ᱡᱚᱦᱟᱨ, ᱤᱧ ᱞᱚᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱫᱤᱱᱟᱹᱢ ᱦᱤᱞᱳᱜ ᱜᱮ ᱱᱟᱣᱟ ᱱᱟᱣᱟ ᱥᱟᱛᱟᱢ ᱟᱛᱮ ᱵᱚᱱ ᱪᱟᱨᱪᱟᱭᱟ, ᱜᱟᱞᱢᱟᱨᱟᱣ ᱟᱵᱚᱱ᱾ ᱛᱤᱦᱤᱧ ᱦᱚᱸ ᱚᱱᱠᱟ ᱜᱮ ᱟᱨ ᱢᱤᱫᱴᱟᱝ ᱱᱟᱣᱟ ᱥᱟᱛᱟᱢ ᱟᱛᱮ ᱵᱚᱱ ᱜᱟᱞᱢᱟᱨᱟᱣᱟ᱾ ᱢᱮᱱᱫᱚ ᱩᱱᱟᱹᱜ ᱫᱤᱱ ᱠᱷᱚᱱ ᱢᱤᱫᱴᱟᱝ ᱪᱟᱨᱪᱟ ᱟᱵᱚ ᱥᱟᱢᱟᱝ ᱨᱮ ᱡᱟᱣᱜᱮ ᱞᱮᱛᱟᱲ ᱛᱟᱦᱮᱸ ᱠᱟᱱᱟ, ᱮᱭᱥᱳᱣᱟ ᱵᱟᱵᱚᱛ, ᱢᱮᱱᱫᱚ All India Santali Writers Association ᱵᱟᱵᱚᱛ᱾ ᱩᱱ ᱥᱚᱢᱚᱭ ᱢᱤᱫᱴᱟᱝ ᱴᱮᱜᱽ ᱞᱟᱭᱤᱱ ᱦᱚᱸ ᱮᱢ ᱦᱩᱭ ᱟᱠᱟᱱ ᱛᱟᱦᱮᱸᱫ ᱡᱮ ᱮᱭᱥᱳᱣᱟ ᱵᱟᱵᱚᱛ ᱟᱸᱡᱚᱢᱚᱜ ᱠᱟᱱ ᱠᱟᱛᱷᱟ, ᱦᱚᱨ ᱩᱫᱩᱜ ᱦᱚᱲ ᱜᱮ ᱡᱩᱫᱤ ᱦᱚᱨᱮ ᱟᱫᱟ᱾ ᱴᱷᱤᱠ ᱦᱚᱸᱜᱼᱚᱝᱠᱟᱱ ᱢᱤᱫᱴᱟᱝ ᱴᱷᱟᱶ ᱠᱷᱚᱱ, ᱱᱚᱜᱼᱚᱝᱠᱟᱱ ᱢᱤᱫᱴᱟᱝ ᱚᱠᱛᱚ ᱠᱷᱚᱱ ᱟᱵᱚ ᱢᱤᱫᱴᱟᱝ ᱚᱱᱚᱞᱤᱭᱟᱹ ᱵᱚᱱ ᱧᱟᱢ ᱟᱠᱟᱫᱮᱭᱟ, ᱡᱟᱦᱟᱸᱭ ᱫᱚ ᱢᱤᱫ ᱫᱟᱢᱟᱱ ᱚᱱᱚᱞᱤᱭᱟᱹ ᱠᱟᱱᱟᱭ᱾ ᱚᱱᱟ ᱥᱟᱶ ᱥᱟᱶᱛᱮ ᱚᱱᱚᱞᱤᱭᱟᱹ ᱜᱟᱶᱛᱟ ᱨᱮᱱᱟᱜ ᱜᱮ, ᱢᱮᱱᱫᱚ ᱛᱤᱦᱤᱧ ᱞᱮᱠᱟᱱ ᱫᱤᱱ ᱨᱮ ᱥᱟᱱᱟᱢ ᱦᱚᱲ ᱠᱚ ᱢᱮᱢᱮᱱ ᱠᱟᱱᱟ ᱡᱮ ᱚᱱᱚᱞᱤᱭᱟᱹ ᱜᱟᱶᱛᱟ ᱵᱟᱨ ᱦᱟᱹᱴᱤᱧ ᱨᱮ ᱦᱤᱴ ᱮᱱᱟ, ᱢᱟᱱᱮ ᱵᱟᱨ ᱦᱤᱸᱥ ᱨᱮ ᱦᱟᱹᱴᱤᱧ ᱮᱱᱟ᱾ ᱢᱤᱫᱴᱟᱝ ᱫᱚ All India Santali Writers Association ᱟᱨ ᱢᱤᱫᱴᱟᱝ ᱫᱚ ᱦᱩᱭᱱᱟ ᱥᱟᱱᱛᱟᱞᱤ ᱨᱟᱭᱴᱟᱨᱥ ᱮᱥᱳᱥᱤᱭᱮᱥᱚᱱ᱾ ᱱᱚᱣᱟ ᱵᱟᱵᱚᱫ ᱛᱮᱵᱚᱱ ᱪᱟᱨᱪᱟᱭᱟ, ᱜᱟᱞᱢᱟᱨᱟᱣ ᱟᱵᱚᱱ᱾ ᱟᱨ ᱩᱱ ᱚᱠᱛᱚ ᱨᱮᱜᱮ, ᱡᱟᱦᱟᱸ ᱚᱠᱛᱚ ᱱᱚᱣᱟ ᱮᱯᱤᱥᱳᱰ ᱮᱛᱚᱦᱚᱵ ᱦᱩᱭ ᱞᱮᱱ, ᱯᱨᱳᱜᱨᱟᱢ ᱮᱛᱚᱦᱚᱵ ᱦᱩᱭ ᱞᱮᱱ, ᱩᱱ ᱨᱮᱜᱮ ᱢᱮᱱ ᱦᱩᱭ ᱞᱮᱱᱟ ᱡᱮ ᱮᱭᱥᱳᱣᱟ ᱵᱟᱵᱚᱫ ᱡᱟᱦᱟᱸ ᱛᱤᱱᱟᱹᱜ ᱜᱮ ᱠᱟᱛᱷᱟ ᱟᱸᱡᱚᱢ ᱟᱠᱟᱱ, ᱚᱱᱟ ᱨᱮᱱᱟᱜ ᱯᱷᱮᱰᱟᱛ ᱦᱟᱹᱵᱤᱡ, ᱢᱮᱱᱫᱚ ᱮᱠᱫᱚᱢ ᱨᱮᱦᱮᱫ ᱦᱟᱹᱵᱤᱡ ᱥᱮᱴᱮᱨᱚᱜ ᱦᱩᱭᱩᱜᱚᱜᱼᱟ, ᱱᱚᱣᱟ ᱠᱟᱛᱷᱟ ᱮᱢ ᱦᱩᱭ ᱟᱠᱟᱱ ᱛᱟᱦᱮᱸᱫ᱾ ᱚᱱᱟ ᱨᱮᱱᱟᱜ ᱛᱚᱞᱟᱥ ᱨᱮ ᱛᱤᱦᱤᱧ ᱦᱚᱸ ᱴᱨᱟᱭᱤᱵᱽ ᱴᱤᱵᱷᱤ ᱢᱮᱱᱟᱭ ᱟᱠᱟᱫᱮᱭᱟ᱾ ᱟᱨ ᱚᱱᱮ ᱚᱱᱟ ᱛᱚᱞᱟᱥ ᱨᱮᱱᱟᱜ ᱜᱮ ᱢᱤᱫᱴᱟᱝ ᱦᱤᱸᱥ ᱛᱤᱦᱤᱧ ᱟᱵᱚ ᱠᱚ ᱥᱟᱢᱟᱝ ᱨᱮ, ᱢᱮᱱᱫᱚ ᱵᱟᱸᱠᱩᱲᱟ ᱡᱮᱞᱟ ᱨᱮᱱᱟᱜ ᱯᱚᱲᱟᱰᱤ, ᱡᱟᱦᱟᱸ ᱫᱚ ᱥᱟᱥᱟᱝ ᱵᱮᱰᱟ ᱯᱟᱛᱟ ᱠᱚ ᱢᱮᱱ ᱮᱫᱟ, ᱱᱚᱣᱟ ᱯᱟᱛᱟ ᱨᱮ ᱧᱟᱢ ᱦᱩᱭ ᱠᱟᱱᱟ ᱱᱚᱝᱠᱟᱱ ᱜᱮ ᱢᱤᱫᱴᱟᱝ ᱜᱩᱱ ᱢᱟᱱᱟᱝ ᱚᱱᱚᱞᱤᱭᱟᱹ ᱟᱵᱚ ᱵᱚᱱ ᱧᱟᱢ ᱟᱠᱟᱫᱮᱭᱟ ᱥᱟᱶᱨᱮ᱾ ᱱᱟᱦᱟᱜ ᱫᱚ ᱩᱱᱤ ᱥᱟᱱᱛᱟᱞᱤ ᱨᱟᱭᱴᱟᱨᱥ ᱮᱥᱳᱥᱤᱭᱮᱥᱚᱱ ᱨᱮᱱ ᱢᱤᱫ ᱡᱟᱹᱡᱤᱞᱢᱟᱱ ᱨᱟᱹᱥᱤᱭᱟᱹ ᱠᱟᱱᱟᱭ᱾ ᱨᱚᱯᱚᱲᱟᱵᱚᱱ ᱩᱱᱤ ᱥᱟᱞᱟᱜ ᱜᱮ᱾ ᱢᱮᱱᱫᱚ ᱩᱱᱤ ᱫᱚ ᱮᱦᱚᱵᱚᱜ ᱠᱟᱱᱟ ᱴᱷᱟᱠᱩᱨ ᱯᱨᱚᱥᱟᱫᱽ, ᱜᱚᱱᱮᱥ ᱴᱷᱟᱠᱩᱨ ᱦᱟᱸᱥᱫᱟ᱾ ᱜᱚᱱᱮᱥ ᱴᱷᱟᱠᱩᱨ ᱦᱟᱸᱥᱫᱟ ᱜᱚᱢᱠᱮ, ᱤᱠᱟᱹᱧ ᱠᱷᱚᱡᱚᱜ ᱠᱟᱱᱟ, ᱜᱚᱱᱮᱥ ᱴᱷᱟᱠᱩᱨ ᱦᱟᱸᱥᱫᱟ ᱜᱚᱢᱠᱮ, ᱩᱱᱤ ᱥᱟᱞᱟᱜ ᱵᱚᱱ ᱨᱚᱯᱚᱲᱟ᱾ ᱮᱱᱛᱮᱠᱷᱟᱱ ᱱᱤᱭᱟᱹ ᱞᱟᱦᱟ ᱟᱵᱚ ᱵᱚᱱ ᱧᱮᱞ ᱟᱠᱟᱫᱟ ᱥᱮ ᱵᱚᱱ ᱵᱟᱲᱟᱭ ᱟᱠᱟᱫᱟ ᱡᱮ ᱮᱭᱥᱣᱟ ᱨᱮᱱᱟᱜ ᱚᱠᱟ ᱞᱮᱠᱟᱱ ᱦᱟᱞᱪᱟᱞ ᱪᱟᱞᱟᱜ ᱠᱟᱱᱟ, ᱚᱠᱟ ᱞᱮᱠᱟᱱ ᱵᱟᱭᱞᱚ ᱠᱚ ᱢᱮᱱᱟᱜ ᱟᱠᱟᱫᱟ, ᱚᱱᱟ ᱠᱚ ᱥᱟᱱᱟᱢ ᱠᱤᱪᱷᱩ ᱵᱚᱱ ᱵᱟᱲᱟᱭ ᱟᱠᱟᱫᱟ᱾ ᱛᱤᱱᱟᱹᱜ ᱜᱟᱱ ᱥᱟᱹᱨᱤ, ᱛᱤᱱᱟᱹᱜ ᱜᱟᱱ ᱮᱲᱮ ᱥᱟᱢᱟᱝ ᱟᱠᱟᱱᱟ, ᱥᱚᱫᱚᱨ ᱟᱠᱟᱱᱟ, ᱥᱟᱱᱟᱢ ᱜᱮᱵᱚᱱ ᱵᱟᱲᱟᱭ ᱟᱠᱟᱫᱟ᱾ ᱚᱱᱟ ᱠᱚ ᱵᱟᱵᱚᱫ ᱛᱮᱜᱮ ᱟᱨ ᱱᱟᱥᱮᱱᱟᱜ ᱡᱟᱹᱥᱛᱤ ᱥᱟᱺᱦᱤᱡ ᱵᱚᱱ ᱪᱟᱨᱪᱟᱣᱟ᱾ ᱛᱤᱦᱤᱧ ᱟᱵᱚ ᱥᱟᱞᱟᱜ ᱜᱮ ᱢᱮᱱᱟᱭ ᱠᱟᱫᱮᱭᱟ ᱜᱚᱱᱮᱥ ᱴᱷᱟᱠᱩᱨ ᱦᱟᱸᱥᱫᱟ ᱜᱚᱢᱠᱮ᱾ ᱜᱚᱢᱠᱮ, ᱦᱚᱸᱜᱼᱚᱭ ᱡᱮ All India Santali Writers Association ᱢᱮᱱᱟᱜ ᱟᱠᱟᱫᱟ, ᱮᱱ ᱨᱮᱦᱚᱸ ᱥᱟᱱᱛᱟᱞᱤ ᱨᱟᱭᱴᱟᱨᱥ ᱮᱥᱳᱥᱤᱭᱮᱥᱚᱱ ᱨᱮᱱᱟᱜ ᱞᱟᱹᱠᱛᱤ ᱪᱮᱫᱟᱜ ᱯᱟᱲᱟᱣ ᱮᱱᱟ? ᱥᱟᱱᱟᱢ ᱠᱷᱚᱱ ᱞᱟᱦᱟ ᱛᱮᱫᱚ ᱴᱨᱟᱭᱤᱵᱽ ᱴᱤᱵᱷᱤ ᱯᱟᱦᱴᱟ ᱠᱷᱚᱱ ᱟᱹᱵᱤᱱ ᱵᱤᱱ ᱠᱩᱞᱤ ᱠᱮᱫ ᱞᱤᱧᱟ, ᱚᱱᱟᱛᱮ ᱴᱨᱟᱭᱤᱵᱽ ᱴᱤᱵᱷᱤ ᱨᱤᱱ ᱥᱟᱱᱟᱢ ᱨᱟᱹᱥᱤᱭᱟᱹ ᱠᱚ, ᱧᱮᱧᱮᱞᱤᱭᱟᱹ ᱠᱚ ᱤᱧ ᱜᱚᱱᱮᱥ ᱴᱷᱟᱹᱠᱩᱨ ᱦᱟᱸᱥᱫᱟ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱥᱟᱶᱛᱮ ᱱᱚᱣᱟ ᱛᱮᱞᱟ ᱨᱩᱣᱟᱹᱲᱤᱧ ᱠᱟᱛᱷᱟᱧ ᱮᱢ ᱮᱫᱟ᱾ ᱡᱚᱠᱷᱚᱱ All India Santali Writers Association ᱵᱮᱱᱟᱣ ᱞᱮᱱ ᱛᱟᱦᱮᱸᱫ, ᱱᱚᱣᱟ ᱨᱮᱭᱟᱜ ᱦᱮᱰ ᱚᱯᱷᱤᱥ ᱫᱚ ᱢᱟᱲᱟᱝ ᱫᱚ ᱮᱦᱚᱵ ᱫᱚ ᱠᱚᱨᱚᱱᱰᱤ ᱨᱮᱜᱮ ᱛᱟᱦᱮᱸ ᱞᱮᱱ ᱛᱟᱦᱮᱸᱫ, ᱟᱹᱫᱤᱵᱟᱹᱥᱤ ᱵᱷᱚᱵᱚᱱ᱾ ᱟᱫᱚ ᱚᱞ ᱤᱱᱰᱤᱭᱟ ᱡᱚᱠᱷᱚᱱ ᱨᱮᱡᱤᱥᱴᱟᱨᱰ ᱮᱱᱟ, ᱨᱮᱡᱤᱥᱴᱟᱨᱰ ᱫᱚ ᱱᱚᱣᱟ ᱫᱚ West Bengal Society Registration Act 1961 ᱛᱮ ᱨᱮᱡᱤᱥᱴᱟᱨᱰ ᱮᱱᱟ᱾ ᱟᱫᱚ ᱢᱤᱪᱩᱣᱟᱞ ᱟᱱᱰᱟᱨᱥᱴᱮᱱᱰᱤᱝ ᱛᱟᱦᱮᱸ ᱞᱮᱱ ᱛᱟᱦᱮᱸᱫ, ᱚᱞ ᱤᱱᱰᱤᱭᱟ ᱨᱮ ᱦᱚᱲ ᱵᱚ ᱛᱟᱦᱮᱱᱟ ᱟᱨ ᱵᱚ ᱪᱟᱞᱟᱣᱟ, ᱱᱚᱝᱠᱟ ᱡᱩᱢᱤᱫ ᱨᱮᱭᱟᱜ ᱠᱟᱛᱷᱟ ᱛᱟᱦᱮᱸ ᱞᱮᱱᱟ᱾ ᱡᱚᱠᱷᱚᱱ ᱱᱤᱛᱚᱝ ᱛᱟᱞᱟᱨᱮ ᱱᱚᱝᱠᱟ ᱮᱴᱠᱮᱴᱚᱬᱮ ᱠᱚ ᱥᱤᱨᱡᱟᱹᱣ ᱠᱮᱫᱟ ᱱᱤᱛᱚᱝ ᱨᱮᱱ ᱜᱚᱵᱷᱚᱨᱱᱤᱝ ᱵᱚᱰᱤ ᱠᱚ, ᱢᱟᱱᱮ ᱠᱟᱹᱱᱩᱱ ᱱᱤᱭᱮ ᱢᱤᱫᱴᱤᱡ ᱮᱯᱮᱨᱦᱮᱸᱰᱮᱡ ᱪᱟᱞᱟᱣᱮᱱ ᱛᱟᱠᱚᱣᱟ᱾ ᱮᱱᱠᱷᱟᱱ ᱠᱟᱹᱱᱩᱱ ᱫᱚ ᱯᱩᱨᱟᱹᱭ ᱛᱚᱞᱟᱥᱟ, ᱚᱠᱟᱨᱮ ᱮᱯᱲᱮᱭᱮᱱᱟ, ᱚᱠᱟᱨᱮ ᱜᱟᱸᱰᱮᱭᱮᱱᱟ ᱢᱮᱱᱛᱮ, ᱚᱠᱟᱨᱮ ᱵᱟᱹᱲᱤᱡ ᱮᱱᱟ ᱢᱮᱱᱛᱮ᱾ ᱮᱱᱠᱷᱟᱱ ᱱᱚᱰᱮ ᱠᱟᱹᱱᱩᱱ ᱨᱮ ᱧᱮᱞᱚᱜᱚᱜ ᱠᱟᱱᱟ, ᱱᱚᱣᱟ All India Santali Writers Association Jhargram ᱫᱚ the West Bengal Society Registration Act 1961 ᱛᱮ ᱨᱮᱡᱤᱥᱴᱟᱨᱰ ᱮᱱᱟ᱾ ᱚᱱᱟ ᱠᱟᱹᱱᱩᱱ ᱨᱮᱭᱟᱜ ᱥᱮᱠᱥᱚᱱ 1 ᱨᱮᱭᱟᱜ ᱯᱟᱨᱟ 2 ᱨᱮ ᱢᱮᱱᱮᱫᱼᱟᱭ, ᱱᱚᱣᱟ ᱨᱮᱭᱟᱜ ᱪᱷᱮᱛᱨᱚ ᱵᱤᱥᱛᱟᱨ ᱫᱚ ᱚᱠᱟ ᱫᱷᱟᱹᱵᱤᱡ ᱪᱟᱞᱟᱜᱼᱟ? ᱚᱱᱟᱨᱮ ᱚᱞ ᱟᱠᱟᱫ ᱟᱠᱚ ᱫᱚ, to the extent of the whole of West Bengal areas, ᱢᱟᱱᱮ ᱱᱚᱣᱟ ᱜᱟᱶᱛᱟ ᱨᱮᱭᱟᱜ ᱱᱤᱭᱚᱢ ᱠᱟᱹᱱᱩᱱ ᱫᱚ ᱳᱭᱮᱥᱴ ᱵᱮᱝᱜᱚᱞ ᱵᱷᱤᱛᱨᱤ ᱨᱮᱜᱮ ᱟᱹᱪᱩᱨᱚᱜᱼᱟ᱾ ᱚᱱᱟ ᱨᱮᱭᱟᱜ ᱱᱤᱭᱚᱢ ᱚᱱᱟ ᱯᱟᱨᱟ 2 ᱨᱮ ᱢᱮᱱᱮᱫᱼᱟᱭ᱾ ᱟᱨ ᱚᱠᱚᱭ ᱠᱚᱠᱚ ᱛᱟᱦᱮᱱᱟ ᱜᱚᱵᱷᱚᱨᱱᱤᱝ ᱵᱚᱰᱤ ᱨᱮ? ᱱᱚᱣᱟ ᱫᱚ ᱚᱞ ᱠᱮᱜᱼᱟᱭ the West Bengal Society Registration Act 1963 rules ᱨᱮ ᱚᱞ ᱠᱮᱜᱼᱟᱭ ᱡᱮ ᱱᱚᱣᱟ ᱜᱟᱶᱛᱟ ᱨᱮᱱ ᱫᱚ ᱚᱠᱚᱭ ᱠᱚᱠᱚ ᱨᱟᱹᱥᱤᱭᱟᱹ ᱠᱚ ᱛᱟᱦᱮᱱᱟ᱾ ᱚᱱᱟᱨᱮ ᱚᱞ ᱠᱮᱜᱼᱟᱭ, applicant must be resident of the West Bengal. ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ, ᱱᱚᱣᱟ ᱜᱟᱶᱛᱟ ᱨᱮᱱ ᱫᱚ ᱡᱟᱦᱟᱸ ᱨᱟᱹᱥᱤᱭᱟᱹ ᱠᱚ ᱦᱩᱭᱩᱜᱼᱟ, ᱜᱚᱵᱷᱚᱨᱱᱤᱝ ᱵᱚᱰᱤ ᱠᱚ ᱦᱩᱭᱩᱜᱼᱟ, ᱚᱱᱟ ᱫᱚ ᱳᱭᱮᱥᱴ ᱵᱮᱝᱜᱚᱞ ᱦᱚᱲ ᱨᱮᱱ ᱫᱟᱨᱟᱭ ᱛᱮ ᱦᱩᱭᱩᱜᱼᱟ᱾ ᱟᱨ ᱵᱟᱦᱨᱮ ᱨᱮᱱ ᱦᱚᱲ ᱱᱚᱰᱮ ᱳᱭᱮᱥᱴ ᱵᱮᱝᱜᱚᱞ ᱪᱷᱟᱰᱟ ᱡᱟᱦᱟᱸ ᱩᱲᱤᱥᱥᱟ ᱠᱷᱚᱱ ᱠᱚ ᱜᱚᱵᱷᱚᱨᱱᱤᱝ ᱵᱚᱰᱤ ᱠᱚ ᱦᱮᱡ ᱟᱠᱟᱱᱟ, ᱡᱷᱟᱲᱠᱷᱚᱸᱰ ᱠᱷᱚᱱ ᱠᱚ ᱦᱮᱡ ᱟᱠᱟᱱᱟ, ᱱᱚᱣᱟ ᱫᱚ ᱮᱠᱟᱞ ᱤᱞᱤᱜᱮᱞ ᱵᱷᱟᱵᱽ ᱛᱮᱠᱚ ᱦᱮᱡ ᱟᱠᱟᱱᱟ᱾ ᱡᱚᱠᱷᱚᱱ ᱱᱚᱣᱟ ᱨᱤᱱᱩᱣᱟᱞ ᱟᱹᱵᱤᱱ, ᱨᱤᱱᱩᱣᱟᱞ ᱛᱤᱥ ᱦᱩᱭᱩᱜᱼᱟ? ᱠᱟᱹᱱᱩᱱ ᱨᱮᱠᱚ ᱚᱞ ᱟᱠᱟᱫᱼᱟ, within the 30 days of the last AGM, ᱢᱟᱱᱮ ᱡᱚᱠᱷᱚᱱ AGM ᱮᱱᱟ, AGM ᱯᱚᱨᱮ ᱫᱚ 30 ᱫᱤᱱ ᱵᱷᱤᱛᱤᱨ ᱛᱮ ᱨᱮᱡᱤᱥᱴᱟᱨ ᱴᱷᱮᱱ ᱱᱚᱣᱟ ᱠᱟᱜᱚᱡᱽ ᱯᱚᱛᱨᱚ ᱤᱫᱤ ᱦᱩᱭᱩᱜᱼᱟ᱾ ᱢᱟᱱᱮ ᱠᱟᱜᱚᱡᱽ ᱯᱚᱛᱨᱚ ᱨᱮ ᱢᱚᱫᱽᱫᱷᱮ ᱨᱮ ᱢᱮᱱᱟᱜᱼᱟ, ᱢᱤᱫᱴᱤᱡ ᱫᱚ ᱯᱷᱚᱨᱢ 6 ᱢᱮᱱᱟᱜᱼᱟ, ᱤᱱᱟᱹ ᱯᱚᱨᱮ ᱢᱮᱱᱟᱜᱼᱟ ᱜᱚᱵᱷᱚᱨᱱᱤᱝ ᱵᱚᱰᱤ ᱠᱚᱣᱟᱜ ᱢᱮᱢᱵᱟᱨᱥ ᱠᱚᱣᱟᱜ ᱱᱮᱢ, ᱮᱰᱨᱮᱥ, ᱧᱩᱛᱩᱢ, ᱴᱷᱤᱠᱟᱹᱱᱟ ᱟᱨ ᱩᱱᱠᱩᱣᱟᱜ ᱟᱫᱷᱟᱨ ᱱᱟᱢᱵᱟᱨ, ᱩᱱᱤ ᱵᱷᱮᱨᱤᱯᱷᱟᱭᱟᱭ ᱡᱮ ᱱᱩᱭ ᱦᱚᱲ ᱫᱚ ᱚᱠᱟ ᱨᱤᱱᱤᱡ ᱠᱟᱱᱟᱭ ᱢᱮᱱᱛᱮ᱾ ᱟᱨ ᱛᱚᱵᱮ ᱮᱱᱟᱝ ᱨᱤᱱᱩᱣᱟᱞᱚᱜᱼᱟ᱾ ᱟᱨ ᱨᱤᱱᱩᱣᱟᱞ ᱞᱮᱱ ᱜᱮ ᱮᱱᱟᱝ ᱵᱷᱮᱞᱤᱰ ᱞᱤᱜᱟᱞ ᱮᱱᱴᱤᱴᱤ ᱠᱚ ᱦᱩᱭᱩᱜᱚᱜᱼᱟ᱾ ᱟᱨ ᱚᱱᱟ ᱮᱱᱟᱝ ᱜᱮ ᱚᱱᱟ ᱜᱟᱶᱛᱟ ᱫᱚ ᱨᱮᱡᱤᱥᱴᱟᱨ ᱫᱚ ᱟᱨᱦᱚᱸ ᱢᱤᱫ ᱥᱮᱨᱢᱟᱭ ᱨᱤᱱᱩᱣᱟᱞ ᱨᱩᱣᱟᱹᱲ ᱵᱮᱱᱟ᱾ ᱟᱨ ᱡᱟᱦᱟᱸ ᱛᱤᱥ ᱨᱤᱱᱩᱣᱟᱞ ᱛᱟᱹᱵᱤᱱ ᱯᱩᱪᱩᱡ ᱮᱱ ᱛᱟᱹᱵᱤᱱ, ᱵᱟᱫ ᱠᱮᱜᱼᱟ ᱵᱤᱱ, ᱮᱱᱠᱷᱟᱱ ᱤᱱᱵᱷᱮᱞᱤᱰ ᱥᱳᱥᱟᱭᱴᱤ ᱢᱮᱱᱛᱮ ᱚᱱᱟ ᱫᱚ ᱜᱟᱶᱛᱟ ᱰᱟᱠᱨᱟᱜᱼᱟ᱾ ᱱᱚᱣᱟ ᱠᱟᱱᱟ᱾ ᱮᱠᱟᱞ, ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱱᱚᱰᱮ ᱡᱟᱦᱟᱸ ᱛᱤᱱᱟᱹᱜ ᱵᱟᱰᱟᱭ ᱢᱮᱱᱟᱜ ᱟᱠᱟᱫᱟ, ᱥᱮ ᱡᱟᱦᱟᱸ ᱛᱤᱱᱟᱹᱜ ᱟᱸᱡᱚᱢ ᱦᱩᱭ ᱟᱠᱟᱱᱟ, ᱟᱢᱟᱜ ᱚᱲᱟᱜ ᱡᱟᱦᱟᱸ ᱠᱟᱱ ᱛᱟᱢᱟ, ᱚᱱᱟ ᱫᱚ ᱳᱭᱮᱥᱴ ᱵᱮᱝᱜᱚᱞ ᱵᱷᱤᱛᱤᱨ ᱨᱮᱫᱚ ᱵᱟᱝ ᱠᱟᱱ ᱛᱟᱢᱟ᱾ ᱡᱩᱫᱤ ᱟᱹᱰᱤ ᱵᱮᱥᱤ ᱦᱤᱲᱤᱡ ᱵᱟᱹᱱᱩᱜ ᱟᱠᱟᱫᱟ ᱥᱮ ᱵᱟᱝ ᱦᱩᱭᱩᱜᱚᱜᱼᱟ, ᱮᱱᱛᱮᱠᱷᱟᱱ ᱢᱤᱫ ᱚᱠᱛᱚ ᱡᱟᱹᱱᱤᱡ ᱠᱷᱟᱱ ᱟᱢ ᱦᱚᱸ ᱡᱮᱱᱟᱨᱮᱞ ᱥᱮᱠᱨᱮᱴᱟᱨᱤ ᱞᱮᱠᱟᱛᱮᱢ ᱛᱟᱦᱮᱸ ᱟᱠᱟᱱᱟ ᱮᱥᱣᱟ ᱨᱮ᱾ ᱛᱟᱦᱚᱞᱮ ᱪᱤᱠᱟᱹ ᱞᱮᱠᱟᱨᱮ ᱱᱚᱣᱟ ᱯᱚᱥᱤᱵᱮᱞ ᱠᱟᱱᱟ, ᱥᱚᱢᱵᱷᱚᱵ ᱪᱤᱠᱟᱹ ᱞᱮᱠᱟᱨᱮ? ᱥᱚᱢᱵᱷᱚᱵ ᱫᱚ ᱵᱟᱝ ᱛᱟᱦᱮᱸ ᱞᱮᱱ ᱛᱟᱦᱮᱸᱫ᱾ ᱡᱚᱠᱷᱚᱱ ᱡᱟᱦᱟᱸ ᱛᱤᱥ ᱫᱷᱟᱹᱵᱤᱡ ᱱᱚᱣᱟ ᱨᱮᱭᱟᱜ ᱚᱞ ᱤᱱᱰᱤᱭᱟ ᱥᱟᱱᱛᱟᱲᱤ ᱨᱟᱭᱴᱟᱨᱥ ᱮᱥᱳᱥᱤᱭᱮᱥᱚᱱ ᱡᱷᱟᱲᱜᱨᱟᱢ ᱨᱮᱭᱟᱜ ᱥᱟᱨᱴᱤᱯᱷᱤᱠᱮᱴ ᱵᱟᱵᱤᱱ ᱧᱮᱞᱟ, ᱟᱨ ᱯᱮᱰ ᱨᱮᱭᱟᱜ ᱯᱩᱨᱟᱹ ᱰᱤᱴᱮᱞ ᱵᱟᱠᱚ ᱮᱢᱟ᱾ ᱯᱮᱰ ᱨᱮᱫᱚ ᱚᱱᱟ ᱠᱚ ᱚᱞᱟ ᱡᱮ ᱪᱮᱛᱟᱱ ᱨᱮᱠᱚ ᱚᱞ ᱠᱮᱜᱼᱟ ᱥᱟᱱᱛᱟᱞᱤ ᱚᱱᱚᱞᱤᱭᱟᱹ ᱜᱟᱶᱛᱟ, ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ, ᱚᱱᱟᱨᱮ ᱤᱝᱞᱤᱥ ᱞᱟᱛᱟᱨ ᱛᱟᱦᱮᱱᱟ ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱡᱷᱟᱲᱜᱨᱟᱢ᱾ ᱚᱱᱟᱨᱮ ᱞᱟᱛᱟᱨ ᱛᱟᱦᱮᱱᱟ ᱨᱮᱡᱤᱥᱴᱟᱨᱰ ᱱᱟᱢᱵᱟᱨ ᱥᱟᱶᱛᱮ ᱥᱳᱥᱟᱭᱴᱤ ᱨᱮᱡᱤᱥᱴᱨᱮᱥᱚᱱ ᱮᱠᱴ ᱚᱯᱷ 21 ᱚᱯᱷ 1861, ᱣᱤᱫᱤᱱ ᱵᱨᱮᱠᱮᱴ ᱚᱞ ᱛᱟᱦᱮᱱ ᱠᱟᱱᱟ West Bengal, Government of West Bengal᱾ ᱮᱱᱠᱷᱟᱱ ᱴᱷᱤᱠᱟᱹᱜᱼᱟ ᱱᱚᱣᱟ ᱜᱟᱶᱛᱟ ᱫᱚ West Bengal society registration act ᱛᱮ ᱨᱮᱡᱤᱥᱴᱟᱨ ᱟᱠᱟᱱᱟ᱾ ᱟᱫᱚ ᱡᱚᱠᱷᱚᱱ ᱟᱞᱮ ᱞᱮ ᱦᱮᱡ ᱮᱱᱟ, ᱮᱱᱠᱷᱟᱱ ᱚᱱᱟ ᱥᱟᱨᱴᱤᱯᱷᱤᱠᱮᱴ ᱫᱚ ᱵᱟᱞᱮ ᱧᱮᱞ ᱞᱟᱜᱼᱟ᱾ ᱟᱨ ᱢᱟᱲᱟᱝ ᱠᱷᱚᱱ ᱦᱚᱸ ᱵᱟᱠᱚ ᱞᱟᱹᱭ ᱟᱠᱟᱫ ᱛᱟᱦᱮᱸᱫ ᱡᱮ ᱱᱚᱣᱟ ᱫᱚ ᱳᱭᱮᱥᱴ ᱵᱮᱝᱜᱚᱞ ᱨᱮ ᱥᱳᱥᱟᱭᱴᱤ ᱨᱮᱡᱤᱥᱴᱨᱮᱥᱚᱱ ᱮᱠᱴ ᱛᱮ ᱨᱮᱡᱤᱥᱴᱟᱨ ᱟᱠᱟᱱᱟ᱾ ᱮᱱᱠᱷᱟᱱ ᱟᱞᱮ ᱩᱱ ᱡᱚᱦᱚᱜ ᱞᱮ ᱦᱮᱡ ᱮᱱ ᱜᱮᱭᱟ᱾ ᱡᱚᱠᱷᱚᱱ ᱱᱚᱣᱟ ᱨᱤᱱᱩᱣᱟᱞᱚᱜ ᱠᱟᱱᱟ, ᱮᱱᱠᱷᱟᱱ ᱩᱱ ᱫᱚ ᱟᱹᱰᱤᱜᱟᱱ ᱮᱴᱠᱮᱴᱚᱬᱮ ᱦᱮᱡ ᱮᱱᱟ᱾ ᱢᱟᱱᱮ ᱟᱞᱮᱭᱟᱜ ᱨᱮᱥᱤᱰᱮᱱᱴ ᱯᱨᱩᱯᱷ ᱚᱸᱰᱮ ᱵᱟᱞᱮ ᱥᱚᱫᱚᱨ ᱫᱟᱲᱮᱭᱟᱜ ᱛᱟᱦᱮᱸᱫ, ᱮᱱᱦᱚᱸ ᱮᱴᱟᱜ ᱦᱚᱲ ᱫᱟᱨᱟᱭ ᱛᱮ ᱨᱮᱡᱤᱥᱴᱟᱨ ᱮᱱᱟ᱾ ᱢᱮᱱᱠᱷᱟᱱ ᱱᱚᱣᱟ ᱞᱮᱛᱟᱲ ᱫᱚᱦᱚ ᱞᱟᱹᱜᱤᱫ, ᱠᱚᱱᱴᱤᱱᱤᱭᱩᱴᱤ ᱫᱚᱦᱚ ᱞᱟᱹᱜᱤᱫ ᱱᱚᱣᱟ ᱜᱟᱶᱛᱟ ᱵᱷᱮᱞᱤᱰ ᱡᱩᱫᱤᱢ ᱢᱮᱱᱟ, ᱮᱱᱠᱷᱟᱱ ᱫᱚ ᱳᱭᱮᱥᱴ ᱵᱮᱝᱜᱚᱞ ᱥᱳᱥᱟᱭᱴᱤ ᱮᱠᱴ ᱦᱤᱥᱟᱹᱵ ᱛᱮ, ᱨᱩᱞ ᱦᱤᱥᱟᱹᱵ ᱛᱮ ᱳᱭᱮᱥᱴ ᱵᱮᱝᱜᱚᱞ ᱦᱚᱲ ᱨᱮᱱ ᱠᱚ ᱛᱟᱦᱮᱱᱟᱠᱚ᱾ ᱟᱫᱚ ᱚᱱᱟ ᱦᱤᱥᱟᱹᱵ ᱛᱮ ᱡᱚᱠᱷᱚᱱ ᱟᱹᱞᱤᱧ ᱞᱤᱧ ᱨᱤᱱᱩᱣᱟᱞ ᱠᱮᱜᱼᱟ, ᱟᱹᱞᱤᱧ ᱢᱤᱱᱥ ᱫᱚ ᱱᱚᱣᱟ ᱪᱚᱱᱰᱤᱪᱚᱨᱚᱱ ᱠᱤᱥᱠᱩ ᱯᱨᱮᱥᱤᱰᱮᱱᱴ ᱛᱟᱦᱮᱸ ᱞᱮᱱ ᱛᱟᱦᱮᱸᱫ, ᱤᱧ GS ᱤᱧ ᱛᱟᱦᱮᱸ ᱞᱮᱱᱟ, ᱜᱚᱱᱮᱥ ᱴᱷᱟᱹᱠᱩᱨ ᱦᱟᱸᱥᱫᱟ, ᱟᱨ ᱜᱚᱵᱷᱚᱨᱱᱤᱝ ᱵᱚᱰᱤ ᱮᱴᱟᱜ ᱨᱮᱱ ᱠᱚ ᱛᱟᱦᱮᱸ ᱞᱮᱱ ᱛᱟᱦᱮᱸᱫ᱾ ᱩᱱ ᱡᱚᱦᱚᱜ ᱧᱮᱞ ᱦᱩᱭᱱᱟ ᱡᱮ ᱱᱚᱣᱟ, ᱡᱮ ᱚᱸᱰᱮ ᱫᱚ ᱯᱩᱨᱟᱹ ᱴᱷᱟᱹᱣᱠᱟᱹ ᱴᱷᱟᱹᱣᱠᱟᱹ ᱠᱚ ᱚᱞ ᱟᱠᱟᱫᱼᱟ, ᱱᱚᱣᱟ ᱫᱚ ᱜᱚᱵᱷᱚᱨᱱᱢᱮᱱᱴ ᱚᱯᱷ ᱱᱚᱰᱮ ᱨᱮᱥᱤᱰᱮᱱᱴ ᱠᱚ ᱛᱟᱦᱮᱱ ᱫᱚᱨᱠᱟᱨ, ᱳᱭᱮᱥᱴ ᱵᱮᱝᱜᱚᱞ ᱨᱮᱥᱤᱰᱮᱱᱴ ᱠᱚ ᱛᱟᱦᱮᱱ ᱫᱚᱨᱠᱟᱨ᱾ ᱚᱱᱟᱛᱮ ᱤᱧ ᱫᱚ ᱢᱟᱠᱟᱨ ᱢᱚᱛᱚ ᱫᱚ ᱱᱤᱡᱚᱥᱥᱚ ᱡᱟᱦᱟᱸ ᱱᱳᱭᱛᱤᱠ ᱡᱤᱢᱢᱟᱹᱫᱟᱨᱤ ᱵᱟᱠᱚ ᱢᱮᱛᱟᱜᱟᱜᱼᱟ, ᱚᱱᱟ ᱦᱤᱥᱟᱹᱵ ᱛᱮ ᱚᱱᱟ ᱫᱚ ᱥᱟᱦᱟ ᱦᱩᱭᱩᱜᱼᱟ᱾ ᱟᱨ ᱡᱟᱦᱟᱸᱭ ᱠᱚ ᱱᱚᱝᱠᱟ ᱢᱮᱱᱟᱜ ᱠᱚᱣᱟ, ᱩᱱᱠᱩ ᱫᱚ ᱤᱞᱤᱜᱟᱞ ᱦᱤᱥᱟᱹᱵ ᱛᱮ ᱢᱮᱱᱟᱜ ᱠᱚᱣᱟ ᱱᱤᱛᱚᱝ ᱫᱚ᱾ ᱚᱱᱟ ᱠᱟᱱᱟ ᱠᱟᱛᱷᱟ ᱫᱚ᱾ ᱛᱟᱦᱚᱞᱮ ᱟᱢ ᱡᱚᱠᱷᱚᱱᱮᱢ ᱦᱩᱭ ᱞᱮᱱᱟ, ᱚᱱᱟ ᱦᱚᱸ ᱤᱞᱤᱜᱟᱞ ᱠᱟᱱᱟ ᱢᱮᱱᱛᱮ ᱟᱢᱮᱢ ᱢᱮᱱ ᱦᱚᱪᱚᱭᱮᱫᱟ? ᱦᱮᱸ, ᱟᱫᱚ ᱚᱱᱟ ᱫᱚ ᱦᱩᱭᱱᱟ, ᱩᱱ ᱡᱚᱦᱚᱜ ᱵᱟᱝ ᱨᱤᱱᱩᱣᱟᱞ ᱞᱮᱱ ᱛᱟᱦᱮᱸᱫ᱾ ᱡᱚᱠᱷᱚᱱ ᱨᱤᱱᱩᱣᱟᱞᱚᱜᱼᱟ, ᱪᱮ ᱵᱷᱮᱞᱤᱰ ᱦᱮᱡ ᱮᱱᱟ, ᱟᱫᱚ ᱵᱷᱮᱞᱤᱰ ᱠᱟᱛᱮ ᱫᱚ ᱵᱟᱹᱞᱤᱧ ᱛᱟᱦᱮᱸ ᱫᱟᱲᱮᱭᱟᱜᱼᱟ᱾ ᱟᱹᱞᱤᱧ ᱫᱚ ᱚᱱᱟ ᱠᱟᱹᱱᱩᱱ ᱞᱤᱧ ᱧᱮᱞ ᱠᱮᱜᱼᱟ ᱚᱸᱰᱮ, ᱡᱮ ᱚᱱᱟ ᱤᱧ ᱮᱞᱤᱡᱤᱵᱮᱞ ᱵᱟᱹᱱᱩᱜ ᱞᱤᱧᱟ, ᱮᱞᱤᱡᱤᱵᱮᱞ ᱠᱨᱟᱭᱴᱮᱨᱤᱭᱟ ᱵᱟᱹᱞᱤᱧ ᱯᱷᱩᱞᱯᱷᱤᱞ ᱮᱜᱼᱟ, ᱚᱱᱟ ᱦᱤᱥᱟᱹᱵ ᱛᱮ ᱟᱹᱞᱤᱧ ᱞᱤᱧ ᱚᱪᱚᱜ ᱮᱱᱟ᱾ ᱟᱹᱞᱤᱧᱟᱜ ᱡᱮ ᱱᱳᱭᱛᱤᱠ ᱡᱤᱢᱢᱟᱹᱫᱟᱨᱤ ᱞᱤᱧ ᱦᱟᱛᱟᱣ ᱠᱮᱜᱼᱟ, ᱚᱱᱟᱛᱮ ᱱᱚᱣᱟ ᱫᱚ ᱥᱟᱦᱟ ᱦᱩᱭᱩᱜᱼᱟ, ᱚᱱᱟ ᱠᱷᱟᱹᱛᱤᱨ ᱦᱩᱭᱱᱟ᱾ ᱮᱠᱟᱞ, ᱢᱮᱱᱠᱷᱟᱱ ᱱᱚᱜᱼᱚᱭ ᱡᱮ ᱮᱥᱳ ᱵᱟᱵᱚᱫ ᱩᱱᱟᱹᱜ ᱠᱤᱪᱷᱩ ᱠᱟᱛᱷᱟ ᱥᱟᱢᱟᱝ ᱨᱮ ᱦᱮᱡ ᱟᱠᱟᱱᱟ, ᱚᱱᱟ ᱵᱟᱵᱚᱫ ᱛᱮ ᱟᱯᱮ ᱠᱚ ᱧᱩᱛᱩᱢ ᱛᱮ ᱢᱤᱫᱴᱟᱝ ᱠᱟᱹᱣᱰᱤ ᱡᱮ ᱟᱯᱮ ᱯᱮ ᱜᱷᱟᱯᱞᱟᱣ ᱟᱠᱟᱫᱟ, ᱱᱚᱣᱟ ᱠᱟᱛᱷᱟ ᱦᱚᱸ ᱥᱟᱢᱟᱝ ᱨᱮ ᱦᱮᱡ ᱟᱠᱟᱱᱟ ᱛᱮᱦᱮᱧ ᱞᱮᱠᱟᱱ ᱫᱤᱱ ᱨᱮ᱾ ᱚᱱᱟ ᱵᱟᱵᱚᱫ ᱛᱮᱦᱚᱸ ᱱᱚᱣᱟ ᱞᱟᱦᱟ ᱟᱢᱤᱧ ᱠᱩᱞᱤ ᱟᱠᱟᱫ ᱢᱮ ᱛᱟᱦᱮᱸᱫ, ᱞᱟᱹᱭ ᱦᱚᱸᱢ ᱞᱟᱹᱭ ᱟᱠᱟᱫᱟ᱾ ᱢᱮᱱᱠᱷᱟᱱ ᱱᱚᱣᱟ ᱵᱟᱵᱚᱫ ᱠᱤ ᱡᱟᱦᱟᱱᱟᱜ ᱞᱤᱜᱟᱞᱤ ᱱᱳᱴᱤᱥ ᱮᱥᱳ ᱵᱟᱵᱚᱫ ᱠᱷᱚᱱ ᱠᱚ ᱮᱢ ᱟᱠᱟᱫ ᱢᱮᱭᱟ ᱥᱮ ᱠᱚ ᱮᱢ ᱟᱠᱟᱫ ᱯᱮᱭᱟ? ᱴᱷᱤᱠ ᱜᱮᱭᱟ, ᱚᱱᱟ ᱫᱚᱠᱚ ᱮᱢ ᱟᱠᱟᱫ ᱞᱮᱭᱟ᱾ ᱢᱮᱱᱠᱷᱟᱱ ᱡᱚᱠᱷᱚᱱ ᱟᱹᱞᱤᱧ ᱱᱚᱣᱟ ᱜᱚᱵᱷᱚᱨᱱᱤᱝ ᱵᱚᱰᱤ ᱨᱮᱱ ᱢᱮᱢᱵᱟᱨ ᱞᱤᱧ ᱦᱩᱭᱱᱟ, ᱥᱟᱶᱛᱮ ᱯᱨᱮᱥᱤᱰᱮᱱᱴ ᱟᱨ ᱥᱮᱠᱨᱮᱴᱟᱨᱤ ᱞᱤᱧ ᱦᱩᱭᱱᱟ, ᱩᱱ ᱡᱚᱦᱚᱜ ᱡᱚᱠᱷᱚᱱ ᱦᱮᱱᱰᱤᱝ ᱳᱵᱷᱟᱨ ᱴᱮᱠᱤᱝ ᱳᱵᱷᱟᱨ ᱦᱩᱭᱩᱜᱼᱟ, ᱢᱤᱫᱴᱤᱡ ᱥᱚᱢᱚᱥᱛᱚ ᱠᱟᱨᱡᱚ ᱯᱚᱛᱨᱚ ᱦᱩᱭᱩᱜᱼᱟ᱾ ᱦᱮᱱᱰᱤᱝ ᱳᱵᱷᱟᱨ ᱴᱮᱠᱤᱝ ᱳᱵᱷᱟᱨ ᱫᱚ ᱢᱤᱫᱴᱤᱡ ᱦᱩᱭᱩᱜ ᱠᱟᱱᱟ ᱵᱮᱝᱠ ᱯᱟᱥᱵᱩᱠ, ᱚᱛᱷᱚᱨᱟᱭᱤᱡᱽ ᱥᱮᱠᱨᱮᱴᱟᱨᱤ, ᱡᱮ ᱚᱱᱟ ᱴᱟᱠᱟ ᱞᱤᱧ ᱛᱩᱞᱟᱹᱣ ᱫᱟᱲᱮᱭᱟᱜᱼᱟ ᱟᱨ ᱚᱸᱰᱮ ᱚᱱᱟ ᱯᱟᱥᱵᱩᱠ ᱞᱤᱧ ᱛᱩᱞᱟᱹᱣ ᱫᱟᱲᱮᱭᱟᱜᱼᱟ, ᱮᱢ ᱫᱟᱲᱮᱭᱟᱜᱼᱟ ᱞᱤᱧ, ᱴᱟᱠᱟ ᱞᱤᱧ ᱥᱟᱢᱵᱟᱣ ᱫᱟᱲᱮᱭᱟᱜᱼᱟ, ᱰᱤᱯᱚᱡᱤᱴ ᱫᱟᱲᱮᱭᱟᱜᱼᱟ ᱞᱤᱧ᱾ ᱢᱮᱱᱠᱷᱟᱱ ᱩᱱᱤ ᱦᱚᱸ ᱚᱱᱟ ᱚᱛᱷᱚᱨᱟᱭᱤᱡᱽ ᱥᱮᱠᱨᱮᱴᱟᱨᱤ ᱫᱚ ᱛᱮᱦᱮᱧ ᱫᱷᱟᱹᱵᱤᱡ ᱡᱚᱫᱩᱢᱩᱱᱤ ᱟᱨ ᱵᱮᱥᱨᱟ ᱟᱨ ᱨᱩᱯᱪᱟᱸᱫᱽ ᱦᱟᱸᱥᱫᱟ ᱛᱟᱹᱠᱤᱱ ᱜᱮ ᱚᱛᱷᱚᱨᱟᱭᱤᱡᱽ ᱥᱮᱠᱨᱮᱴᱟᱨᱤ ᱠᱤᱱ ᱛᱟᱦᱮᱸ ᱞᱮᱱᱟ ᱟᱹᱞᱤᱧᱟᱜ ᱯᱤᱨᱤᱭᱚᱰ ᱫᱷᱟᱹᱵᱤᱡ ᱛᱮ᱾ ᱟᱨ ᱢᱟᱲᱟᱝ ᱨᱮᱱ ᱡᱤ ᱮᱥ ᱦᱚᱸ ᱚᱱᱟ ᱫᱚ ᱵᱟᱠᱚ ᱦᱮᱱᱰ ᱳᱵᱷᱟᱨ ᱴᱮᱠᱤᱝ ᱳᱵᱷᱟᱨ ᱟᱠᱟᱫ ᱠᱤᱱᱟ᱾ ᱮᱱᱠᱷᱟᱱ ᱱᱚᱣᱟ ᱫᱚ ᱩᱱᱠᱤᱱ ᱦᱚᱸ ᱤᱞᱤᱜᱮᱞ ᱛᱮᱠᱤᱱ ᱫᱚᱦᱚ, ᱦᱮᱱᱰᱤᱝ ᱳᱵᱷᱟᱨ ᱴᱮᱠᱤᱝ ᱠᱟᱫ, ᱢᱟᱱᱮ ᱠᱚ ᱫᱚᱦᱚ ᱟᱠᱟᱫ ᱛᱟᱹᱠᱤᱱ, ᱦᱳᱞᱰᱤᱝ ᱟᱠᱟᱫ ᱠᱤᱱ ᱯᱟᱥᱵᱩᱠ᱾ ᱟᱫᱚ ᱦᱩᱭᱩᱜ ᱠᱟᱱᱟ, ᱡᱚᱠᱷᱚᱱ ᱟᱹᱞᱤᱧ ᱡᱤᱨᱳ ᱵᱮᱞᱮᱱᱥ ᱛᱮᱞᱤᱧ ᱪᱟᱞᱟᱣᱮᱫ ᱛᱟᱦᱮᱸ ᱱᱚᱣᱟ ᱮᱠᱟᱣᱩᱱᱴ ᱫᱚ, ᱱᱚᱣᱟ ᱜᱟᱶᱛᱟ ᱫᱚ, ᱮᱱᱠᱷᱟᱱ ᱡᱚᱠᱷᱚᱱ ᱡᱤᱨᱳ ᱵᱮᱞᱮᱱᱥ ᱛᱮᱵᱤᱱ ᱪᱟᱞᱟᱣᱟ, ᱮᱱᱠᱷᱟᱱ ᱨᱤᱱᱩᱣᱟᱞ ᱨᱮ ᱢᱤᱫᱴᱤᱡ ᱛᱟᱦᱮᱸ ᱞᱮᱱ ᱛᱟᱦᱮᱸᱫ ᱡᱤᱢᱟᱹ ᱟᱹᱞᱤᱧᱟᱜ 2001 ᱠᱷᱚᱱ ᱨᱤᱱᱩᱣᱟᱞ ᱨᱮᱭᱟᱜ ᱛᱟᱦᱮᱸ ᱞᱮᱱ ᱛᱟᱦᱮᱸᱫ᱾ ᱨᱤᱱᱩᱣᱟᱞ ᱠᱮᱫᱟᱞᱤᱧ᱾ ᱮᱱᱠᱷᱟᱱ ᱨᱤᱱᱩᱣᱟᱞ ᱞᱮᱱᱠᱷᱟᱱ ᱫᱚ ᱴᱟᱠᱟ ᱯᱩᱭᱥᱟᱹ ᱞᱟᱹᱠᱛᱤᱜ ᱜᱮᱭᱟ᱾ ᱥᱤ ᱮ, ᱪᱟᱨᱴᱟᱨᱰ ᱮᱠᱟᱣᱩᱱᱴ ᱦᱟᱛᱟᱣᱟᱭ, ᱨᱮᱡᱤᱥᱴᱟᱨ ᱦᱟᱛᱟᱣᱟᱭ, ᱟᱨ ᱡᱟᱦᱟᱸ ᱫᱚ ᱯᱷᱟᱭᱤᱞᱥ ᱠᱚ, ᱡᱮ ᱚᱱᱟ ᱰᱚᱠᱩᱢᱮᱱᱴᱥ ᱠᱚ ᱟᱯ ᱴᱩ ᱰᱮᱴ ᱞᱟᱹᱜᱤᱫ ᱛᱮ ᱴᱟᱠᱟ ᱯᱩᱭᱥᱟᱹ ᱞᱟᱹᱠᱛᱤ ᱜᱮᱭᱟ᱾ ᱢᱮᱱᱠᱷᱟᱱ ᱚᱱᱟ ᱴᱟᱠᱟ ᱯᱩᱭᱥᱟᱹ ᱫᱚ ᱟᱞᱮ ᱠᱤᱪᱷᱩ ᱜᱟᱱ ᱦᱚᱲ ᱠᱟᱞᱮᱠᱥᱚᱱ ᱠᱟᱛᱮ, ᱪᱟᱸᱫᱟ ᱠᱟᱛᱮ, ᱡᱮ ᱡᱚᱜᱟᱲ ᱠᱟᱛᱮ, ᱢᱟ ᱟᱢ ᱤᱧ ᱦᱟᱛᱟᱲ ᱢᱮ, ᱜᱟᱶᱛᱟ ᱨᱮᱭᱟᱜ ᱠᱟᱱᱟ, ᱜᱟᱶᱛᱟ ᱪᱟᱞᱟᱣᱟ᱾ ᱟᱨ ᱚᱱᱟ ᱢᱮᱱᱛᱮ ᱠᱟᱛᱮ ᱨᱤᱱᱩᱣᱟᱞ ᱮᱱᱟ᱾ ᱚᱱᱟ ᱟᱨ ᱢᱤᱫᱴᱤᱡ ᱦᱩᱭᱱᱟ᱾ ᱴᱮᱠᱥ ᱞᱤᱧ ᱮᱢ ᱠᱮᱫᱟ, ᱟᱹᱞᱤᱧᱟᱜ ᱯᱤᱨᱤᱭᱚᱰ ᱨᱮᱭᱟᱜ ᱫᱚ ᱵᱟᱱᱟᱨ ᱤᱭᱟᱨ ᱜᱮ ᱤᱱᱠᱟᱢ ᱴᱮᱠᱥ ᱨᱤᱴᱟᱨᱱ ᱞᱤᱧ ᱯᱷᱟᱭᱤᱞ ᱟᱠᱟᱫᱟ, ᱚᱱᱟ ᱦᱚᱸ ᱱᱤᱡᱮᱨᱟᱜ ᱯᱩᱭᱥᱟᱹ ᱛᱮ᱾ ᱤᱱᱟᱹ ᱯᱚᱨᱮ ᱮᱡᱤᱮᱢ ᱦᱩᱭᱱᱟ, ᱮᱡᱤᱮᱢ ᱠᱟᱛᱮᱫ, ᱮᱡᱤᱮᱢ ᱢᱟᱱᱮ ᱠᱷᱚᱨᱪᱟᱭᱮᱱᱟ, ᱡᱟᱦᱟᱸ ᱛᱤᱱᱟᱹᱜ ᱠᱷᱚᱨᱪᱟ ᱦᱩᱭᱩᱜᱼᱟ, ᱥᱚᱵᱤᱱᱤᱨ ᱦᱩᱭᱩᱜ, ᱢᱟᱭᱤᱠ ᱦᱩᱭᱩᱜ, ᱴᱮᱱᱴ ᱦᱩᱭᱩᱜ, ᱟᱨ ᱨᱟᱥᱚᱱ ᱡᱟᱦᱟᱸ ᱛᱤᱱᱟᱹᱜ ᱠᱷᱚᱨᱪᱟ ᱥᱚᱢᱚᱥᱛᱚ ᱦᱩᱭᱩᱜᱼᱟ᱾ ᱤᱱᱟᱹ ᱯᱚᱨᱮ ᱫᱚ ᱩᱱᱠᱩ ᱫᱚ ᱠᱟᱹᱢᱤ ᱠᱟᱜᱼᱟ ᱠᱚ, ᱯᱩᱭᱥᱟᱹ ᱠᱚ ᱧᱟᱢᱟ᱾ ᱨᱤᱱᱩᱣᱟᱞ ᱟᱠᱟᱫ ᱠᱚ, ᱯᱩᱭᱥᱟᱹ ᱚᱠᱚᱭ ᱠᱷᱚᱨᱪᱟ ᱠᱚ ᱮᱢᱚᱜ ᱦᱩᱭᱩᱜᱼᱟ᱾ ᱥᱚᱵᱤᱱᱤᱨ ᱚᱠᱚᱭ ᱟᱹᱜᱩ ᱠᱟᱜᱼᱟᱭ, ᱩᱱᱤ ᱦᱚᱸ ᱮᱢ ᱦᱩᱭᱩᱜᱼᱟ᱾ ᱟᱫᱚ ᱱᱚᱣᱟ ᱫᱚ ᱟᱯᱷᱴᱟᱨ ᱮᱡᱤᱮᱢ ᱯᱚᱨᱮ ᱩᱱᱠᱩ ᱫᱚᱠᱚ ᱦᱟᱞᱟᱜᱼᱟ, ᱮᱢ ᱨᱩᱣᱟᱹᱲᱚᱜᱼᱟ ᱠᱚ᱾ ᱟᱫᱚ ᱱᱩᱠᱩ ᱠᱚ ᱚᱠᱟ ᱞᱮᱠᱟ ᱛᱮᱠᱚ ᱢᱮᱱ ᱠᱮᱜᱼᱟ, ᱚᱱᱟ ᱫᱚ ᱟᱠᱚᱣᱟᱜ ᱦᱤᱥᱟᱹᱵ ᱠᱟᱱᱟ᱾ ᱱᱚᱣᱟ ᱢᱤᱫᱴᱤᱡ ᱚᱵᱷᱤᱡᱳᱜᱽ ᱠᱚ ᱞᱟᱜᱟᱣ ᱟᱠᱟᱫᱼᱟ, ᱢᱮᱱᱠᱷᱟᱱ ᱤᱞᱤᱜᱮᱞ ᱦᱚᱲ ᱱᱩᱠᱩ ᱫᱚ ᱚᱵᱷᱤᱡᱳᱜᱽ᱾ ᱟᱠᱚ ᱜᱮ ᱱᱚᱣᱟ ᱜᱚᱵᱷᱚᱨᱱᱤᱝ ᱵᱚᱰᱤ ᱡᱟᱦᱟᱸ ᱠᱟᱱᱟ, ᱱᱤᱛᱚᱝ ᱠᱚ ᱵᱮᱱᱟᱣ ᱟᱠᱟᱫ ᱠᱚᱣᱟ, ᱱᱩᱠᱩ ᱱᱤᱛᱚᱝ ᱫᱷᱟᱹᱵᱤᱡ ᱨᱮᱡᱤᱥᱴᱟᱨ ᱥᱟᱢᱟᱝ ᱨᱮ ᱵᱟᱠᱚ ᱫᱟᱹᱠᱷᱤᱞ ᱟᱠᱟᱫᱼᱟ ᱱᱚᱣᱟ ᱨᱤᱱᱩᱣᱟᱞ ᱞᱟᱹᱜᱤᱫ ᱛᱮ᱾ ᱢᱟᱱᱮ ᱱᱚᱣᱟ ᱠᱚᱢᱤᱴᱤ ᱫᱚ ᱤᱞᱤᱜᱮᱞ ᱜᱮᱭᱟ, ᱯᱷᱩᱞᱞᱤ ᱤᱞᱤᱜᱮᱞ᱾ ᱢᱟᱱᱮ ᱱᱤᱛ ᱡᱟᱦᱟᱸᱭ ᱱᱚᱣᱟ ᱜᱟᱶᱛᱟ ᱨᱮ ᱢᱮᱱᱟᱜ ᱟᱠᱟᱫ ᱠᱚᱣᱟ, ᱩᱱᱠᱩ ᱦᱚᱲ ᱦᱚᱸ ᱤᱞᱤᱜᱮᱞᱤ ᱜᱮ ᱢᱮᱱᱟᱜ ᱠᱚᱣᱟ, ᱤᱞᱤᱜᱮᱞ ᱜᱮ ᱢᱮᱱᱟᱜ ᱠᱚᱣᱟ᱾ ᱱᱩᱠᱩ ᱫᱚ ᱡᱟᱦᱟᱸ ᱱᱤᱛᱚᱝ ᱜᱚᱵᱷᱚᱨᱱᱤᱝ ᱵᱚᱰᱤ ᱢᱮᱱᱟᱜ ᱠᱚᱣᱟ, ᱡᱟᱦᱟᱸ ᱯᱨᱮᱥᱤᱰᱮᱱᱴ ᱢᱮᱱᱟᱭᱟ ᱜᱩᱨᱟᱹᱭ ᱠᱤᱥᱠᱩ, ᱚᱱᱟ ᱥᱟᱶᱛᱮ ᱨᱚᱵᱤᱱᱟᱛᱷ ᱢᱩᱨᱢᱩ ᱡᱤᱮᱥ ᱢᱮᱱᱟᱭᱟ, ᱟᱨ ᱡᱤᱮᱥ ᱢᱟ ᱱᱚᱝᱠᱟ ᱢᱮᱱᱟᱜ ᱠᱚᱣᱟ, ᱮᱡᱤᱮᱥ ᱢᱮᱱᱟᱜ ᱠᱚᱣᱟ, ᱩᱱᱠᱩ ᱦᱚᱸ ᱳᱰᱤᱥᱟ ᱨᱮᱱ ᱠᱟᱱᱟ ᱠᱚ, ᱡᱷᱟᱲᱠᱷᱚᱸᱰ ᱨᱮᱱ ᱠᱟᱱᱟ ᱠᱚ᱾ ᱮᱱᱠᱷᱟᱱ ᱱᱚᱜᱼᱚᱭ ᱡᱮ ᱮᱡᱤᱮᱥ ᱡᱟᱦᱟᱸ ᱢᱮᱱᱟᱜ ᱯᱳᱥᱴ ᱢᱮᱱᱟᱜ ᱠᱚᱣᱟ, ᱴᱳᱴᱟᱞᱤ ᱱᱚᱣᱟ ᱫᱚ ᱳᱭᱮᱥᱴ ᱵᱮᱝᱜᱚᱞ ᱵᱟᱦᱨᱮ ᱨᱮᱱ ᱦᱚᱲ ᱢᱮᱱᱟᱜ ᱠᱚᱣᱟ᱾ ᱠᱮᱥᱤᱭᱟᱨ ᱡᱟᱦᱟᱸᱭ ᱠᱟᱱᱟᱭ, ᱩᱱᱤ ᱦᱚᱸ ᱡᱷᱟᱲᱠᱷᱚᱸᱰ ᱨᱤᱱᱤᱡ ᱦᱚᱲ ᱠᱟᱱᱟᱭ᱾ ᱱᱚᱣᱟ ᱫᱚ ᱦᱩᱭᱩᱜ ᱵᱟᱝ ᱞᱟᱹᱠᱛᱤ ᱠᱟᱱᱟ᱾ ᱱᱚᱣᱟ ᱜᱟᱶᱛᱟ ᱫᱚ ᱴᱳᱴᱟᱞᱤ ᱡᱟᱦᱟᱸ ᱜᱚᱵᱷᱚᱨᱱᱤᱝ ᱵᱚᱰᱤ ᱛᱟᱦᱮᱱᱟ, ᱳᱭᱮᱥᱴ ᱵᱮᱝᱜᱚᱞ ᱦᱚᱲ ᱨᱮᱱ ᱜᱮ ᱠᱚ ᱛᱟᱦᱮᱸ ᱫᱟᱨᱟᱭ ᱛᱮ ᱱᱚᱣᱟ ᱫᱚ ᱜᱚᱵᱷᱚᱨᱱᱚᱜᱼᱟ ᱟᱨ ᱥᱟᱥᱚᱱᱚᱜᱼᱟ, ᱩᱱᱠᱩ ᱠᱚ ᱪᱟᱞᱟᱣ ᱫᱟᱲᱮᱭᱟᱜᱼᱟ, ᱱᱚᱣᱟ ᱫᱚ ᱩᱱᱠᱩ ᱠᱚ ᱪᱟᱞᱟᱣᱟ᱾ ᱛᱟᱦᱚᱞᱮ ᱟᱢᱮᱢ ᱞᱟᱹᱭ ᱦᱚᱪᱚᱭᱮᱫᱟ, ᱵᱟ, ᱱᱤᱛ ᱡᱟᱦᱟᱸ ᱵᱚᱰᱤ ᱢᱮᱱᱟᱜ ᱟᱠᱟᱫᱟ, ᱡᱟᱦᱟᱸ ᱠᱟᱹᱢᱤ ᱦᱚᱨᱟ ᱠᱚ ᱪᱟᱞᱟᱜ ᱠᱟᱱᱟ, ᱥᱟᱱᱟᱢ ᱠᱤᱪᱷᱩ ᱜᱮ ᱜᱷᱟᱯᱞᱟ ᱪᱟᱞᱟᱜ ᱠᱟᱱᱟ᱾ ᱜᱷᱟᱯᱞᱟ ᱪᱟᱞᱟᱜ ᱠᱟᱱᱟ, ᱱᱚᱣᱟ ᱫᱚ ᱴᱳᱴᱟᱞ ᱜᱷᱟᱯᱞᱟ ᱠᱟᱱᱟ᱾ ᱪᱮᱫ ᱞᱮᱠᱟ ᱜᱷᱟᱯᱞᱟ? ᱱᱚᱣᱟ ᱫᱚ ᱡᱚᱠᱷᱚᱱ ᱟᱹᱞᱤᱧᱟᱜ ᱯᱤᱨᱤᱭᱚᱰ ᱨᱮ ᱡᱚᱠᱷᱚᱱ ᱴᱮᱠᱥ ᱞᱤᱧ ᱯᱷᱟᱭᱤᱞᱮᱫ ᱛᱟᱦᱮᱸᱫ, ᱩᱱ ᱡᱚᱦᱚᱜ ᱥᱤᱮ ᱥᱟᱵ ᱠᱮᱜᱼᱟᱭ, ᱪᱟᱨᱴᱟᱨᱰ ᱮᱠᱟᱣᱩᱱᱴ ᱢᱤᱫᱴᱮᱡ ᱛᱟᱦᱮᱸ ᱞᱮᱱ ᱛᱟᱦᱮᱸᱫ, ᱩᱱᱤ ᱢᱮᱱᱮᱫᱼᱟ, "ᱟᱹᱰᱤᱜᱟᱱ ᱴᱟᱠᱟ ᱦᱤᱡᱩᱜ ᱥᱮᱱᱚᱜ ᱠᱟᱱᱟ ᱟᱢᱟᱜ ᱯᱮᱱ ᱱᱟᱢᱵᱟᱨ ᱛᱮ᱾" ᱟᱫᱚ ᱴᱷᱤᱠ ᱜᱮᱭᱟ, ᱤᱧ ᱴᱷᱮᱱ ᱵᱟᱹᱧ ᱵᱟᱲᱟᱭ ᱠᱟᱱᱟ, ᱤᱧᱟᱹᱜ ᱢᱟ ᱯᱟᱥᱵᱩᱠ ᱱᱚᱣᱟ ᱠᱟᱱᱟ, ᱤᱧᱟᱹᱜ ᱯᱮᱱ ᱱᱟᱢᱵᱟᱨ ᱠᱟᱱᱟ, ᱱᱚᱣᱟ ᱚᱠᱟ ᱴᱨᱟᱱᱡᱮᱠᱥᱚᱱ ᱵᱟᱝ ᱦᱩᱭ ᱠᱟᱱᱟ, ᱚᱠᱟ ᱴᱨᱟᱱᱡᱮᱠᱥᱚᱱ ᱨᱮ ᱦᱮᱡ ᱟᱠᱟᱱᱟ ᱟᱢ ᱵᱟᱲᱟᱭ ᱢᱮ᱾ ᱟᱫᱚ ᱩᱱ ᱡᱚᱦᱚᱜ ᱡᱚᱠᱷᱚᱱ 26AX ᱟᱭᱥᱣᱟᱨᱟᱜ ᱯᱮᱱ ᱱᱟᱢᱵᱟᱨ ᱛᱮ ᱡᱚᱠᱷᱚᱱ ᱡᱷᱤᱡ ᱮᱱᱟ ᱤᱱᱠᱟᱢ ᱴᱮᱠᱥ ᱥᱟᱭᱤᱴ ᱨᱮᱭᱟᱜ, ᱩᱱ ᱡᱚᱦᱚᱜ ᱫᱚ 2 ᱞᱟᱠᱷ, 1.5 ᱞᱟᱠᱷ, 2 ᱞᱟᱠᱷ ᱚᱱᱠᱟ ᱴᱨᱟᱱᱡᱮᱠᱥᱚᱱ ᱠᱟᱱᱟ᱾ ᱚᱱᱟ ᱴᱨᱟᱱᱡᱮᱠᱥᱚᱱ ᱫᱚ ᱴᱟᱴᱟ ᱠᱳᱢᱯᱟᱱᱤ ᱮᱢ ᱟᱠᱟᱫ ᱛᱟᱦᱮᱸᱫ ᱮ᱾ ᱟᱫᱚ ᱚᱱᱟ ᱨᱮᱭᱟᱜ ᱴᱮᱠᱥᱮᱥᱚᱱ ᱦᱩᱭᱩᱜ ᱫᱚᱨᱠᱟᱨᱚᱜ ᱠᱟᱱᱟ, ᱟᱨ ᱚᱱᱟ ᱴᱟᱠᱟ ᱡᱩᱫᱤ ᱦᱤᱡᱩᱜ ᱠᱟᱱ ᱠᱷᱟᱱ ᱥᱮᱱᱴᱨᱟᱞ ᱮᱠᱟᱣᱩᱱᱴ ᱦᱤᱡᱩᱜ ᱫᱚᱨᱠᱟᱨᱚᱜ ᱠᱟᱱᱟ᱾ ᱵᱟᱦᱨᱮ ᱨᱮ ᱮᱠᱟᱣᱩᱱᱴ, ᱱᱚᱣᱟ ᱵᱟᱦᱨᱮ ᱢᱟᱱᱮ ᱫᱚ ᱱᱚᱣᱟ ᱥᱴᱮᱴ ᱠᱷᱚᱱ ᱵᱟᱦᱨᱮ ᱨᱮ ᱮᱠᱟᱣᱩᱱᱴ ᱵᱟᱝ ᱦᱩᱭᱩᱜ ᱫᱚᱨᱠᱟᱨᱚᱜ ᱠᱟᱱᱟ, ᱮᱡᱽ ᱯᱟᱨ ᱨᱩᱞ᱾ ᱢᱮᱱᱠᱷᱟᱱ ᱱᱚᱜᱼᱚᱭ ᱡᱮ ᱵᱟᱦᱨᱮ ᱨᱮ ᱮᱠᱟᱣᱩᱱᱴ ᱠᱚ ᱠᱷᱩᱞᱟᱹᱣ ᱟᱠᱟᱫ, ᱚᱱᱟ ᱫᱚ ᱴᱳᱴᱟᱞᱤ ᱤᱞᱤᱜᱮᱞ ᱜᱮᱭᱟ᱾ ᱟᱨ ᱡᱟᱦᱟᱸᱭ ᱠᱚ ᱠᱷᱩᱞᱟᱹᱣ ᱟᱠᱟᱫ, ᱩᱱᱠᱩ ᱫᱚ 420 ᱨᱮᱠᱚ ᱥᱟᱹᱵᱤᱛᱚᱜᱼᱟ᱾ ᱟᱨ ᱚᱱᱟ ᱫᱚ ᱡᱟᱦᱟᱸ ᱛᱤᱥ ᱜᱮ ᱱᱚᱣᱟ ᱠᱮᱥᱚᱜᱼᱟ, ᱩᱱᱠᱩ ᱦᱩᱭ ᱫᱟᱲᱮᱭᱟᱜᱼᱟ ᱠᱮᱥ, ᱠᱳᱨᱴ ᱨᱮ ᱦᱟᱹᱡᱤᱨ ᱦᱩᱭ ᱫᱟᱲᱮᱭᱟᱜᱼᱟ᱾ ᱟᱭᱢᱟ ᱥᱟᱨᱦᱟᱣ ᱜᱚᱢᱠᱮ᱾ ᱮᱱᱛᱮ ᱠᱷᱟᱱ ᱟᱵᱚ ᱵᱚᱱ ᱟᱸᱡᱚᱢ ᱠᱮᱫᱟ ᱜᱚᱱᱮᱥ ᱴᱷᱟᱹᱠᱩᱨ ᱦᱟᱸᱥᱫᱟ ᱜᱚᱢᱠᱮ ᱴᱷᱮᱱ ᱱᱚᱜᱼᱚᱭ ᱛᱤᱦᱤᱧ ᱞᱮᱠᱟᱱ ᱫᱤᱱ ᱨᱮ ᱮᱭᱥᱣᱟ ᱵᱟᱵᱚᱫ ᱡᱟᱦᱟᱸ ᱛᱤᱱᱟᱹᱜ ᱠᱟᱛᱷᱟ ᱟᱸᱡᱚᱢ ᱟᱠᱟᱱ ᱛᱟᱦᱮᱸᱫ, ᱚᱱᱟ ᱨᱮᱱᱟᱜ ᱟᱨ ᱢᱤᱫ ᱯᱟᱹᱣᱲᱤ ᱞᱟᱦᱟ ᱠᱟᱛᱮ ᱡᱟᱦᱟᱸ ᱧᱮᱞ ᱧᱟᱢᱚᱜᱚᱜ ᱠᱟᱱᱟ ᱡᱮ ᱱᱚᱰᱮ ᱪᱮᱫ ᱜᱷᱟᱯᱞᱟ ᱪᱟᱞᱟᱜ ᱠᱟᱱᱟ, ᱚᱱᱟ ᱜᱷᱟᱯᱞᱟ ᱨᱮᱱᱟᱜ ᱠᱟᱛᱷᱟ ᱜᱚᱱᱮᱥ ᱜᱚᱢᱠᱮ ᱥᱟᱢᱟᱝ ᱨᱮ ᱢᱮᱱ ᱠᱮᱫᱟᱭ᱾ ᱛᱟᱦᱚᱞᱮ ᱠᱤ ᱱᱚᱣᱟ ᱯᱨᱚᱢᱟᱱ ᱞᱟᱹᱜᱤᱫ ᱛᱮ ᱮᱭᱥᱣᱟ ᱨᱮᱱ ᱡᱟᱦᱟᱸᱭ ᱱᱤᱛ ᱯᱨᱮᱥᱤᱰᱮᱱᱴ ᱢᱮᱱᱟᱭ ᱠᱟᱫᱮ ᱟᱨ ᱵᱟᱝ GS ᱢᱮᱱᱟᱭ ᱠᱟᱫᱮ, ᱩᱱᱠᱩ ᱥᱟᱢᱟᱝ ᱨᱮᱠᱚ ᱦᱮᱡ ᱫᱟᱲᱮᱭᱟᱜᱼᱟ? ᱩᱱᱠᱩ ᱴᱷᱮᱱ ᱡᱚᱛᱚ ᱠᱷᱚᱱ ᱢᱤᱫᱴᱟᱝ ᱢᱟᱨᱟᱝ ᱪᱮᱞᱮᱧᱡᱽ ᱠᱟᱱᱟ ᱛᱮᱦᱮᱧ ᱞᱮᱠᱟᱱ ᱫᱤᱱ ᱨᱮ᱾ ᱮᱱᱛᱮ ᱠᱷᱟᱱ ᱟᱵᱚ ᱮᱭᱥᱣᱟ ᱵᱟᱵᱚᱫ ᱟᱭᱢᱟ ᱠᱤᱪᱷᱩ ᱠᱟᱛᱷᱟ ᱵᱚᱱ ᱟᱸᱡᱚᱢ ᱟᱠᱟᱫᱟ, ᱱᱚᱰᱮ ᱜᱚᱱᱮᱥ ᱴᱷᱟᱹᱠᱩᱨᱟᱜ ᱠᱟᱛᱷᱟ ᱦᱚᱸᱵᱚᱱ ᱟᱸᱡᱚᱢ ᱟᱠᱟᱫᱟ᱾ ᱱᱚᱰᱮ ᱱᱚᱝᱠᱟᱱᱟᱜ ᱠᱟᱛᱷᱟ ᱦᱚᱸ ᱟᱭᱢᱟ ᱫᱷᱟᱣ ᱠᱩᱠᱞᱤ ᱨᱟᱠᱟᱵ ᱦᱮᱡ ᱟᱠᱟᱱᱟ, ᱮᱭᱥᱣᱟ ᱨᱮ ᱱᱚᱝᱠᱟ ᱪᱮᱫ ᱮᱢᱚᱱ ᱢᱮᱱᱟᱜ ᱟᱠᱟᱫᱟ ᱡᱮ ᱢᱤᱫ ᱢᱤᱫ ᱦᱚᱲ ᱜᱮ, ᱢᱤᱫᱴᱟᱝ ᱢᱤᱫᱴᱟᱝ ᱜᱷᱟᱨᱚᱸᱡᱽ ᱨᱮᱱ ᱦᱚᱲ ᱜᱮ ᱟᱭᱢᱟ ᱫᱷᱟᱣ ᱥᱤᱨᱯᱟᱹ ᱠᱚ ᱧᱟᱢᱟ? ᱱᱚᱣᱟ ᱵᱟᱵᱚᱫ ᱛᱮᱦᱚᱸ ᱠᱩᱠᱞᱤ ᱢᱮᱱᱟᱜ ᱟᱠᱟᱫᱟ᱾ ᱨᱚᱯᱚᱲ ᱟᱵᱚᱱ, ᱟᱵᱚ ᱥᱟᱞᱟᱜ ᱱᱤᱛ ᱢᱮᱱᱟᱭ ᱟᱠᱟᱫᱮᱭᱟ ᱪᱚᱱᱰᱤᱪᱚᱨᱚᱱ ᱜᱚᱢᱠᱮ, ᱢᱮᱱᱫᱚ ᱪᱚᱱᱰᱤᱪᱚᱨᱚᱱ ᱠᱤᱥᱠᱩ ᱜᱚᱢᱠᱮ ᱢᱮᱱᱟᱭ ᱟᱠᱟᱫᱮᱭᱟ, ᱡᱟᱦᱟᱸᱭ ᱫᱚ ᱥᱮᱫᱟᱭ ᱯᱨᱮᱥᱤᱰᱮᱱᱴ ᱮ ᱛᱟᱦᱮᱸ ᱠᱟᱱᱟ ᱮᱭᱥᱣᱟ ᱨᱮᱱ᱾ ᱨᱚᱯᱚᱲ ᱟᱵᱚᱱ ᱩᱱᱤ ᱥᱟᱞᱟᱜ ᱜᱮ᱾ ᱮᱱᱛᱮ ᱠᱷᱟᱱ ᱪᱚᱱᱰᱤ ᱜᱚᱢᱠᱮ, ᱮᱭᱥᱣᱟ ᱨᱮ ᱡᱚᱠᱷᱚᱱ ᱯᱨᱮᱥᱤᱰᱮᱱᱴ ᱮᱢ ᱛᱟᱦᱮᱸ ᱠᱟᱱᱟ, ᱟᱢ ᱮᱭᱥᱣᱟ ᱨᱮᱱ ᱯᱨᱮᱥᱤᱰᱮᱱᱴ ᱠᱷᱚᱱ ᱚᱠᱟ ᱞᱮᱠᱟ ᱠᱟᱛᱮ ᱠᱚ ᱥᱟᱦᱟ ᱠᱮᱫ ᱢᱮᱭᱟ ᱥᱮ ᱞᱤᱜᱮᱞᱤ ᱜᱮ? ᱡᱚᱦᱟᱨ᱾ ᱫᱮᱠᱷᱚ, ᱱᱚᱣᱟ ᱵᱤᱥᱚᱭ ᱦᱩᱭᱩᱜ ᱠᱟᱱᱟ, ᱞᱤᱜᱮᱞ ᱫᱚ ᱢᱮᱱ ᱵᱟᱝ ᱜᱟᱱᱚᱜᱼᱟ᱾ ᱞᱤᱜᱮᱞ ᱡᱩᱫᱤᱢ ᱢᱮᱱᱟ, ᱛᱟᱦᱚᱞᱮ ᱠᱷᱟᱱ ᱤᱧ ᱡᱟᱦᱟᱸ ᱞᱮᱠᱟᱧ ᱪᱟᱞᱟᱣ ᱞᱮᱫᱟ, ᱜᱚᱱᱮᱥ ᱴᱷᱟᱹᱠᱩᱨ ᱦᱟᱸᱥᱫᱟ ᱡᱟᱦᱟᱸ ᱞᱮᱠᱟᱭ ᱪᱟᱞᱟᱣ ᱞᱮᱫᱟ, ᱚᱱᱠᱟ ᱫᱚ ᱵᱟᱝ ᱞᱟᱦᱟ ᱪᱟᱞᱟᱣ ᱠᱟᱱᱟ 20 ᱵᱚᱪᱷᱚᱨ, ᱵᱟᱝ ᱛᱟᱭᱚᱢ 20 ᱵᱚᱪᱷᱚᱨ ᱪᱟᱞᱟᱜᱼᱟ᱾ ᱱᱚᱣᱟ ᱫᱚ ᱤᱧ ᱦᱚᱞᱚᱯ ᱠᱟᱛᱮᱧ ᱞᱟᱹᱭ ᱫᱟᱲᱮᱭᱟᱜᱼᱟ᱾ ᱪᱮᱫ ᱞᱮᱠᱟ ᱨᱮ? ᱪᱮᱫᱟᱜ ᱱᱚᱣᱟ ᱡᱟᱦᱟᱸ ᱢᱟᱱᱚᱥᱤᱠᱚᱛᱟ ᱟᱛᱮᱢ ᱦᱤᱡᱩᱜᱼᱟ, ᱤᱧ ᱢᱤᱫᱴᱮᱱ ᱜᱟᱶᱛᱟ, ᱟᱯᱱᱟᱨ ᱨᱮᱱ ᱜᱤᱫᱽᱨᱟᱹ ᱡᱮᱞᱮᱠᱟ ᱟᱢᱮᱢ ᱫᱩᱞᱟᱹᱲᱟᱭᱟ, ᱡᱟᱥᱴ ᱞᱟᱭᱤᱠ ᱟᱯᱱᱟᱨᱟᱜ ᱢᱤᱫᱴᱮᱱ ᱜᱟᱶᱛᱟ ᱚᱱᱠᱟ ᱟᱢᱮᱢ ᱫᱩᱞᱟᱹᱲ ᱫᱟᱲᱮᱭᱟᱭᱟ, ᱛᱚᱵᱮ ᱡᱮ ᱢᱤᱫᱴᱮᱱ ᱜᱟᱶᱛᱟ ᱟᱢ ᱪᱮᱛᱟᱱ ᱠᱷᱚᱱ ᱪᱮᱛᱟᱱ ᱫᱷᱟᱯᱮᱢ ᱨᱟᱠᱟᱵ ᱫᱟᱲᱮᱭᱟᱭᱟ᱾ ᱚᱱᱟ ᱦᱚᱛᱮᱡ ᱛᱮ ᱤᱧ ᱢᱮᱱᱫᱟᱹᱧ ᱡᱮ ᱱᱚᱣᱟ ᱫᱚ ᱪᱟᱞᱟᱣ ᱥᱚᱢᱵᱷᱚᱵ ᱵᱟᱝ ᱠᱟᱱ ᱛᱟᱠᱚᱣᱟ᱾ ᱡᱟᱦᱟᱸᱭ ᱦᱚᱲ ᱛᱤᱦᱤᱧ 20 ᱵᱚᱪᱷᱚᱨ ᱵᱟᱝ ᱨᱮᱱᱩ ᱠᱟᱛᱮ ᱚᱱᱟ ᱜᱟᱶᱛᱟ ᱠᱚ ᱪᱟᱞᱟᱣ ᱟᱠᱟᱫᱟ, ᱚᱱᱟ ᱜᱟᱶᱛᱟ ᱨᱮᱱᱩ ᱦᱩᱭ ᱠᱟᱱᱟ᱾ ᱡᱟᱦᱟᱸᱭ ᱦᱚᱲ 20 ᱵᱚᱪᱷᱚᱨ ᱫᱷᱩᱨᱤᱭᱟᱹ ᱱᱚᱣᱟ ᱵᱮᱝᱠ ᱮᱠᱟᱣᱩᱱᱴ ᱵᱟᱠᱚ ᱠᱷᱩᱞᱟᱹᱣ ᱫᱟᱲᱮ ᱠᱟᱫᱟ, ᱡᱟᱦᱟᱸᱭ ᱦᱚᱲ ᱱᱚᱣᱟ 20 ᱵᱚᱪᱷᱚᱨ ᱫᱷᱚᱨᱮ ᱢᱮᱢᱵᱟᱨᱥᱤᱯ ᱵᱟᱠᱚ ᱟᱯᱰᱮᱴ ᱫᱟᱲᱮ ᱠᱟᱫᱟ, ᱡᱟᱦᱟᱸᱭ ᱦᱚᱲ 20 ᱵᱚᱪᱷᱚᱨ ᱫᱷᱚᱨᱮ ᱱᱚᱣᱟ ᱜᱟᱶᱛᱟ ᱤᱭᱩᱱᱮᱥᱠᱳ ᱨᱮ ᱵᱟᱠᱚ ᱢᱮᱢᱵᱟᱨ ᱫᱟᱲᱮ ᱟᱠᱟᱫ ᱠᱚᱣᱟ, ᱡᱟᱦᱟᱸᱭ ᱦᱚᱲ 20 ᱵᱚᱪᱷᱚᱨ ᱫᱷᱚᱨᱮ ᱠᱳᱱᱳ ᱟᱭ ᱠᱟᱨᱰ ᱵᱟᱠᱚ ᱮᱢ ᱫᱟᱲᱮ ᱟᱠᱟᱫ ᱠᱚᱣᱟ, ᱚᱱᱟ ᱟᱹᱞᱤᱧ ᱞᱤᱧ ᱮᱢᱟ ᱠᱚ ᱛᱟᱦᱮᱱᱟ᱾ ᱛᱟᱦᱚᱞᱮ ᱚᱱᱟ ᱫᱚ ᱯᱨᱩᱵᱷᱚᱜ ᱠᱟᱱᱟ, 2 ᱵᱚᱪᱷᱚᱨ 3 ᱵᱚᱪᱷᱚᱨ ᱛᱮ ᱟᱢ ᱡᱩᱫᱤ ᱱᱩᱱᱟᱹᱜ ᱮᱢ ᱠᱟᱹᱢᱤ ᱫᱟᱲᱮᱭᱟᱜᱼᱟ, ᱛᱟᱦᱚᱞᱮ ᱟᱢ 20 ᱵᱚᱪᱷᱚᱨ ᱨᱮ ᱪᱮᱫᱟᱜ ᱵᱟᱢ ᱠᱟᱹᱢᱤ ᱟᱠᱟᱫᱼᱟ? ᱛᱟᱦᱚᱞᱮ ᱚᱱᱟᱜᱮ ᱯᱨᱩᱵᱷ ᱢᱤᱫᱴᱮᱱ ᱤᱧ ᱴᱷᱮᱱ᱾ ᱟᱹᱞᱤᱧ ᱛᱚ ᱱᱩᱱᱟᱹᱜ ᱵᱷᱟᱜᱮ ᱞᱤᱧ ᱠᱟᱹᱢᱤ ᱟᱠᱟᱫᱼᱟ᱾ ᱤᱧ ᱢᱟ ᱱᱤᱛ ᱦᱚᱸᱧ ᱢᱮᱱᱫᱟ ᱡᱮ ᱟᱹᱞᱤᱧ ᱡᱟᱦᱟᱸ ᱞᱤᱧ ᱠᱟᱹᱢᱤ ᱟᱠᱟᱫᱟ, ᱚᱱᱟ ᱫᱚ ᱵᱟᱝ ᱞᱟᱦᱟ ᱠᱚ ᱠᱟᱹᱢᱤ ᱟᱠᱟᱫ, ᱵᱟᱝ ᱟᱜᱟᱢᱤ 20 ᱵᱚᱪᱷᱚᱨ ᱠᱚ ᱠᱟᱹᱢᱤ ᱫᱟᱲᱮᱭᱟᱜᱼᱟ᱾ ᱴᱷᱤᱠ ᱜᱮᱭᱟ? ᱛᱟᱦᱚᱞᱮ ᱟᱢ ᱪᱮᱫ ᱮᱢ ᱢᱮᱱ ᱦᱚᱪᱚᱭᱮᱫᱟ ᱡᱮ ᱱᱤᱛ ᱡᱟᱦᱟᱸᱭ ᱯᱨᱮᱥᱤᱰᱮᱱᱴ ᱠᱚ ᱢᱮᱱᱟᱜ ᱟᱠᱟᱫ ᱠᱚᱣᱟ, ᱩᱱᱠᱩ ᱪᱮᱫ ᱦᱚᱸ ᱵᱟᱠᱚ ᱠᱟᱹᱢᱤᱭᱮᱫᱟ? ᱵᱟᱝ, ᱠᱟᱹᱢᱤ ᱪᱮᱫᱟᱜ ᱠᱚ ᱠᱟᱹᱢᱤᱭᱮᱫᱟ? ᱤᱧ ᱥᱟᱞᱟᱜ, ᱤᱧ ᱢᱟ ᱮᱠᱥ ᱯᱨᱮᱥᱤᱰᱮᱱᱴ᱾ ᱱᱤᱛ ᱦᱟᱹᱵᱤᱡ ᱛᱮ not a single phone, ᱢᱤᱫ ᱫᱤᱱ ᱯᱷᱳᱱ ᱛᱮ ᱠᱳᱱᱳ ᱠᱚᱢᱤᱭᱩᱱᱤᱠᱮᱥᱚᱱ ᱵᱟᱹᱱᱩᱜᱼᱟ᱾ ᱪᱮᱫ ᱤᱧ ᱚᱯᱚᱨᱟᱫ ᱟᱠᱟᱫᱟ? ᱤᱧ ᱚᱠᱚᱭᱤᱧ ᱮᱜᱮᱨ ᱟᱠᱟᱫᱮᱭᱟ? ᱤᱧ ᱚᱠᱚᱭᱤᱧ ᱫᱟᱞ ᱟᱠᱟᱫᱮᱭᱟ? ᱤᱧ ᱚᱠᱚᱭ ᱴᱟᱠᱟ ᱯᱚᱭᱥᱟᱧ ᱢᱟᱨᱟᱣ ᱟᱠᱟᱫᱟ? ᱛᱟᱦᱚᱞᱮ ᱪᱮᱫᱟᱜ ᱠᱚᱢᱤᱭᱩᱱᱤᱠᱮᱥᱚᱱ ᱵᱟᱠᱚ ᱫᱚᱦᱚ ᱠᱟᱜᱼᱟ? ᱜᱟᱯᱟ ᱢᱮᱭᱟᱝ ᱤᱭᱟᱹ ᱨᱮᱠᱚ ᱡᱟᱢᱥᱮᱫᱽᱯᱩᱨ ᱠᱚ ᱮᱡᱤᱮᱢ ᱮᱫᱟ᱾ ᱱᱮᱥ ᱢᱟ ᱵᱮᱝᱜᱚᱞ ᱨᱮ ᱛᱟᱦᱮᱸ ᱠᱟᱱᱟ ᱛᱚ ᱱᱚᱣᱟ ᱨᱮᱱᱟᱜ ᱠᱳᱴᱟ᱾ ᱟᱞᱮ ᱱᱚᱣᱟ ᱟᱭᱥᱩ ᱨᱮᱱᱟᱜ ᱱᱤᱭᱚᱢ ᱛᱟᱦᱮᱸ ᱠᱟᱱᱟ ᱡᱮ ᱵᱮᱝᱜᱚᱞ, ᱡᱷᱟᱲᱠᱷᱚᱸᱰ, ᱩᱲᱤᱥᱥᱟ, ᱟᱨ ᱡᱩᱫᱤ ᱵᱚᱰᱚ ᱡᱳᱨ ᱫᱟᱲᱮᱭᱟᱜᱼᱟ ᱛᱟᱦᱚᱞᱮ ᱟᱥᱟᱢ, ᱱᱤᱭᱟᱹ ᱯᱩᱱᱭᱟ ᱥᱴᱮᱴ ᱨᱮ ᱟᱹᱪᱩᱨᱚᱜᱼᱟ ᱤᱭᱟᱨ ᱴᱩ ᱤᱭᱟᱨ᱾ ᱱᱮᱥ ᱱᱚᱰᱮ, ᱠᱟᱞᱚᱢ ᱦᱟᱸᱰᱮ, ᱥᱟᱛᱚᱢ ᱦᱟᱸᱰᱮ, ᱛᱟᱨᱯᱚᱨᱮ ᱦᱟᱸᱰᱮ᱾ ᱛᱟᱦᱚᱞᱮ ᱪᱮᱫᱟᱜ ᱮᱜᱮᱱ ᱮᱱᱰ ᱮᱜᱮᱱ ᱡᱷᱟᱲᱠᱷᱚᱸᱰ ᱨᱮᱜᱮ ᱯᱨᱳᱜᱨᱟᱢ ᱦᱩᱭᱩᱜ ᱠᱟᱱᱟ? ᱪᱮᱫᱟᱜ ᱵᱮᱝᱜᱚᱞ ᱨᱮ ᱵᱟᱝ ᱯᱨᱳᱜᱨᱟᱢ ᱦᱩᱭᱩᱜ ᱠᱟᱱᱟ? ᱱᱮᱥ ᱢᱟ ᱵᱮᱝᱜᱚᱞ ᱨᱮᱱᱟᱜ ᱠᱳᱴᱟ ᱛᱟᱦᱮᱸ ᱠᱟᱱᱟ᱾ ᱟᱹᱞᱤᱧ ᱞᱤᱧ ᱯᱨᱳᱜᱨᱟᱢ ᱞᱟᱥᱴ ᱩᱲᱤᱥᱥᱟ ᱨᱮ, ᱜᱚᱱᱮᱥ ᱴᱷᱟᱠᱩᱨ ᱦᱟᱸᱥᱫᱟᱭ ᱛᱟᱦᱮᱸ ᱠᱟᱱᱟ ᱡᱤᱮᱥ, ᱤᱧ ᱯᱨᱮᱥᱤᱰᱮᱱᱴ᱾ ᱵᱷᱩᱵᱚᱱᱮᱥᱚᱨ ᱨᱮ ᱞᱟᱥᱴ ᱯᱨᱳᱜᱨᱟᱢ ᱦᱩᱭ ᱞᱮᱱᱟ, ᱛᱟᱦᱚᱞᱮ ᱪᱮᱫᱟᱜ ᱱᱮᱥ ᱵᱮᱝᱜᱚᱞ ᱨᱮ ᱵᱟᱠᱚ ᱯᱨᱳᱜᱨᱟᱢ ᱞᱮᱫᱟ? ᱪᱮᱫᱟᱜ ᱠᱚ ᱤᱫᱤ ᱠᱮᱫᱟ ᱴᱟᱴᱟ ᱛᱮ? ᱪᱮᱫ ᱩᱱᱠᱩᱣᱟᱜ ᱵᱚᱛᱚᱨ ᱢᱮᱱᱟᱜ ᱛᱟᱠᱚᱣᱟ? ᱩᱱᱠᱩᱣᱟᱜ ᱱᱚᱣᱟ ᱵᱚᱛᱚᱨ ᱢᱮᱱᱟᱜ ᱛᱟᱠᱚᱣᱟ, ᱡᱩᱫᱤ ᱵᱮᱝᱜᱚᱞ ᱨᱮ ᱟᱞᱮ ᱯᱨᱳᱜᱨᱟᱢ ᱞᱮ ᱠᱚᱨᱟᱣᱟ, ᱛᱟᱦᱚᱞᱮ ᱢᱤᱫᱴᱮᱱ ᱵᱤᱥᱟᱞ ᱦᱟᱝᱜᱟᱢᱟ ᱦᱩᱭᱩᱜᱼᱟ᱾ ᱱᱚᱣᱟ ᱢᱤᱫᱴᱮᱱ ᱩᱱᱠᱩᱣᱟᱜ ᱵᱚᱫᱽᱫᱷᱚ ᱫᱷᱟᱨᱚᱱᱟ ᱥᱮ ᱢᱤᱫᱴᱮᱱ ᱵᱚᱛᱚᱨ ᱥᱮ ᱢᱤᱫᱴᱮᱱ ᱯᱮᱱᱤᱠ ᱩᱱᱠᱩ ᱢᱚᱱᱮ ᱨᱮ ᱠᱟᱹᱢᱤ ᱠᱟᱱ ᱛᱟᱠᱚᱣᱟ᱾ ᱛᱟᱦᱚᱞᱮ ᱚᱱᱟᱛᱮ ᱵᱟᱠᱚ ᱠᱚᱨᱟᱣ ᱫᱟᱲᱮᱭᱟᱜ ᱠᱟᱱᱟ᱾ ᱪᱮᱫ ᱞᱮᱠᱟᱱ ᱦᱟᱝᱜᱟᱢᱟ ᱦᱩᱭ ᱫᱟᱲᱮ ᱠᱚᱜᱼᱟ ᱢᱮᱱᱛᱮ ᱟᱢᱮᱢ ᱢᱚᱱᱮᱭᱟ? ᱚᱱᱟ ᱫᱚ ᱫᱮᱠᱷᱚ, ᱢᱟᱱᱮ ᱪᱮᱫ ᱞᱮᱠᱟ ᱠᱟᱛᱮᱧ ᱜᱩᱡᱩᱜᱼᱟ ᱟᱨ ᱪᱮᱫ ᱞᱮᱠᱟ ᱠᱟᱛᱮᱧ ᱵᱟᱧᱪᱟᱜᱼᱟ, ᱱᱚᱣᱟ ᱞᱟᱹᱭ ᱫᱚ ᱟᱹᱰᱤ ᱢᱩᱥᱠᱤᱞ ᱜᱮᱭᱟ᱾ ᱛᱚᱵᱮ ᱱᱚᱣᱟ ᱥᱟᱹᱨᱤ, ᱦᱟᱝᱜᱟᱢᱟ ᱢᱤᱫᱴᱮᱱ ᱦᱩᱭᱩᱜᱼᱟ, ᱦᱟᱝᱜᱟᱢᱟ ᱦᱩᱭ ᱫᱟᱲᱮᱭᱟᱜᱼᱟ᱾ ᱱᱮᱥ ᱵᱟᱠᱚ ᱠᱚᱨᱟᱣ ᱠᱟᱫᱟ ᱵᱮᱝᱜᱚᱞ ᱨᱮ, ᱠᱟᱞᱚᱢ ᱦᱚᱸ ᱵᱟᱠᱚ ᱠᱚᱨᱟᱣ ᱫᱟᱲᱮᱭᱟᱜᱼᱟ᱾ ᱡᱟᱦᱟᱸ ᱫᱚ ᱩᱱᱠᱩ ᱮᱜᱮᱱ ᱮᱱᱰ ᱮᱜᱮᱱ ᱡᱷᱟᱲᱠᱷᱚᱸᱰ ᱟᱨ ᱵᱮᱝᱜᱚᱞ, ᱡᱷᱟᱲᱠᱷᱚᱸᱰ ᱟᱨ ᱩᱲᱤᱥᱥᱟ, ᱡᱷᱟᱲᱠᱷᱚᱸᱰ ᱟᱨ ᱩᱲᱤᱥᱥᱟ ᱨᱮᱠᱚ ᱠᱚᱨᱟᱣᱟ᱾ ᱵᱮᱝᱜᱚᱞ ᱨᱮ ᱤᱧ ᱛᱚᱧ ᱢᱮᱱᱫᱟ, ᱱᱩᱠᱩ ᱡᱟᱦᱟᱸᱭ ᱮᱠᱡᱤᱠᱤᱭᱩᱴᱤᱵᱷ ᱠᱚᱢᱤᱴᱤ ᱢᱮᱱᱟᱜ ᱠᱚᱣᱟ, ᱵᱮᱝᱜᱚᱞ ᱨᱮ ᱠᱚᱨᱟᱣ ᱩᱱᱠᱩ ᱠᱷᱚᱢᱚᱛᱟ ᱵᱟᱹᱱᱩᱜ ᱛᱟᱠᱚᱣᱟ᱾ ᱠᱚᱨᱟᱣ ᱢᱟᱠᱚ ᱡᱟᱦᱟᱸ ᱛᱤᱥ ᱜᱮ, ᱡᱟᱦᱟᱸ ᱛᱤᱥ ᱜᱮᱠᱚ ᱠᱚᱨᱟᱣ᱾ ᱤᱧ ᱢᱮᱱᱫᱟᱹᱧ ᱛᱚ ᱴᱨᱟᱭᱤᱵᱽ ᱴᱤᱵᱷᱤ ᱪᱮᱛᱟᱱ ᱨᱮ, ᱟᱠᱚ ᱠᱚ ᱠᱚᱨᱟᱣ ᱢᱟ, ᱠᱟᱞᱚᱢ ᱠᱚ ᱠᱚᱨᱟᱣ ᱦᱚᱪᱚ, ᱥᱟᱛᱚᱢ ᱠᱚ ᱠᱚᱨᱟᱣ ᱦᱚᱪᱚ, ᱩᱱᱠᱩ ᱫᱚ ᱠᱳᱴᱟ ᱦᱤᱡᱩᱜ ᱫᱚᱨᱠᱟᱨ᱾ ᱩᱲᱤᱥᱥᱟ ᱨᱮ ᱦᱩᱭᱱᱟ, ᱚᱱᱟ ᱯᱚᱨᱮ ᱵᱮᱝᱜᱚᱞ ᱦᱩᱭᱩᱜ ᱫᱚᱨᱠᱟᱨ᱾ ᱵᱮᱝᱜᱚᱞ ᱯᱚᱨᱮ ᱟᱵᱟᱨ ᱮᱜᱮᱱ ᱡᱷᱟᱲᱠᱷᱚᱸᱰ, ᱡᱷᱟᱲᱠᱷᱚᱸᱰ ᱯᱚᱨᱮ ᱟᱵᱟᱨ ᱩᱲᱤᱥᱥᱟ, ᱩᱲᱤᱥᱥᱟ ᱯᱚᱨᱮ ᱟᱵᱟᱨ ᱵᱮᱝᱜᱚᱞ᱾ ᱢᱮᱱᱠᱷᱟᱱ ᱵᱟᱝ ᱠᱚ ᱠᱚᱨᱟᱣ ᱫᱟᱲᱮ ᱠᱟᱫᱟ᱾ ᱵᱟᱝ ᱠᱚᱨᱟᱣ ᱨᱮᱱᱟᱜ ᱟᱹᱰᱤ ᱟᱭᱢᱟ ᱠᱟᱨᱚᱱ, ᱩᱱᱠᱩᱣᱟᱜ ᱢᱤᱫᱴᱮᱱ ᱵᱚᱛᱚᱨ, ᱯᱮᱱᱤᱠ ᱢᱚᱱᱮᱨ ᱢᱚᱫᱽᱫᱷᱮ ᱢᱤᱫᱴᱮᱱ ᱠᱟᱹᱢᱤᱭᱮᱫ ᱛᱟᱠᱚᱣᱟ᱾ ᱢᱤᱫ ᱫᱷᱟᱣ ᱵᱟᱹᱲᱤᱡ ᱠᱟᱜᱼᱟ, ᱛᱟᱦᱚᱞᱮ ᱠᱷᱟᱱ ᱚᱱᱟ ᱨᱮᱱᱟᱜ ᱵᱚᱛᱚᱨ ᱫᱚ ᱟᱯᱱᱟ ᱟᱯᱱᱤ ᱜᱮ ᱦᱚᱲᱢᱚ ᱨᱮ ᱥᱤᱨᱡᱟᱹᱜᱼᱟ, ᱡᱮ ᱠᱳᱱᱳ ᱵᱟᱹᱲᱤᱡ ᱡᱤᱱᱤᱥ ᱜᱮ᱾ ᱛᱟᱦᱚᱞᱮ ᱡᱟᱥᱴ ᱞᱟᱭᱤᱠ ᱱᱩᱠᱩᱣᱟᱜ ᱢᱤᱫᱴᱮᱱ ᱚᱱᱠᱟᱱ ᱵᱚᱛᱚᱨ, ᱚᱱᱟ ᱯᱮᱱᱤᱠ ᱮ ᱠᱟᱹᱢᱤᱭᱮᱫ ᱛᱟᱠᱚᱣᱟ᱾ ᱢᱮᱱᱠᱷᱟᱱ ᱢᱤᱫᱴᱟᱝ ᱠᱷᱟᱥ ᱰᱚᱜᱚᱨ ᱠᱷᱚᱱ ᱟᱞᱮ ᱞᱮ ᱵᱟᱰᱟᱭ ᱧᱟᱢ ᱠᱟᱫᱟ ᱡᱮ ᱵᱟᱝᱢᱟ ᱟᱯᱮ ᱱᱚᱝᱠᱟ ᱱᱳᱴᱤᱥ ᱦᱚᱸᱠᱚ ᱮᱢ ᱟᱠᱟᱫ ᱯᱮᱭᱟ ᱡᱮ ᱟᱯᱮ ᱴᱟᱠᱟ ᱯᱚᱭᱥᱟ ᱯᱮ ᱱᱚᱭ ᱪᱷᱚᱭ ᱟᱠᱟᱫᱟ, ᱦᱟᱱᱛᱮ ᱱᱟᱛᱮ ᱟᱠᱟᱫᱟ ᱯᱮ᱾ ᱱᱚᱣᱟ ᱵᱟᱵᱚᱫ ᱛᱮ ᱟᱢᱟᱜ ᱪᱮᱫ ᱢᱮᱱ ᱨᱮᱱᱟᱜ? ᱛᱚ ᱤᱱᱟᱹ ᱦᱟᱹᱵᱤᱡ ᱜᱮᱛᱚ ᱠᱷᱚᱢᱚᱛᱟ᱾ ᱤᱧ ᱢᱟᱛᱚ ᱱᱤᱛ ᱦᱚᱸ ᱳᱯᱮᱱ ᱤᱧ ᱪᱮᱞᱮᱧᱡᱽ ᱟᱠᱚ ᱠᱟᱱᱟ, ᱟᱠᱚ ᱜᱮ ᱤᱢᱟᱹᱧ ᱢᱟ, ᱥᱟᱥᱯᱮᱱᱰ ᱱᱳᱴᱤᱥ ᱠᱚ ᱤᱢᱟᱹᱧ ᱢᱟ᱾ ᱢᱤᱫᱴᱮᱱ ᱦᱚᱲ ᱤᱧ ᱥᱟᱥᱯᱮᱱᱰ ᱱᱳᱴᱤᱥ ᱤᱢᱟᱹᱧ ᱢᱟ, ᱤᱧ ᱞᱚᱠᱠᱷᱚᱱ ᱪᱚᱱᱫᱨᱚ ᱠᱤᱥᱠᱩ ᱥᱮ ᱤᱧ ᱨᱚᱵᱤᱱᱫᱨᱚᱱᱟᱛᱷ ᱢᱩᱨᱢᱩ, ᱤᱧ ᱪᱚᱱᱰᱤᱪᱚᱨᱚᱱ ᱠᱤᱥᱠᱩᱧ ᱥᱟᱥᱯᱮᱱᱰ ᱠᱮᱫᱮᱭᱟ, ᱢᱤᱫᱴᱮᱱ ᱪᱤᱴᱷᱤ ᱠᱚ ᱤᱢᱟᱹᱧ ᱢᱟ᱾ ᱢᱤᱫᱴᱮᱱ᱾ ᱡᱩᱫᱤ ᱩᱱᱤ 100 ᱵᱚᱪᱷᱚᱨ ᱡᱮᱞ ᱵᱟᱹᱧ ᱠᱷᱟᱴᱟᱣ ᱫᱟᱲᱮᱭᱟᱜᱼᱟ, ᱛᱚᱠᱷᱚᱱ ᱱᱚᱣᱟ ᱤᱧ ᱴᱨᱟᱭᱤᱵᱽ ᱴᱤᱵᱷᱤ ᱪᱮᱛᱟᱱ ᱨᱮᱧ ᱞᱟᱹᱭᱫᱟ, ᱦᱳᱭ ᱨᱚᱵᱤᱱᱫᱚᱨ, ᱦᱳᱭ ᱞᱚᱠᱠᱷᱚᱱ, ᱢᱤᱫᱴᱮᱱ ᱪᱤᱴᱷᱤ ᱨᱤᱴᱤᱱ ᱠᱚ ᱤᱢᱟᱹᱧ ᱢᱮ, ᱨᱤᱴᱤᱱ᱾ ᱵᱷᱟᱨᱵᱮᱞ ᱨᱮᱱᱟᱜ ᱠᱳᱱᱳ ᱵᱷᱮᱞᱩ ᱵᱟᱹᱱᱩᱜᱼᱟ᱾ ᱤᱧ ᱫᱚ ᱥᱩᱯᱨᱤᱢ ᱠᱳᱨᱴ, ᱦᱟᱭ ᱠᱳᱨᱴ ᱵᱟ ᱞᱳᱣᱟᱨ ᱠᱳᱨᱴ ᱤᱧ ᱵᱟᱹᱧ ᱠᱮᱥ ᱫᱟᱲᱮᱭᱟᱜᱼᱟ᱾ ᱢᱤᱫᱴᱮᱱ ᱪᱤᱴᱷᱤ ᱠᱚ ᱤᱢᱟᱹᱧ ᱢᱟ, ᱡᱩᱫᱤ ᱞᱩᱛᱩᱨ ᱥᱟᱵ ᱠᱟᱛᱮ ᱵᱟᱹᱧ ᱤᱫᱤ ᱫᱟᱲᱮᱭᱟᱠᱚᱣᱟ, ᱛᱚᱠᱷᱚᱱ ᱤᱧ ᱠᱚ ᱢᱮᱛᱟᱹᱧᱟ, "ᱱᱩᱭ ᱦᱮᱨᱮᱞ ᱜᱮ ᱵᱟᱝ ᱠᱟᱱᱟ, ᱤᱧ ᱨᱟᱭᱴᱟᱨ ᱜᱤᱧ ᱵᱟᱝ ᱠᱟᱱᱟ᱾" ᱢᱤᱫᱴᱮᱱ ᱪᱤᱴᱷᱤ ᱨᱤᱴᱤᱱ ᱤᱢᱟᱹᱧ ᱦᱩᱭᱩᱜ ᱛᱟᱢᱟ, ᱩᱭᱤᱫᱟᱣᱩᱴ ᱯᱨᱩᱯᱷ᱾ ᱠᱳᱱᱳ ᱨᱤᱴᱤᱱ, ᱩᱭᱤᱫᱟᱣᱩᱴ ᱨᱤᱴᱤᱱ ᱠᱳᱱᱳ ᱯᱨᱩᱯᱷ ᱤᱧ ᱵᱟᱹᱧ ᱥᱟᱵᱢᱤᱴ ᱫᱟᱲᱮᱭᱟᱜᱼᱟ᱾ ᱤᱢᱟᱹᱧ ᱢᱟᱠᱚ ᱪᱤᱴᱷᱤ, ᱤᱧ ᱫᱚ ᱳᱯᱮᱱ ᱤᱧ ᱪᱮᱞᱮᱧᱡᱽ ᱟᱠᱚ ᱠᱟᱱᱟ᱾ ᱞᱚᱠᱷᱚᱱ ᱫᱚ ᱱᱚᱰᱮ ᱨᱟᱱᱤᱵᱟᱸᱫᱷ ᱨᱮ ᱢᱮᱱᱟᱭᱟ, ᱤᱢᱟᱹᱧ ᱢᱮ ᱤᱧ ᱢᱤᱫᱴᱮᱱ ᱪᱤᱴᱷᱤ ᱠᱷᱟᱹᱞᱤ ᱥᱳᱭ ᱠᱟᱛᱮ ᱤᱢᱟᱹᱧ ᱢᱮ, ᱪᱚᱱᱰᱤᱪᱚᱨᱚᱱ ᱠᱤᱥᱠᱩ ᱤᱧ ᱥᱟᱥᱯᱮᱱᱰ ᱠᱮᱫ ᱢᱤᱭᱟᱹᱧ᱾ ᱨᱚᱵᱤᱱᱫᱨᱚᱱᱟᱛᱷ ᱴᱟᱴᱟ ᱨᱮ ᱛᱟᱦᱮᱱᱟ, ᱢᱤᱫᱴᱮᱱ ᱪᱤᱴᱷᱤ ᱤᱢᱟᱹᱧ ᱢᱮ ᱟᱨ ᱪᱚᱱᱰᱤᱪᱚᱨᱚᱱ ᱠᱤᱥᱠᱩ ᱤᱧ ᱥᱟᱥᱯᱮᱱᱰ ᱠᱮᱫ ᱢᱤᱭᱟᱹᱧ, ᱢᱤᱫᱴᱮᱱ ᱪᱤᱴᱷᱤ ᱤᱢᱟᱹᱧ ᱢᱮ ᱢᱟ᱾ ᱛᱟᱨᱯᱚᱨᱮᱨ ᱫᱤᱱ ᱤᱧ ᱪᱮᱫ ᱮᱠᱥᱮᱱ ᱤᱧ ᱦᱟᱛᱟᱣᱟ, ᱚᱱᱟ ᱨᱮᱱᱟᱜ ᱱᱮᱴ ᱨᱮᱡᱟᱞᱴ ᱟᱜᱟᱢᱤ ᱡᱮᱱᱟᱨᱮᱥᱚᱱ ᱠᱚ ᱧᱮᱞᱟ᱾ ᱤᱧ ᱫᱚ ᱚᱱᱟᱧ ᱪᱮᱞᱮᱧᱡᱽ ᱟᱠᱚ ᱠᱟᱱᱟ, ᱤᱢᱟᱹᱧ ᱢᱟᱠᱚ᱾ ᱡᱩᱫᱤ ᱚᱱᱟ ᱠᱷᱚᱢᱚᱛᱟ ᱦᱮᱱᱟᱜ ᱛᱟᱠᱚᱣᱟ, ᱚᱸᱰᱮ ᱢᱤᱫᱴᱮᱱ ᱵᱚᱫᱽᱫᱷᱚ ᱚᱲᱟᱜ ᱨᱮ ᱯᱩᱱ ᱫᱮᱣᱟᱞ ᱵᱷᱤᱛᱨᱤ ᱨᱮ ᱩᱱᱤ ᱞᱮ ᱥᱟᱥᱯᱮᱱᱰ ᱠᱮᱫᱮᱭᱟ, ᱢᱚᱬᱮ ᱦᱚᱲ ᱫᱩᱲᱩᱵ ᱠᱟᱛᱮ ᱛᱤ ᱠᱚ ᱛᱩᱞ ᱠᱮᱫᱟ, ᱚᱠᱚᱭ ᱠᱟᱱᱟᱭ? ᱩᱱᱤᱭᱟᱜ ᱪᱮᱫ ᱛᱟᱭ I card? ᱩᱱᱤ ᱚᱱᱚᱞᱤᱭᱟᱹ? ᱡᱟᱦᱟᱸᱭ ᱠᱚ ᱚᱸᱰᱮ ᱛᱤ ᱛᱩᱞ ᱠᱚ ᱤᱫᱤ ᱟᱠᱟᱫ ᱠᱚᱣᱟ, ᱨᱚᱵᱤᱱᱫᱨᱚ ᱴᱟᱴᱟ ᱠᱷᱚᱱᱮ ᱟᱹᱜᱩ ᱟᱠᱟᱫ ᱠᱚᱣᱟ, ᱯᱨᱚᱛᱛᱮᱠ ᱦᱚᱲ 500 ᱠᱟᱛᱮ ᱴᱟᱠᱟ ᱠᱚ ᱮᱢ ᱟᱠᱟᱫ ᱠᱚᱣᱟ ᱵᱟᱥ ᱵᱷᱟᱲᱟ ᱠᱟᱛᱮ᱾ ᱩᱱᱠᱩ ᱚᱸᱰᱮ ᱢᱮᱱᱫᱟ, "ᱴᱷᱤᱠ ᱟᱪᱷᱮ, ᱪᱚᱱᱰᱤᱪᱚᱨᱚᱱ ᱠᱤᱥᱠᱩ ᱥᱟᱥᱯᱮᱱᱰ", ᱛᱤ ᱠᱚ ᱛᱩᱞ ᱠᱮᱫᱟ᱾ ᱵᱟᱹᱠᱤ ᱵᱮᱝᱜᱚᱞ ᱨᱮᱱ ᱡᱟᱦᱟᱸᱭ ᱠᱚᱲᱟ ᱠᱚ ᱛᱟᱦᱮᱸ ᱠᱟᱱᱟ, ᱥᱩᱱᱤᱞᱮ ᱛᱟᱦᱮᱸ ᱠᱟᱱᱟ, ᱟᱨᱥᱤ ᱢᱟᱱᱰᱤ ᱛᱟᱦᱮᱸ ᱠᱟᱱᱟ, ᱦᱟᱱᱛᱮ ᱠᱷᱚᱱ ᱢᱳᱦᱚᱱ ᱵᱟᱥᱠᱮ ᱛᱟᱦᱮᱸ ᱠᱟᱱᱟ, ᱟᱹᱰᱤ ᱠᱚ ᱟᱭᱢᱟ ᱠᱚᱲᱟ ᱠᱚ ᱯᱨᱚᱛᱤᱵᱟᱫ ᱠᱟᱫᱟ, "ᱵᱟᱝ, ᱪᱚᱱᱰᱤᱫᱟ ᱟᱞᱮ ᱞᱮ ᱵᱟᱲᱟᱭᱟ, ᱜᱚᱱᱮᱥ ᱴᱷᱟᱹᱠᱩᱨ ᱟᱞᱮ ᱞᱮ ᱵᱟᱲᱟᱭᱟ᱾" ᱚᱸᱰᱮ ᱯᱨᱚᱛᱤᱵᱟᱫ ᱦᱩᱭ ᱠᱟᱱᱟ ᱚᱱᱟ ᱦᱚᱞ ᱨᱮ, ᱠᱤᱱᱛᱩ ᱚᱱᱟ ᱨᱮᱱᱟᱜ ᱱᱤᱴ ᱨᱮᱡᱟᱞᱴ ᱪᱮᱫ ᱦᱩᱭ ᱠᱟᱱᱟ? ᱪᱮᱫᱟᱜ ᱢᱤᱫ ᱵᱚᱪᱷᱚᱨ ᱨᱮ ᱪᱤᱴᱷᱤ ᱵᱟᱠᱚ ᱮᱢ ᱫᱟᱲᱮᱭᱟᱜ ᱠᱟᱱᱟ? ᱤᱢᱟᱹᱧ ᱢᱮ, ᱤᱧ ᱫᱚ ᱴᱨᱟᱭᱤᱵᱽ ᱴᱤᱵᱷᱤ ᱛᱟᱞᱟᱛᱮᱧ ᱢᱮᱱᱫᱟ, ᱤᱧ ᱪᱮᱞᱮᱧᱡᱽ ᱟᱠᱚ ᱠᱟᱱᱟ, ᱤᱧ ᱪᱤᱴᱷᱤ ᱠᱚ ᱤᱢᱟᱹᱧ ᱢᱟ, ᱛᱤᱱ ᱥᱟᱺᱜᱤᱧ ᱫᱟᱹᱲ ᱦᱩᱭᱩᱜᱼᱟ ᱤᱧ ᱫᱟᱹᱲᱟᱹᱧ, ᱟᱨ ᱟᱠᱚᱣᱟᱜ ᱛᱤᱱᱟᱹᱜ ᱠᱷᱚᱢᱚᱛᱟ ᱢᱮᱱᱟᱜᱼᱟ ᱤᱧ ᱠᱚ ᱩᱫᱩᱜ ᱟᱹᱧ ᱢᱮ᱾ ᱴᱨᱟᱭᱤᱵᱽ ᱴᱤᱵᱷᱤ ᱪᱮᱛᱟᱱ ᱱᱤᱛᱚᱜ ᱯᱩᱨᱟᱹ ᱤᱭᱟᱹ ᱦᱩᱭ ᱦᱚᱪᱚ, ᱰᱤᱵᱮᱴ ᱦᱩᱭ ᱦᱚᱪᱚ᱾ ᱠᱨᱟᱭᱴᱮᱨᱤᱭᱟ ᱤᱧ ᱟᱥᱚᱞᱮ ᱱᱩᱠᱩᱣᱟᱜ ᱢᱤᱫᱴᱮᱱ ᱯᱨᱚᱵᱞᱮᱢ ᱦᱩᱭ ᱞᱮᱱᱟ᱾ ᱤᱧ ᱢᱮᱱ ᱞᱤᱫᱟᱹᱧ ᱡᱮ ᱵᱟᱭᱞᱚᱡᱽ ᱵᱚᱱ ᱪᱮᱧᱡᱟ᱾ ᱢᱤᱫᱴᱮᱱ ᱯᱨᱮᱥᱤᱰᱮᱱᱴ ᱦᱚᱛᱮ ᱜᱮᱞᱮ ᱢᱤᱱᱤᱢᱟᱢ 15 ᱵᱩᱠᱥ ᱟᱢᱟᱜ ᱯᱟᱵᱽᱞᱤᱥ ᱫᱚᱨᱠᱟᱨ, ᱢᱤᱱᱤᱢᱟᱢ᱾ ᱢᱤᱫᱴᱮᱱ ᱡᱤᱮᱥ ᱦᱚᱛᱮ ᱜᱮᱞᱮ ᱢᱤᱱᱤᱢᱟᱢ 10 ᱵᱩᱠᱥ ᱟᱢᱟᱜ ᱯᱟᱵᱽᱞᱤᱥ ᱫᱚᱨᱠᱟᱨ᱾ ᱢᱤᱫᱴᱮᱱ ᱠᱮᱥᱤᱭᱟᱨ ᱦᱚᱛᱮ ᱜᱮᱞᱮ ᱢᱤᱱᱤᱢᱟᱢ ᱟᱢᱟᱜ 5 ᱵᱩᱠᱥ ᱯᱟᱵᱽᱞᱤᱥ ᱫᱚᱨᱠᱟᱨ᱾ ᱟᱢ ᱚᱱᱚᱞᱤᱭᱟᱹ ᱱᱚᱣᱟ ᱞᱟᱭᱤᱱ ᱨᱮ ᱛᱤᱱᱟᱹᱜ ᱵᱚᱪᱷᱚᱨ ᱫᱷᱚᱨᱮᱢ ᱠᱷᱟᱴᱟᱜ ᱠᱟᱱᱟ? ᱟᱢ ᱚᱞ ᱠᱮᱫᱟᱢ ᱥᱮ ᱵᱟᱝ? ᱨᱚᱵᱤᱱᱫᱨᱚᱱᱟᱛᱷ ᱪᱤᱞᱤ ᱚᱱᱚᱞᱤᱭᱟᱹ ᱠᱟᱱᱟᱭ? ᱪᱮᱠᱟᱛᱮ ᱡᱤᱮᱥᱚᱜᱼᱟ? ᱢᱤᱱᱤᱢᱟᱢ 15 ᱵᱩᱠᱥ᱾ ᱱᱚᱣᱟ ᱵᱟᱭᱱᱰᱤᱝ ᱡᱚᱠᱷᱚᱱᱤᱧ ᱠᱚᱨᱟᱣ ᱞᱟᱹᱜᱤᱫᱚᱜ ᱠᱟᱱᱟ, ᱮᱱ ᱥᱮᱨᱢᱟ ᱛᱟᱦᱮᱸ ᱠᱟᱱᱟ ᱤᱧᱟᱹᱜ ᱵᱟᱭᱞᱚᱡᱽ ᱮᱢᱟᱱᱰᱢᱮᱱᱴ᱾ ᱡᱚᱫᱩᱢᱚᱱᱤ ᱵᱮᱥᱨᱟ, ᱨᱩᱯᱪᱟᱸᱫᱽ ᱦᱟᱸᱥᱫᱟ ᱱᱩᱠᱩ ᱠᱚ ᱪᱤᱱᱛᱟᱹ ᱠᱮᱫᱟ, ᱪᱚᱱᱰᱤᱪᱚᱨᱚᱱ ᱠᱤᱥᱠᱩ ᱟᱨ ᱜᱚᱱᱮᱥ ᱴᱷᱟᱠᱩᱨ ᱦᱟᱸᱥᱫᱟ ᱡᱩᱫᱤ ᱟᱭᱥᱚᱵᱷᱟ ᱨᱮᱠᱤᱱ ᱛᱟᱦᱮᱱᱟ, ᱛᱟᱦᱚᱞᱮ ᱠᱷᱟᱱ ᱤᱱ ᱯᱷᱤᱭᱩᱪᱟᱨ ᱡᱟᱦᱟᱸᱭ ᱠᱚᱣᱟᱜ ᱢᱤᱱᱤᱢᱟᱢ ᱯᱟᱵᱽᱞᱤᱥᱰ ᱵᱩᱠ 15, 10 ᱮᱱᱰ 5 ᱵᱟᱝ ᱛᱟᱦᱮᱱᱟ, ᱱᱩᱠᱩ ᱠᱳᱱᱳ ᱫᱤᱱ ᱡᱤᱵᱚᱱᱮ ᱯᱚᱫᱟᱫᱷᱤᱠᱟᱨᱤ ᱵᱟᱠᱚ ᱦᱩᱭ ᱫᱟᱲᱮᱭᱟᱜᱼᱟ᱾ ᱮᱱᱤ ᱯᱳᱥᱴ ᱨᱮ ᱱᱩᱠᱩ ᱵᱟᱠᱚ ᱦᱩᱭ ᱫᱟᱲᱮᱭᱟᱜᱼᱟ᱾ ᱦᱮᱸ, ᱚᱨᱰᱤᱱᱟᱨᱤ ᱢᱮᱢᱵᱟᱨ ᱮᱢ ᱦᱩᱭ ᱫᱟᱲᱮᱭᱟᱜᱼᱟ, ᱦᱩᱭ ᱫᱟᱲᱮᱭᱟᱜᱼᱟᱢ, ᱢᱮᱱᱠᱷᱟᱱ ᱵᱷᱟᱭᱴᱟᱞ ᱯᱳᱥᱴ ᱯᱨᱮᱥᱤᱰᱮᱱᱴ, ᱡᱤᱮᱥ ᱟᱨ ᱠᱮᱥᱤᱭᱟᱨ᱾ ᱛᱚ ᱠᱮᱥᱤᱭᱟᱨ ᱢᱤᱱᱤᱢᱟᱢ 5 ᱵᱩᱠᱥ, ᱛᱟᱦᱚᱞᱮ 5 ᱵᱩᱠᱥ ᱵᱟᱹᱱᱩᱜ ᱛᱟᱠᱚᱣᱟ᱾ ᱱᱤᱛᱚᱜ ᱚᱠᱚᱭ ᱢᱮᱱᱟᱭᱟ ᱠᱮᱥᱤᱭᱟᱨ? ᱢᱳᱦᱚᱱ ᱵᱟᱥᱠᱮ, ᱡᱷᱟᱲᱠᱷᱚᱸᱰ᱾ ᱛᱤᱱᱟᱹᱜ ᱵᱩᱠ ᱯᱟᱵᱽᱞᱤᱥ ᱢᱮᱱᱟᱜ ᱛᱟᱭᱟ? ᱱᱤᱛᱚᱜ ᱚᱠᱚᱭ ᱢᱮᱱᱟᱭᱟ ᱡᱤᱮᱥ? ᱨᱚᱵᱤᱱᱫᱨᱚ ᱢᱩᱨᱢᱩ᱾ ᱛᱤᱱᱟᱹᱜ ᱵᱩᱠ ᱯᱟᱵᱽᱞᱤᱥ ᱢᱮᱱᱟᱜ ᱛᱟᱭᱟ? ᱞᱚᱠᱷᱚᱱ ᱠᱤᱥᱠᱩ ᱨᱟᱱᱤᱵᱟᱸᱫᱷ᱾ ᱛᱤᱱᱟᱹᱜ ᱵᱩᱠ ᱯᱟᱵᱽᱞᱤᱥ ᱢᱮᱱᱟᱜ ᱛᱟᱭᱟ? 15 ᱵᱩᱠᱥ ᱢᱮᱱᱟᱜ ᱛᱟᱭᱟ᱾ ᱟᱞᱮ ᱞᱮᱠᱟᱱ ᱡᱟᱦᱟᱸᱭ ᱢᱮᱱᱟᱜ ᱠᱚᱣᱟ, ᱟᱞᱮ ᱢᱟ ᱵᱩᱠᱟᱹ ᱟᱹᱣᱨᱤ ᱦᱟᱣᱮᱫᱚᱜ ᱠᱷᱚᱱ ᱵᱷᱮᱨᱤ ᱞᱚᱝ ᱴᱟᱭᱤᱢ ᱱᱚᱣᱟ ᱴᱨᱟᱠ ᱨᱮ ᱢᱮᱱᱟᱜ ᱞᱮᱭᱟ᱾ ᱟᱞᱮ ᱚᱱᱚᱞᱤᱭᱟᱹ ᱡᱤᱵᱚᱱ ᱨᱮ ᱟᱞᱮ ᱩᱱ ᱠᱞᱟᱥ 8, 9 ᱠᱷᱚᱱᱟᱜ ᱱᱤᱛᱚᱜ ᱱᱩᱱᱟᱹᱜ ᱥᱮᱨᱢᱟ ᱫᱷᱩᱨᱤᱭᱟᱹ ᱱᱚᱣᱟ ᱴᱨᱟᱠ ᱞᱟᱭᱤᱱ ᱨᱮ ᱢᱤᱱᱟᱹᱧᱟ᱾ ᱩᱱᱤ ᱚᱱᱚᱞᱤᱭᱟᱹ ᱢᱤᱫᱴᱮᱱ ᱚᱱᱚᱞᱤᱭᱟᱹ ᱫᱩᱠ ᱥᱩᱠ ᱜᱷᱟᱨᱚᱸᱡᱽ ᱨᱮᱱᱟᱜ ᱡᱟᱦᱟᱸ ᱠᱚ ᱤᱧ ᱨᱮᱱ ᱜᱤᱫᱽᱨᱟᱹ, ᱵᱟᱹᱦᱩ, ᱯᱮᱲᱟ ᱯᱟᱨᱤᱡᱚᱱ ᱢᱮᱱᱟᱜ ᱠᱚᱛᱤᱧᱟ ᱛᱚ, ᱱᱩᱠᱩᱣᱟᱜ ᱩᱱᱤ ᱠᱚᱥᱴᱚ ᱚᱱᱟ ᱦᱟᱨᱠᱮᱛ ᱮ ᱵᱩᱡᱽ ᱫᱟᱲᱮᱭᱟᱜᱼᱟ᱾ ᱢᱮᱱᱠᱷᱟᱱ ᱢᱤᱫᱴᱮᱱ ᱚᱱᱚᱞᱤᱭᱟᱹ ᱛᱤᱥ ᱦᱚᱸ ᱵᱟᱭ ᱚᱞ ᱞᱮᱫᱟ, ᱦᱚᱴᱟᱛ ᱠᱚᱨᱮ ᱯᱨᱮᱥᱤᱰᱮᱱᱴ ᱮᱱᱟᱭ ᱟᱨ ᱟᱭᱥᱚᱭ ᱪᱟᱞᱟᱣᱟ᱾ ᱢᱤᱫᱴᱮᱱ ᱠᱟᱛᱷᱟ ᱵᱟᱝᱞᱟ ᱛᱮᱠᱚ ᱢᱮᱱᱟ, "ᱯᱟᱴᱷᱟᱨ ᱫᱟᱞᱟ ᱵᱚᱦᱟᱞ ᱪᱟᱥ ᱦᱚᱭ ᱱᱟ", ᱚᱸᱰᱮ ᱫᱚ ᱵᱟᱭᱟᱨ ᱠᱟᱰᱟ ᱫᱚᱨᱠᱟᱨᱟᱭ᱾ ᱟᱢ ᱡᱩᱫᱤ ᱢᱮᱱᱟ ᱢᱮᱨᱚᱢ ᱵᱚᱫᱟᱧ ᱤᱫᱤ ᱠᱚᱣᱟ ᱟᱨ ᱵᱟᱹᱭᱦᱟᱹᱲᱤᱧ ᱪᱟᱥᱟ, ᱦᱩᱭᱩᱜᱼᱟ? ᱢᱮᱨᱚᱢ ᱵᱚᱫᱟ ᱫᱟᱨᱟ ᱵᱟᱝ ᱠᱟᱛᱮ ᱰᱟᱝᱨᱟ ᱵᱟᱭᱟᱨ ᱠᱟᱰᱟ ᱤᱫᱤᱭᱮᱢ, ᱛᱚᱵᱮ ᱧᱮ ᱚᱱᱟ ᱵᱟᱹᱭᱦᱟᱹᱲᱮᱢ ᱪᱟᱥ ᱫᱟᱲᱮᱭᱟᱜᱼᱟ᱾ ᱛᱚ ᱱᱩᱠᱩ ᱢᱟ ᱤᱧ ᱢᱟᱧ ᱢᱮᱛᱟ ᱠᱚᱣᱟ, ᱱᱩᱠᱩ ᱫᱚ ᱯᱟᱴᱷᱟᱨ ᱫᱟᱨᱟ ᱵᱚᱦᱟᱞ ᱪᱟᱥ ᱦᱚᱭ᱾ ᱚᱸᱰᱮ ᱵᱟᱭᱟᱨ ᱠᱟᱰᱟ ᱫᱚ ᱚᱠᱚᱭ ᱢᱮᱱᱟᱜ ᱠᱚᱣᱟ? ᱡᱟᱦᱟᱸᱭ ᱠᱚᱣᱟᱜ ᱵᱩᱠᱥ ᱯᱟᱵᱽᱞᱤᱥ ᱢᱮᱱᱟᱜ ᱛᱟᱭᱟ᱾ ᱛᱟᱦᱚᱞᱮ ᱢᱟ ᱵᱷᱮᱨᱤ ᱞᱚᱝ ᱴᱟᱭᱤᱢ ᱴᱨᱟᱠ ᱨᱮ ᱢᱮᱱᱟᱹᱧᱟ᱾ ᱤᱧᱟᱹᱜ 25ᱴᱤ ᱵᱳᱭ ᱯᱟᱵᱽᱞᱤᱥ ᱢᱮᱱᱟᱜ ᱛᱤᱧᱟᱹ᱾ ᱦᱮᱡ ᱦᱚᱪᱚ ᱠᱚ ᱤᱧ ᱥᱟᱢᱟᱝ ᱨᱮ, ᱡᱚᱫᱩᱢᱚᱱᱤ ᱵᱮᱥᱨᱟ ᱦᱮᱡ ᱦᱚᱪᱚ, ᱨᱩᱯᱪᱟᱸᱫᱽ ᱦᱟᱸᱥᱫᱟᱭ ᱦᱮᱡ ᱦᱚᱪᱚ, ᱮᱱᱤ ᱟᱫᱟᱨ ᱠᱚ ᱦᱮᱡ ᱦᱚᱪᱚ᱾ ᱤᱧ ᱢᱟ ᱢᱮᱱ ᱫᱚ ᱠᱚᱲᱟᱢ ᱪᱮᱴᱟᱜ ᱠᱟᱛᱮ ᱤᱧ ᱛᱤᱸᱜᱩ ᱢᱤᱱᱟᱹᱧᱟ᱾ ᱦᱮᱡ ᱦᱚᱪᱚ, ᱪᱮᱫ ᱞᱮᱠᱟᱱ ᱵᱩᱠ ᱢᱮᱱᱟᱜ ᱛᱟᱭᱟ, ᱮᱱᱤ ᱴᱟᱭᱤᱯ ᱚᱯᱷ ᱵᱩᱠᱥ᱾ ᱰᱨᱟᱢᱟ ᱢᱮᱱᱟᱜᱼᱟ, ᱱᱟᱴᱚᱠ ᱢᱮᱱᱟᱜᱼᱟ, ᱱᱚᱵᱮᱞ ᱢᱮᱱᱟᱜᱼᱟ, ᱯᱳᱭᱮᱴᱨᱤ ᱢᱮᱱᱟᱜᱼᱟ, ᱰᱤᱠᱥᱚᱱᱟᱨᱤ ᱢᱮᱱᱟᱜᱼᱟ, ᱤᱭᱟᱹ ᱢᱮᱱᱟᱜᱼᱟ, ᱢᱟᱱᱮ ᱚᱱᱩᱵᱟᱫ ᱢᱮᱱᱟᱜᱼᱟ, varieties types of books, varieties types of writers. ᱚᱠᱚᱭ ᱢᱮᱱᱟᱜ ᱠᱚᱣᱟ? ᱦᱮᱡ ᱦᱚᱪᱚ ᱠᱚ ᱢᱤᱫᱴᱮᱱ ᱜᱟᱱ, ᱵᱟᱠᱚ ᱪᱮᱞᱮᱧᱡᱽ ᱫᱟᱲᱮᱭᱟᱜᱼᱟ᱾ ᱚᱱᱟ ᱠᱷᱚᱢᱚᱛᱟ ᱵᱟᱹᱱᱩᱜ ᱛᱟᱠᱚᱣᱟ᱾ ᱦᱮᱸ, ᱛᱚᱵᱮ ᱡᱩᱫᱤᱢ ᱢᱮᱱᱟ, ᱦᱮᱸ, ᱦᱟᱹᱱᱤ ᱫᱚ ᱟᱠᱟᱰᱮᱢᱤ ᱯᱩᱨᱚᱥᱠᱟᱨᱮ ᱧᱟᱢ ᱠᱟᱜᱼᱟ, ᱦᱟᱹᱱᱤ ᱫᱚ ᱯᱚᱫᱽᱢᱚᱥᱨᱤᱭ ᱧᱟᱢ ᱠᱟᱜᱼᱟ, ᱮᱱᱟᱫᱟᱨ ᱢᱮᱴᱟᱨ, ᱚᱱᱟ ᱫᱚ ᱮᱱᱟᱫᱟᱨ ᱢᱮᱴᱟᱨ᱾ ᱠᱤᱱᱛᱩ ᱱᱚᱣᱟ ᱦᱩᱭᱩᱜ ᱠᱟᱱᱟ ᱵᱟᱥᱛᱚᱵ ᱯᱷᱮᱠᱴ᱾ ᱵᱟᱠᱚ ᱢᱮᱱᱟ ᱡᱮ, ᱚᱱᱮᱧ ᱢᱮᱛᱟᱜ ᱢᱮ ᱡᱮ ᱯᱟᱸᱴᱷᱟ ᱫᱟᱨᱟ ᱵᱚᱦᱟᱞ ᱪᱟᱥ ᱦᱩᱭᱱᱟ, ᱛᱮᱦᱤᱧ ᱯᱟᱸᱴᱷᱟ ᱠᱚ ᱥᱟᱵ ᱠᱟᱫᱟ ᱟᱭᱥᱳᱣᱟ, ᱡᱟ ᱦᱩᱭᱩᱜᱼᱟ ᱟᱜᱟᱢᱤ ᱫᱤᱱ ᱯᱮ ᱧᱮᱞ ᱧᱟᱢᱟ᱾ ᱱᱮᱥ ᱛᱚ 2022, ᱩᱭᱤᱛᱷᱤᱱ 22 ᱡᱩᱞᱟᱭ ᱡᱩᱱ ᱵᱷᱤᱛᱤᱨ ᱨᱮ ᱤᱧ ᱱᱚᱣᱟ ᱨᱮᱱᱟᱜ ᱱᱤᱴ ᱨᱮᱡᱟᱞᱴ ᱤᱧ ᱩᱫᱩᱜ ᱟᱯᱮᱭᱟ᱾ ᱥᱟᱱᱛᱟᱞᱤ ᱨᱟᱭᱴᱟᱨ ᱮᱥᱳᱥᱤᱭᱮᱥᱚᱱ ᱵᱮᱱᱟᱣ ᱟᱠᱟᱱᱟ, ᱱᱚᱣᱟ ᱪᱮᱫ ᱮ ᱠᱟᱹᱢᱤᱭᱮᱫᱟ, ᱚᱱᱟ ᱩᱭᱤᱛᱷᱤᱱ ᱡᱩᱱ ᱡᱩᱞᱟᱭ ᱵᱷᱤᱛᱤᱨ ᱨᱮᱯᱮ ᱧᱮᱞ ᱧᱟᱢᱟ᱾ 100% ᱥᱟᱹᱨᱤ, 100% ᱥᱟᱹᱨᱤ᱾ ᱱᱚᱰᱮ ᱱᱚᱣᱟ ᱥᱟᱱᱛᱟᱞᱤ ᱨᱟᱭᱴᱟᱨ ᱮᱥᱳᱥᱤᱭᱮᱥᱚᱱ, ᱮᱠᱟᱰᱮᱢᱤ ᱢᱮᱱᱢᱮ, ᱥᱮ ᱱᱤᱛᱚᱜ ᱱᱚᱣᱟ ᱤᱭᱩᱱᱮᱥᱠᱳ ᱢᱮᱱᱢᱮ, ᱢᱤᱫᱴᱮᱱ ᱦᱚᱲ ᱫᱟᱨᱟ ᱯᱚᱨᱤᱪᱟᱞᱤᱛᱚᱜ ᱠᱟᱱᱟ᱾ ᱞᱟᱴᱟᱭ ᱢᱮᱱᱟ ᱩᱱᱤ ᱛᱤᱨᱮ, ᱜᱷᱩᱲᱤ ᱩᱰᱟᱹᱜ ᱢᱟ ᱡᱟᱦᱟᱸ ᱛᱤᱱ ᱥᱟᱺᱜᱤᱧ, ᱡᱚᱠᱷᱚᱱ ᱢᱚᱱᱮᱭ ᱞᱟᱴᱟᱭᱤᱧ ᱩᱴᱟᱹᱣᱮᱭᱟ, ᱦᱤᱡᱩᱜ ᱠᱟᱱᱟᱭ ᱞᱟᱴᱟᱭ ᱜᱷᱩᱲᱤ᱾ ᱛᱚ ᱩᱱᱤ ᱢᱟ ᱡᱚᱛᱚ ᱦᱚᱲ ᱠᱚ ᱵᱟᱲᱟᱭᱮᱭᱟ, ᱤᱪ ᱮᱱᱰ ᱮᱵᱷᱨᱤᱵᱚᱰᱤ᱾ ᱱᱤᱛᱚᱜ ᱟᱹᱰᱤ ᱫᱩᱠ ᱠᱟᱛᱮ ᱩᱱᱤ ᱢᱮᱱᱟᱭᱟ᱾ ᱤᱧ ᱢᱟᱧ ᱢᱮᱱᱫᱟ ᱩᱱᱤ ᱵᱟᱭ ᱞᱚᱦᱚᱢᱚᱜᱼᱟ, ᱦᱚᱲ ᱠᱚ ᱢᱮᱱᱫᱟ ᱞᱚᱦᱚᱢᱚᱜᱼᱟ, ᱤᱧ ᱢᱮᱱᱫᱟᱹᱧ ᱵᱟᱭ ᱞᱚᱦᱚᱢᱚᱜᱼᱟ᱾ ᱢᱟᱨᱟᱝ ᱵᱩᱨᱩ ᱱᱩᱱᱟᱹᱜ ᱵᱟᱭ ᱵᱮᱦᱤᱞᱟᱹᱣᱟ᱾ ᱯᱨᱚᱛᱛᱮᱠᱴᱤ ᱦᱚᱲ ᱜᱮ ᱢᱟᱨᱟᱝ ᱵᱩᱨᱩ ᱫᱚ ᱟᱵᱚ ᱥᱚᱢᱟᱱ ᱢᱮᱫ ᱦᱟᱛᱮ ᱧᱮᱞ ᱵᱚᱱᱟ᱾ ᱩᱱᱤ ᱱᱚᱣᱟᱭ ᱢᱚᱱᱮ ᱠᱟᱫᱟ ᱡᱮ ᱱᱩᱱᱟᱹᱢ ᱯᱟᱯ ᱟᱠᱟᱫᱟ, ᱟᱢ ᱫᱚ ᱵᱟᱹᱧ ᱜᱚᱡ ᱢᱮᱭᱟ, ᱜᱚᱡ ᱞᱮᱱᱠᱷᱟᱱ ᱪᱟᱵᱟᱭᱮᱱᱟ ᱛᱚ᱾ ᱟᱢ ᱫᱚ ᱯᱟᱯ ᱥᱮᱸᱜᱮᱞ ᱛᱮ ᱨᱟᱯᱟᱜᱚᱜ ᱢᱮ, ᱫᱷᱤᱨᱮ ᱫᱷᱤᱨᱮ, ᱵᱟᱹᱭ ᱵᱟᱹᱭ ᱛᱮ ᱨᱟᱢᱟ ᱨᱟᱯᱟᱜᱚᱜ ᱢᱮ, ᱠᱟᱴᱟ ᱨᱟᱯᱟᱜᱚᱜ ᱢᱮ, ᱢᱤᱫᱴᱮᱱ ᱢᱤᱫᱴᱮᱱ ᱛᱤ ᱞᱮᱝᱜᱟ ᱨᱟᱯᱟᱜᱚᱜ ᱢᱮ, ᱵᱚᱦᱚᱜ ᱨᱟᱯᱟᱜᱚᱜ ᱢᱮ, ᱞᱩᱛᱩᱨ ᱨᱟᱯᱟᱜᱚᱜ ᱢᱮ, ᱢᱮᱫ ᱨᱟᱯᱟᱜᱚᱜ ᱢᱮ, ᱱᱚᱝᱠᱟ ᱠᱟᱛᱮ ᱩᱱᱤ ᱫᱚ ᱨᱟᱯᱟᱜ ᱜᱚᱡᱮᱭᱟ᱾ ᱚᱱᱟ ᱦᱟᱨᱠᱮᱛ ᱡᱩᱫᱤ ᱡᱚᱛᱚ ᱫᱤᱱ ᱵᱟᱭ ᱵᱩᱡᱟ, ᱩᱱᱤ ᱦᱚᱲ ᱛᱚᱛᱚ ᱫᱤᱱ ᱵᱟᱭ ᱜᱩᱡᱩᱜᱼᱟ ᱱᱚᱣᱟ ᱫᱷᱟᱹᱨᱛᱤ ᱠᱷᱚᱱᱟᱜ᱾ ᱟᱫᱚ ᱱᱚᱣᱟ ᱢᱟ ᱡᱚᱛᱚ ᱦᱚᱲ ᱠᱚ ᱵᱟᱲᱟᱭᱟ᱾ ᱤᱧ ᱫᱚ ᱟᱫᱚ ᱥᱯᱮᱥᱤᱯᱷᱤᱠ ᱴᱨᱟᱭᱤᱵᱽ ᱴᱤᱵᱷᱤ ᱫᱚ ᱧᱩᱛᱩᱢ ᱫᱚ ᱟᱞᱚᱯᱮ ᱠᱩᱞᱤᱧᱟ᱾ ᱮᱵᱟᱨ ᱧᱩᱛᱩᱢ ᱡᱩᱫᱤ ᱤᱧ ᱢᱮᱱᱟ, ᱚᱱᱟ ᱛᱚ ᱴᱷᱤᱠ ᱵᱟᱝ ᱦᱩᱭᱩᱜᱼᱟ ᱥᱮ᱾ ᱟᱨ ᱤᱧᱟᱹᱜ ᱱᱚᱣᱟ ᱟᱥ ᱟᱨ ᱯᱟᱹᱛᱭᱟᱹᱣ, ᱴᱨᱟᱭᱤᱵᱽ ᱴᱤᱵᱷᱤ, ᱟᱯᱮ ᱱᱤᱛᱚᱜ ᱡᱟᱦᱟᱸᱭ ᱯᱨᱮᱡᱮᱱᱴ ᱢᱮᱱᱟᱜ ᱠᱚᱣᱟ ᱜᱚᱵᱷᱚᱨᱱᱤᱝ ᱵᱚᱰᱤ, ᱟᱞᱮ ᱡᱟᱦᱟᱸᱭ ᱮᱠᱥ ᱜᱚᱵᱷᱚᱨᱱᱤᱝ ᱵᱚᱰᱤ ᱢᱮᱱᱟᱜ ᱞᱮ, ᱢᱤᱫ ᱫᱤᱱ ᱦᱚᱦᱚ ᱞᱮᱯᱮ᱾ ᱤᱧ ᱢᱟ ᱢᱤᱱᱟᱹᱧ ᱫᱚ ᱨᱮᱰᱤ, ᱜᱚᱱᱮᱥ ᱴᱷᱟᱹᱠᱩᱨ ᱦᱟᱸᱥᱫᱟ ᱤᱧ ᱦᱚᱦᱚ ᱟᱹᱜᱩᱭᱮᱭᱟᱹᱧ, ᱤᱧ ᱴᱷᱤᱠᱟᱹᱧ ᱦᱟᱛᱟᱣᱮᱫ ᱛᱟᱭᱟ ᱜᱚᱱᱮᱥᱟᱜ᱾ ᱵᱟᱹᱠᱤ ᱟᱯᱮ ᱦᱚᱦᱚ ᱟᱹᱜᱩ ᱯᱮ᱾ ᱟᱯᱮ ᱪᱮᱫᱟᱜ ᱯᱮ ᱦᱚᱦᱚ ᱫᱟᱲᱮᱭᱟᱠᱚ ᱠᱟᱱᱟ? ᱱᱤᱭᱟᱹ ᱢᱤᱫ ᱥᱮᱨᱢᱟ ᱪᱟᱞᱟᱜ ᱠᱟᱱᱟ ᱱᱚᱣᱟ ᱰᱤᱵᱮᱴ, ᱩᱠᱩᱨ ᱯᱮ ᱦᱚᱦᱚ ᱫᱟᱲᱮᱭᱟᱠᱚ ᱠᱟᱱᱟ? ᱯᱨᱮᱡᱮᱱᱴ ᱯᱨᱮᱥᱤᱰᱮᱱᱴ ᱥᱮᱠᱨᱮᱴᱟᱨᱤ, ᱯᱨᱮᱡᱮᱱᱴ ᱠᱮᱥᱤᱭᱟᱨ ᱚᱠᱚᱭ ᱯᱮ ᱦᱚᱦᱚ? ᱠᱮᱥᱤᱭᱟᱨ, ᱵᱟᱱᱟᱨ ᱠᱮᱥᱤᱭᱟᱨ ᱨᱮᱡᱤᱜᱱᱮᱥᱚᱱ ᱮᱢ ᱠᱟᱜᱼᱟ᱾ ᱢᱳᱦᱚᱱ ᱵᱟᱥᱠᱮ ᱮᱢ ᱠᱟᱫᱟᱭ, ᱯᱩᱨᱱᱚ ᱪᱚᱱᱫᱨᱚ ᱥᱚᱨᱮᱱᱮ ᱮᱢ ᱠᱟᱫᱟ᱾ ᱛᱟᱦᱚᱞᱮ ᱩᱠᱩᱨ ᱯᱮ ᱦᱚᱦᱚ ᱫᱟᱲᱮᱭᱟᱠᱚ ᱠᱟᱱᱟ? ᱟᱹᱞᱤᱧ ᱢᱟ ᱨᱮᱰᱤ ᱞᱤᱧ ᱢᱮᱱᱟᱜ ᱞᱤᱧ ᱛᱮ, ᱟᱹᱞᱤᱧ ᱵᱟᱭᱤᱴ ᱞᱤᱧ ᱮᱢ ᱮᱫᱟ, ᱟᱹᱞᱤᱧ ᱞᱟᱹᱭ ᱫᱟᱞᱤᱧ, ᱢᱮᱱᱠᱷᱟᱱ ᱟᱯᱮ ᱪᱮᱫᱟᱜ ᱯᱮ ᱦᱚᱦᱚ ᱫᱟᱲᱮᱭᱟᱠᱚ ᱠᱟᱱᱟ? ᱪᱮᱫ ᱠᱚ ᱞᱟᱹᱭᱫᱟ ᱩᱱᱠᱩ? ᱚᱱᱟ ᱫᱚ ᱮᱱᱥᱟᱨ ᱫᱚ ᱵᱟᱯᱮ ᱞᱟᱹᱭ ᱠᱟᱜ ᱞᱤᱧᱟ ᱡᱮ ᱱᱤᱛᱚᱜ ᱯᱨᱮᱡᱮᱱᱴ ᱯᱨᱮᱥᱤᱰᱮᱱᱴ ᱥᱮᱠᱨᱮᱴᱟᱨᱤ ᱪᱮᱫ ᱠᱚ ᱞᱟᱹᱭᱫᱟ᱾ ᱪᱮᱫᱟᱜ ᱯᱮ ᱦᱚᱦᱚ ᱠᱟᱱᱟ? ᱦᱚᱦᱚ ᱠᱚᱯᱮ, ᱟᱹᱞᱤᱧ ᱨᱮᱰᱤ ᱢᱮᱱᱟᱜ ᱞᱤᱧ, ᱫᱩᱲᱩᱵᱚᱜ ᱟᱹᱞᱤᱧ᱾ ᱢᱤᱫ ᱫᱷᱟᱣ ᱟᱞᱮ ᱦᱚᱦᱚ ᱨᱮᱱᱟᱜ ᱞᱮ ᱠᱩᱨᱩᱢᱩᱴᱩ ᱦᱚᱸᱞᱮ ᱠᱩᱨᱩᱢᱩᱴᱩ ᱠᱟᱫᱟ, ᱢᱮᱱᱠᱷᱟᱱ ᱩᱱ ᱚᱠᱛᱚ ᱯᱨᱮᱥᱤᱰᱮᱱᱴ ᱮ ᱢᱮᱱ ᱠᱟᱫᱟ ᱡᱮ ᱮᱡ ᱮ ᱯᱨᱮᱥᱤᱰᱮᱱᱴ ᱞᱮᱠᱟᱛᱮ ᱩᱱᱤ ᱵᱟᱭ ᱞᱟᱹᱭ ᱫᱟᱲᱮᱭᱟᱜᱼᱟ ᱥᱮ ᱵᱟᱭ ᱥᱚᱫᱚᱨ ᱫᱟᱲᱮᱭᱟᱜᱼᱟ᱾ ᱩᱱᱤᱭᱟᱜ ᱢᱮᱱ ᱛᱟᱦᱮᱸ ᱠᱟᱱᱟ ᱡᱮ ᱮᱥᱣᱟ ᱥᱟᱞᱟᱜ ᱥᱮᱱ ᱠᱟᱛᱮ ᱴᱨᱟᱭᱤᱵᱽ ᱴᱤᱵᱷᱤ ᱨᱚᱯᱚᱲ ᱢᱟᱭ, ᱵᱩᱡᱽ ᱢᱟᱭ, ᱛᱚᱵᱮ ᱟᱹᱱᱤᱡ ᱠᱚ ᱫᱩᱲᱩᱵᱼᱟ, ᱱᱚᱝᱠᱟ ᱟᱨᱠᱤ ᱠᱚ ᱢᱮᱱ ᱠᱟᱫᱟ᱾ ᱦᱮᱸ, ᱛᱚ ᱥᱮᱱᱚᱜ ᱯᱮ, ᱫᱩᱲᱩᱵ ᱯᱮ, ᱩᱱᱠᱩ ᱥᱟᱶ ᱜᱟᱞᱢᱟᱨᱟᱣ ᱯᱮ᱾ ᱱᱚᱣᱟ ᱫᱚ ᱤᱧᱟᱹᱜ ᱯᱟᱨᱥᱳᱱᱟᱞ ᱠᱳᱱᱳ ᱵᱮᱱᱤᱯᱷᱤᱴ ᱵᱟᱹᱱᱩᱜᱼᱟ, ᱴᱨᱟᱭᱤᱵᱽ ᱴᱤᱵᱷᱤ ᱯᱟᱨᱥᱳᱱᱟᱞ ᱠᱳᱱᱳ ᱵᱮᱱᱤᱯᱷᱤᱴ ᱵᱟᱹᱱᱩᱜᱼᱟ᱾ ᱢᱤᱫᱴᱮᱱ ᱥᱳᱥᱟᱭᱴᱤ ᱨᱮᱱᱟᱜ, ᱢᱤᱫᱴᱮᱱ ᱥᱟᱦᱤᱛᱛᱚ ᱨᱮᱱᱟᱜ, ᱢᱤᱫᱴᱮᱱ ᱡᱟᱹᱛᱤ ᱨᱮᱱᱟᱜ, ᱢᱤᱫᱴᱮᱱ ᱮᱰᱩᱠᱮᱥᱚᱱ ᱨᱮᱱᱟᱜ, ᱢᱤᱫᱴᱮᱱ ᱯᱷᱤᱭᱩᱪᱟᱨ ᱨᱮᱱᱟᱜ ᱱᱩᱱ ᱢᱟᱨᱟᱝ ᱢᱤᱫᱴᱮᱱ ᱵᱳᱡᱷᱟ ᱡᱟᱦᱟᱸ ᱨᱮ ᱢᱮᱱᱟᱜᱼᱟ, ᱚᱸᱰᱮ ᱴᱨᱟᱭᱤᱵᱽ ᱴᱤᱵᱷᱤ ᱫᱟᱭᱤᱛᱛᱚ ᱦᱟᱛᱟᱣ ᱯᱮ, ᱟᱺᱜᱤᱵᱷᱟᱨ ᱜᱚᱜ ᱯᱮ᱾ ᱟᱞᱮ ᱢᱟ ᱫᱟᱭᱤᱛᱛᱚ ᱞᱮ ᱜᱚᱜ ᱠᱟᱫᱟ, ᱟᱺᱜᱤᱵᱷᱟᱨ ᱢᱟ 40 ᱵᱚᱪᱷᱚᱨ ᱫᱷᱚᱨᱮ ᱟᱺᱜᱤᱵᱷᱟᱨ ᱜᱚᱜ ᱨᱮ ᱢᱮᱱᱟᱜ ᱞᱮᱭᱟ᱾ ᱛᱚ ᱟᱞᱮ ᱢᱟᱞᱮ ᱜᱚᱜ ᱟᱠᱟᱫ ᱜᱮ, ᱟᱯᱮ ᱱᱟᱥᱮᱱᱟᱜ ᱜᱚᱜ ᱯᱮᱥᱮ, ᱩᱱᱠᱩ ᱦᱚᱦᱚ ᱟᱠᱚ ᱯᱮ᱾ ᱯᱷᱳᱱ ᱱᱚᱢᱵᱚᱨ ᱵᱟᱹᱱᱩᱜ ᱠᱷᱟᱡ ᱤᱧ ᱯᱷᱳᱱ ᱱᱚᱢᱵᱚᱨᱤᱧ ᱮᱢᱟ ᱯᱮᱭᱟ, ᱦᱚᱦᱚ ᱟᱠᱚ ᱯᱮ, ᱫᱮ ᱫᱮᱞᱟ ᱟᱠᱚ ᱯᱮ᱾ ᱪᱮᱫᱟᱜ ᱵᱟᱠᱚ ᱫᱩᱲᱩᱵᱚᱜᱼᱟ? ᱩᱱᱠᱩ ᱵᱟᱠᱚ ᱫᱩᱲᱩᱵᱚᱜᱼᱟ, ᱛᱟᱨ ᱢᱟᱱᱮ ᱫᱚ ᱪᱮᱫ? ᱟᱞᱮ ᱥᱟᱢᱟᱝ ᱞᱮ ᱫᱩᱲᱩᱵᱚᱜ ᱞᱟᱹᱜᱤᱫ, ᱩᱱᱠᱩ ᱵᱟᱠᱚ ᱫᱩᱲᱩᱵᱚᱜᱼᱟ, ᱛᱟᱨ ᱢᱟᱱᱮ ᱫᱚ ᱪᱮᱫ ᱵᱩᱡᱷᱟᱹᱜᱼᱟ? ᱟᱯᱮ ᱫᱚ ᱵᱩᱡᱷᱟᱹᱣ ᱯᱮ, ᱚᱱᱟ ᱫᱚ ᱴᱨᱟᱭᱤᱵᱽ ᱴᱤᱵᱷᱤ, ᱟᱞᱮ ᱫᱚ ᱚᱱᱟ ᱫᱚ ᱵᱟᱞᱮ ᱵᱩᱡᱷᱟᱹᱣᱟ᱾ ᱵᱩᱡᱷᱟᱹᱣ ᱨᱮᱦᱚᱸ ᱚᱱᱟ ᱫᱚ ᱱᱩᱠᱩ ᱫᱤᱥᱚᱢ ᱦᱚᱲ ᱥᱟᱢᱟᱝ ᱨᱮ ᱚᱱᱟ ᱞᱟᱹᱭ ᱫᱚ ᱴᱷᱤᱠ ᱵᱟᱝ ᱦᱩᱭᱩᱜᱼᱟ᱾ ᱵᱩᱡᱷᱟᱹᱣ ᱫᱟᱯᱮ ᱟᱯᱮ, ᱟᱞᱮ ᱦᱚᱸᱞᱮ ᱵᱩᱡᱽ ᱮᱫᱟ, ᱢᱮᱱᱠᱷᱟᱱ ᱤᱧ ᱪᱮᱫᱟᱜ ᱤᱧ ᱯᱨᱚᱠᱟᱥᱟ? ᱴᱨᱟᱭᱤᱵᱽ ᱴᱤᱵᱷᱤ ᱞᱟᱹᱭ ᱦᱚᱪᱚ, ᱱᱩᱠᱩᱣᱟᱜ ᱫᱚ ᱠᱟᱹᱢᱤ ᱦᱩᱭᱩᱜ ᱠᱟᱱᱟ ᱤᱞᱮᱠᱴᱨᱚᱱᱤᱠ ᱢᱤᱰᱤᱭᱟ, ᱯᱮᱯᱟᱨ ᱢᱤᱰᱤᱭᱟ ᱦᱩᱭᱩᱜ ᱠᱟᱱᱟ, ᱫᱤᱥᱚᱢ ᱦᱚᱲ ᱥᱟᱢᱟᱝ ᱨᱮ ᱥᱟᱨ ᱥᱟᱫᱽᱞᱤ ᱠᱟᱜ, ᱵᱟᱪᱷᱟᱣ ᱯᱮ ᱵᱮᱥ ᱵᱟᱹᱲᱤᱡ᱾ ᱫᱮᱠᱷᱚ, ᱞᱟᱭᱤᱯᱷ ᱴᱟᱭᱤᱢ ᱢᱮᱢᱵᱟᱨᱥᱤᱯ ᱫᱚ ᱠᱳᱱᱳ ᱯᱷᱮᱠᱴᱟᱨ ᱜᱮ ᱵᱟᱝ ᱠᱟᱱᱟ᱾ ᱤᱧ ᱟᱢᱟᱜ ᱜᱟᱶᱛᱟ ᱨᱤᱧ ᱛᱟᱦᱮᱱᱟ ᱥᱮ ᱵᱟᱝ, ᱚᱱᱟ ᱫᱚ ᱤᱧᱟᱹᱜ ᱵᱮᱯᱟᱨ᱾ ᱤᱧ ᱟᱢᱮᱢ ᱩᱰᱩᱠ ᱠᱟᱫᱤᱧᱟ ᱥᱮ ᱵᱟᱝ, ᱚᱱᱟ ᱫᱚ ᱟᱢᱟᱜ ᱵᱮᱯᱟᱨ᱾ ᱢᱮᱱᱠᱷᱟᱱ ᱤᱧ ᱚᱱᱚᱞᱤᱭᱟᱹ ᱡᱟᱦᱟᱸᱭ, ᱤᱧ ᱵᱟᱨ ᱵᱟᱨ ᱱᱚᱣᱟ ᱠᱟᱛᱷᱟᱧ ᱞᱟᱹᱭᱟ, ᱠᱚᱞᱚᱢ ᱡᱟᱦᱟᱸᱭ ᱠᱚ ᱚᱞᱟ, ᱫᱮᱠᱷᱚ, ᱠᱚᱞᱚᱢ ᱫᱚ ᱵᱟᱢ ᱵᱚᱱᱫᱚᱭ ᱛᱟᱭᱟ᱾ ᱟᱢ ᱫᱚ ᱢᱤᱫᱴᱮᱡ ᱦᱚᱲᱟᱜ ᱜᱚᱡ ᱫᱟᱲᱮᱭᱟᱭᱟᱢ, ᱢᱚᱪᱟᱢ ᱵᱮᱫ ᱫᱟᱲᱮᱭᱟᱭᱟ, ᱢᱮᱱᱠᱷᱟᱱ ᱠᱚᱞᱚᱢ ᱫᱚ ᱵᱟᱝ ᱵᱚᱱᱫᱚᱜᱼᱟ᱾ ᱛᱚ ᱯᱨᱚᱛᱤᱵᱟᱫᱤ ᱚᱱᱚᱞᱤᱭᱟᱹ ᱫᱚᱠᱚ ᱚᱞ ᱜᱮᱭᱟ, ᱡᱚᱛᱚ ᱦᱚᱲ ᱜᱮ ᱱᱤᱛᱚᱜ ᱢᱟ ᱢᱮᱠᱥᱤᱢᱟᱢ, ᱡᱚᱛᱚ ᱦᱚᱲ ᱫᱚ ᱵᱟᱹᱧ ᱢᱮᱱᱫᱟ, ᱢᱮᱠᱥᱤᱢᱟᱢ ᱜᱮᱠᱚ ᱦᱩᱭᱩᱜ ᱠᱟᱱᱟ ᱱᱤᱛᱚᱜ ᱢᱟᱱᱮ ᱯᱷᱟᱭᱴᱟᱨ ᱨᱟᱭᱴᱟᱨ᱾ ᱵᱟᱠᱚ ᱢᱮᱱᱟ ᱠᱚᱞᱚᱢ ᱱᱩᱱᱟᱹᱜ ᱞᱟᱥᱮᱨᱟ, ᱛᱟᱨᱣᱟᱲᱤ ᱠᱷᱚᱱ ᱦᱚᱸ ᱠᱚᱞᱚᱢ ᱞᱟᱥᱮᱨᱟ, ᱵᱟᱝᱞᱟ ᱠᱟᱛᱷᱟ ᱤᱝᱨᱮᱡᱤ ᱠᱟᱛᱷᱟ ᱠᱚ ᱞᱟᱹᱭᱟ᱾ ᱛᱟᱦᱚᱞᱮ ᱢᱤᱫᱴᱮᱱ ᱠᱚᱞᱚᱢ ᱛᱮ ᱱᱚᱣᱟ ᱡᱟᱹᱛᱤ, ᱢᱤᱫᱴᱮᱱ ᱠᱚᱞᱚᱢ ᱛᱮ ᱱᱚᱣᱟ ᱱᱩᱱ ᱢᱟᱨᱟᱝ ᱫᱮᱥ ᱫᱩᱱᱤᱭᱟᱹᱭ ᱵᱚᱫᱚᱞ ᱫᱟᱲᱮᱭᱟᱜᱼᱟ, ᱢᱤᱫᱴᱮᱱ ᱠᱚᱞᱚᱢ ᱛᱮ ᱱᱚᱣᱟ ᱫᱩᱱᱤᱭᱟᱹ ᱦᱚᱲᱮ ᱵᱚᱛᱚᱨ ᱦᱚᱪᱚ ᱫᱟᱲᱮᱭᱟᱠᱚᱣᱟ, ᱱᱚᱣᱟ ᱫᱚ ᱵᱟᱥᱛᱚᱵ, ᱱᱚᱣᱟ ᱫᱚ ᱚᱥᱤᱠᱟᱹᱨ ᱨᱮᱱᱟᱜ ᱵᱤᱥᱚᱭ ᱵᱟᱝ ᱠᱟᱱᱟ᱾ ᱛᱤᱦᱤᱧ ᱡᱟᱦᱟᱸᱭ ᱡᱟᱦᱟᱸ ᱛᱤᱱᱟᱹᱜ ᱰᱤᱜᱽᱨᱤ ᱠᱚ ᱦᱟᱢᱮᱴ ᱦᱚᱪᱚ, ᱩᱱᱠᱩ ᱫᱚ ᱠᱤᱱᱛᱩ ᱛᱟᱨᱣᱟᱲᱤ ᱡᱳᱨᱛᱮ ᱰᱤᱜᱽᱨᱤ ᱫᱚ ᱵᱟᱠᱚ ᱦᱟᱢᱮᱴ ᱟᱠᱟᱫᱟ᱾ ᱩᱱᱠᱩ ᱫᱚ ᱠᱤᱱᱛᱩ ᱥᱟᱨ ᱵᱟᱱᱫᱷᱩᱠ ᱥᱮ ᱠᱷᱮᱪᱟ ᱫᱟᱨᱟ ᱫᱚ ᱰᱤᱜᱽᱨᱤ ᱫᱚ ᱵᱟᱠᱚ ᱦᱟᱹᱥᱤᱞ ᱠᱟᱫᱟ᱾ ᱥᱩᱫᱷᱩ ᱢᱟᱛᱨᱚ ᱢᱤᱫᱴᱮᱱ ᱚᱱᱚᱞᱤᱭᱟᱹ ᱢᱤᱫᱴᱮᱱ ᱠᱚᱵᱤᱛᱟᱭ ᱚᱞ ᱠᱟᱫᱟ, ᱢᱤᱫᱴᱮᱱ ᱯᱳᱭᱮᱴᱨᱤᱭ ᱚᱞ ᱠᱟᱫᱟ, ᱱᱚᱵᱮᱞᱮ ᱚᱞ ᱠᱟᱫᱟ, ᱰᱤᱠᱥᱚᱱᱟᱨᱤ, ᱮᱱᱤ ᱟᱫᱟᱨ, ᱥᱟᱦᱤᱛᱛᱚ ᱨᱮᱱᱟᱜ ᱡᱟᱦᱟᱸ ᱠᱚ ᱯᱟᱴ ᱠᱟᱱᱟ, ᱚᱱᱟ ᱯᱟᱴ ᱚᱞ ᱠᱟᱛᱮ ᱩᱱᱤ ᱯᱟᱲᱦᱟᱣ ᱠᱟᱛᱮ ᱜᱮ ᱩᱱᱤ ᱚᱱᱟ ᱰᱤᱜᱽᱨᱤ ᱦᱟᱢᱮᱴ ᱠᱟᱫᱟ᱾ ᱮᱢᱱᱤ ᱫᱚ ᱵᱟᱭ ᱦᱟᱢᱮᱴ ᱠᱟᱫᱟ᱾ ᱰᱟᱠᱛᱟᱨ ᱢᱮᱱᱢᱮ, ᱤᱧᱡᱤᱱᱤᱭᱟᱨ ᱢᱮᱱᱢᱮ, ᱞᱚᱭᱟᱨ ᱢᱮᱱᱢᱮ, ᱮᱱᱤ ᱟᱫᱟᱨ ᱳᱭᱮ ᱟᱨ ᱪᱮᱫ, ᱯᱨᱚᱛᱛᱮᱠᱴᱤ ᱩᱭᱤᱝᱥ ᱜᱮ ᱚᱱᱚᱞᱤᱭᱟᱹ ᱪᱮᱛᱟᱱ ᱨᱮᱜᱮ ᱰᱤᱯᱮᱱᱰ ᱠᱟᱛᱮ, ᱥᱮ ᱚᱱᱚᱞᱤᱭᱟᱹ ᱰᱤᱜᱽᱨᱤ ᱵᱟᱝ ᱛᱟᱦᱮᱸ ᱫᱟᱲᱮᱭᱟᱜᱼᱟ᱾ ᱟᱭᱢᱟ ᱚᱱᱚᱞᱤᱭᱟᱹ ᱢᱮᱱᱟᱜ ᱠᱚᱣᱟ, ᱥᱟᱹᱫᱷᱩ ᱨᱟᱢᱪᱟᱸᱫᱽ ᱢᱩᱨᱢᱩ ᱰᱤᱜᱽᱨᱤ ᱫᱷᱟᱨᱤ ᱦᱚᱲ ᱵᱟᱝ ᱠᱟᱱᱟ᱾ ᱟᱵᱚ ᱱᱩᱭ ᱥᱟᱨᱚᱫᱟ ᱯᱨᱚᱥᱟᱫᱽ ᱠᱤᱥᱠᱩ ᱰᱤᱜᱽᱨᱤ ᱫᱷᱟᱨᱤ ᱦᱚᱲ ᱵᱟᱝ ᱠᱟᱱᱟ᱾ ᱩᱱᱤ ᱫᱚ PhD scholar ᱦᱚᱸᱭ ᱵᱟᱝ ᱠᱟᱱᱟ᱾ ᱢᱮᱱᱠᱷᱟᱱ ᱩᱱᱤᱭᱟᱜ ᱠᱚᱞᱚᱢ ᱨᱮᱱᱟᱜ ᱡᱟᱦᱟᱸ ᱫᱷᱟᱨ ᱛᱟᱦᱮᱸ ᱠᱟᱱᱟ, ᱚᱱᱟ ᱫᱚ ᱛᱟᱨᱣᱟᱲᱤ ᱠᱷᱚᱱ ᱦᱚᱸ ᱫᱷᱟᱨ ᱜᱮᱭᱟ᱾ ᱚᱛᱚᱭᱮᱵ ᱚᱱᱟᱛᱮ ᱠᱚᱞᱚᱢ ᱨᱮᱱᱟᱜ ᱡᱳᱨ ᱫᱚ ᱟᱹᱰᱤ ᱵᱮᱥᱤ ᱜᱮᱭᱟ᱾ ᱟᱫᱚ ᱯᱨᱚᱛᱤᱵᱟᱫᱤ ᱚᱱᱚᱞᱤᱭᱟᱹ ᱫᱚ ᱟᱢ ᱫᱚ ᱪᱤᱠᱟᱹ ᱠᱟᱛᱮᱢ ᱵᱚᱱᱫᱚᱭᱮᱭᱟ? ᱡᱟᱦᱟᱸᱭ ᱯᱨᱚᱛᱤᱵᱟᱫᱟ ᱩᱱᱤ ᱫᱚ ᱯᱨᱚᱛᱤᱵᱟᱫ ᱜᱮᱭᱟ, ᱱᱮᱪᱟᱨ ᱚᱯᱷ ᱠᱮᱨᱮᱠᱴᱟᱨ᱾ ᱵᱟᱢ ᱯᱨᱚᱛᱤᱵᱟᱫ ᱞᱮᱠᱷᱟᱱ ᱱᱚᱣᱟ ᱨᱮᱱᱟᱜ ᱵᱮᱥ ᱵᱟᱹᱲᱤᱡ ᱟᱢ ᱵᱟᱢ ᱵᱟᱪᱷᱟᱣ ᱫᱟᱲᱮᱭᱟᱜᱼᱟ᱾ ᱟᱨ ᱵᱮᱥ ᱵᱟᱹᱲᱤᱡ ᱮᱢ ᱵᱟᱪᱷᱟᱣ ᱞᱮ ᱟᱹᱱᱤᱡ ᱟᱢ ᱵᱮᱥ ᱰᱟᱦᱟᱨ ᱛᱮᱢ ᱛᱟᱲᱟᱢᱟ, ᱵᱟᱠᱷᱟᱡ ᱵᱟᱹᱲᱤᱡ ᱰᱟᱦᱟᱨ ᱛᱮᱜᱮ ᱦᱚᱲ ᱠᱚ ᱛᱟᱲᱟᱢᱟ᱾ ᱱᱤᱭᱟᱹ ᱜᱮ ᱦᱩᱭᱩᱜ ᱠᱟᱱᱟ ᱤᱧᱟᱹᱜ ᱢᱮᱱ ᱞᱟᱹᱭ ᱛᱮᱱᱟᱜ ᱫᱚ ᱟᱨ ᱪᱮᱫ᱾ ᱱᱚᱣᱟ ᱦᱚᱸ ᱥᱟᱹᱨᱤ ᱠᱟᱛᱷᱟ ᱜᱮ, ᱱᱚᱣᱟ ᱤᱧ ᱦᱚᱧ ᱵᱟᱲᱟᱭᱟ ᱟᱨ ᱟᱭᱢᱟ ᱦᱚᱲ ᱜᱮᱠᱚ ᱵᱟᱲᱟᱭ ᱛᱟᱞᱮᱭᱟ ᱡᱮ ᱱᱚᱣᱟ ᱥᱟᱹᱨᱤ ᱜᱮ, 100% ᱥᱟᱹᱨᱤ ᱜᱮᱭᱟ᱾ ᱟᱫᱚ ᱫᱮᱠᱷᱚ, ᱵᱟᱨᱭᱟ ᱯᱮᱭᱟ ᱡᱤᱱᱤᱥ ᱢᱮᱱᱟᱜᱼᱟ᱾ ᱢᱤᱫᱴᱮᱡ ᱡᱤᱱᱤᱥ ᱡᱩᱫᱤ ᱤᱧᱮᱢ ᱢᱤᱛᱟᱹᱧᱟ, ᱟᱢᱮᱢ ᱡᱤᱣᱮᱫ ᱜᱮᱭᱟ ᱥᱮᱢ ᱜᱚᱡ ᱜᱮᱭᱟ? ᱡᱩᱫᱤ ᱤᱧ ᱢᱮᱱᱟᱹᱧ ᱡᱤᱣᱮᱫ ᱜᱤᱭᱟᱹᱧ, ᱛᱟᱦᱚᱞᱮ ᱢᱤᱛᱟᱹᱧ ᱡᱤᱣᱤ ᱩᱫᱩᱜ ᱟᱹᱧ ᱢᱮ᱾ ᱤᱧ ᱢᱟ ᱡᱤᱣᱤ ᱢᱟ ᱥᱚ ᱩᱰᱩᱠ ᱠᱟᱛᱮ ᱵᱟᱹᱧ ᱩᱫᱩᱜ ᱫᱟᱲᱮᱭᱟᱢᱟ᱾ ᱱᱚᱣᱟ ᱛᱚ ᱥᱟᱹᱨᱤ᱾ ᱡᱟᱥᱴ ᱞᱟᱭᱤᱠ ᱱᱚᱣᱟ ᱜᱷᱚᱴᱚᱱᱟ ᱤᱧ ᱵᱟᱲᱟᱭᱟ, ᱥᱮ ᱤᱧ ᱫᱚ ᱵᱟᱝ, ᱢᱮᱠᱥᱤᱢᱟᱢ ᱚᱱᱚᱞᱤᱭᱟᱹ ᱠᱚ ᱱᱚᱣᱟ ᱫᱚᱠᱚ ᱵᱟᱲᱟᱭᱟ᱾ ᱢᱮᱱᱠᱷᱟᱱ ᱡᱩᱫᱤᱢ ᱢᱮᱱᱟ ᱯᱨᱩᱯᱷ ᱩᱫᱩᱜ ᱟᱹᱧ ᱢᱮ, ᱯᱨᱩᱯᱷ ᱫᱚ ᱪᱮᱫ ᱞᱮᱠᱟᱛᱤᱧ ᱩᱫᱩᱜ ᱟᱢᱟ? ᱦᱟᱱᱮ ᱪᱚᱴᱨᱮ ᱨᱤᱢᱤᱞ ᱧᱮᱞᱚᱜ ᱠᱟᱱᱟ, ᱪᱚᱴᱨᱮ ᱥᱮᱨᱢᱟ ᱧᱮᱞᱚᱜ ᱠᱟᱱᱟ, ᱪᱚᱴᱨᱮ ᱤᱯᱤᱞ ᱠᱚ ᱧᱮᱞᱚᱜ ᱠᱟᱱᱟ, ᱪᱟᱸᱫᱳ ᱧᱮᱞᱚᱜ ᱠᱟᱱᱟ, ᱯᱷᱟᱨᱟᱠ ᱥᱮᱫ ᱮᱢ ᱠᱚᱭᱚᱜ ᱠᱷᱟᱱ ᱫᱟᱨᱮ ᱧᱮᱞᱚᱜ ᱠᱟᱱᱟ, ᱱᱚᱣᱟ ᱥᱟᱢᱟᱝ ᱥᱮᱫ ᱮᱢ ᱠᱚᱭᱚᱜ ᱠᱷᱟᱱ ᱦᱚᱲ ᱠᱚ ᱧᱮᱞᱚᱜ ᱠᱟᱱᱟ, ᱰᱟᱹᱝᱨᱤ ᱢᱤᱦᱩ ᱢᱮᱨᱚᱢ ᱦᱚᱲ ᱠᱚ ᱧᱮᱞᱚᱜ ᱠᱟᱱᱟ᱾ ᱢᱮᱱᱠᱷᱟᱱ ᱚᱱᱟ ᱯᱨᱩᱯᱷ ᱩᱫᱩᱜ ᱫᱚ ᱟᱹᱰᱤ ᱢᱩᱥᱠᱤᱞ ᱜᱮᱭᱟ᱾ ᱛᱚᱵᱮ ᱡᱟᱦᱟᱸ ᱠᱚᱥᱪᱮᱱ ᱮᱢ ᱫᱚᱦᱚ ᱟᱠᱟᱫᱟ ᱡᱮ ᱦᱮᱸ, ᱦᱚᱲᱢᱚ ᱟᱹᱠᱷᱨᱤᱧ ᱠᱟᱛᱮ ᱱᱚᱝᱠᱟᱱᱟᱜ ᱜᱷᱚᱴᱚᱱᱟ ᱦᱩᱭᱩᱜ ᱠᱟᱱᱟ ᱥᱮ ᱵᱟᱝ, ᱱᱚᱣᱟ ᱫᱚ ᱟᱞᱮ ᱚᱱᱛᱚᱛᱚ ᱡᱟᱦᱟᱸᱭ ᱠᱚᱞᱮ ᱪᱟᱞᱟᱣ ᱮᱫᱟ ᱥᱮ ᱵᱷᱤᱛᱤᱨ ᱨᱮ ᱢᱮᱱᱟᱜ ᱞᱮᱭᱟ, ᱱᱚᱣᱟ ᱫᱚ 100 ᱪᱮᱫᱟᱜ 1000% ᱥᱟᱹᱨᱤ ᱠᱟᱛᱷᱟ ᱠᱟᱱᱟ᱾ ᱟᱫᱚ ᱚᱠᱚᱭ ᱠᱚ ᱠᱚ ᱤᱝᱜᱤᱛᱚᱜᱼᱟ, ᱚᱱᱟ ᱫᱚ ᱟᱯᱱᱟᱨ ᱵᱮᱯᱟᱨ᱾ ᱛᱚᱵᱮ ᱤᱧ ᱦᱚᱧ ᱵᱟᱲᱟᱭᱟ ᱡᱮ ᱦᱮᱸ, ᱱᱚᱝᱠᱟ ᱱᱚᱝᱠᱟᱱᱟᱜ ᱜᱷᱚᱴᱚᱱᱟ ᱫᱚ ᱪᱟᱞᱟᱜ ᱠᱟᱱᱟ, ᱱᱚᱣᱟ ᱫᱚ ᱮᱠᱟᱞ ᱥᱟᱹᱨᱤ᱾ ᱟᱨ ᱛᱤᱥ ᱵᱚᱱᱫᱚᱜᱼᱟ, ᱱᱚᱣᱟ ᱞᱟᱹᱭ ᱫᱚ ᱤᱧ ᱯᱚᱠᱠᱷᱮ ᱫᱚ ᱢᱩᱥᱠᱤᱞ ᱜᱮᱭᱟ᱾ ᱱᱚᱝᱠᱟ ᱟᱸᱡᱚᱢ ᱧᱟᱢ ᱟᱠᱟᱱᱟ, ᱢᱤᱫ ᱠᱷᱟᱥ ᱰᱚᱜᱚᱨ ᱠᱷᱚᱱ ᱜᱮ ᱵᱟᱰᱟᱭ ᱧᱟᱢ ᱟᱠᱟᱫᱟᱞᱮ ᱟᱞᱮ ᱡᱮ ᱱᱚᱜᱼᱚᱭ ᱱᱚᱣᱟ ᱜᱷᱚᱴᱚᱱ ᱮᱛᱚᱦᱚᱵ ᱟᱠᱟᱱᱟ ᱢᱤᱫᱴᱟᱝ ᱦᱚᱲᱟᱜ 2005 ᱥᱟᱞ ᱨᱮ ᱡᱚᱭᱮᱱ, ᱟᱨ ᱚᱱᱟ 2005 ᱥᱟᱞ ᱠᱷᱚᱱᱟᱜ ᱜᱮ ᱱᱚᱣᱟ ᱠᱟᱹᱢᱤ ᱦᱚᱨᱟ ᱮᱛᱚᱦᱚᱵ ᱟᱠᱟᱱᱟ᱾ ᱱᱚᱣᱟ ᱦᱚᱸ ᱥᱟᱹᱨᱤ᱾ ᱡᱮ ᱟᱢ ᱡᱟᱦᱟᱸᱢ ᱞᱟᱹᱭ ᱠᱮᱫᱟ ᱥᱮ ᱟᱯᱮ ᱨᱤᱯᱳᱨᱴᱟᱨ ᱠᱚᱢᱟ ᱟᱭᱢᱟ ᱨᱚᱠᱚᱢ ᱠᱷᱚᱵᱚᱨ ᱯᱮ ᱫᱚᱦᱚᱭᱟ, ᱛᱚᱵᱮ ᱱᱚᱣᱟ ᱫᱚ ᱡᱟᱦᱟᱸᱭ ᱜᱟᱶᱛᱟ ᱨᱮᱜᱮᱭ ᱛᱟᱦᱮᱱᱟ ᱟᱨ ᱡᱟᱦᱟᱸ ᱜᱟᱶᱛᱟ ᱨᱮᱜᱮ ᱩᱱᱤ ᱥᱮᱞᱮᱫᱚᱜ, ᱱᱚᱣᱟ ᱵᱚᱱᱫᱚ ᱫᱚ ᱚᱱᱟ ᱜᱟᱶᱛᱟ ᱫᱚ ᱵᱟᱠᱚ ᱫᱟᱲᱮᱭᱟᱜᱼᱟ᱾ ᱱᱚᱣᱟ ᱫᱚ ᱯᱟᱨᱥᱳᱱᱟᱞ ᱵᱮᱯᱟᱨ ᱠᱟᱱᱟ᱾ ᱪᱮᱫᱟᱜ ᱱᱚ ᱤᱧ ᱪᱮᱫ ᱞᱮᱠᱟ ᱠᱟᱛᱮ ᱤᱧ ᱡᱤᱛᱠᱟᱹᱨᱚᱜᱼᱟ, ᱦᱮᱸ ᱥᱮ, ᱱᱚᱣᱟ ᱫᱚ ᱤᱧᱟᱹᱜ ᱯᱟᱨᱥᱳᱱᱟᱞ ᱵᱮᱯᱟᱨ᱾ ᱛᱚᱵᱮ ᱡᱤᱛᱠᱟᱹᱨ ᱞᱮᱱᱠᱷᱟᱱᱤᱧ ᱡᱤᱛᱠᱟᱹᱨ ᱠᱟᱱᱟ, ᱱᱚᱣᱟ ᱦᱚᱸ ᱵᱟᱥᱛᱚᱵ ᱵᱮᱯᱟᱨ᱾ ᱟᱫᱚ ᱦᱚᱲ ᱫᱚ ᱚᱱᱟ ᱫᱚ ᱵᱟᱠᱚ ᱧᱮᱞᱟ ᱡᱮ ᱤᱧ ᱪᱮᱫ ᱞᱮᱠᱟ ᱠᱟᱛᱮᱧ ᱡᱤᱛᱠᱟᱹᱨ ᱠᱟᱱᱟ, ᱤᱧ ᱡᱤᱛᱠᱟᱹᱨ ᱠᱟᱹᱱᱟᱹᱧ, ᱦᱚᱲ ᱫᱚ ᱱᱚᱣᱟ ᱜᱮᱠᱚ ᱧᱮᱞᱟ᱾ ᱟᱨ ᱚᱱᱟ ᱧᱮᱞ ᱛᱮᱜᱮ ᱟᱭᱢᱟ ᱦᱚᱲ ᱛᱮᱦᱮᱧ ᱯᱷᱮᱥᱵᱩᱠ, ᱦᱳᱣᱟᱴᱥᱚᱯ, ᱤᱭᱩᱴᱤᱭᱩᱵᱽ ᱠᱚᱨᱮ ᱱᱚᱣᱟ ᱨᱮᱱᱟᱜ ᱥᱟᱨᱦᱟᱣ ᱜᱩᱱ ᱢᱟᱱᱟᱣ ᱠᱚ ᱪᱟᱞᱟ᱾ ᱱᱚᱣᱟ ᱟᱹᱰᱤ ᱢᱟᱨᱟᱝ ᱟᱸᱫᱷᱟ ᱯᱟᱹᱛᱭᱟᱹᱣ ᱟᱨ ᱵᱟᱹᱲᱤᱡ ᱡᱤᱱᱤᱥ ᱠᱟᱱᱟ᱾ ᱛᱤᱦᱤᱧ ᱱᱚᱣᱟ 2022 ᱨᱮ ᱡᱟᱦᱟᱸᱭ ᱫᱚ ᱟᱭᱢᱟ ᱦᱚᱲ ᱴᱷᱮᱱ ᱛᱤᱦᱤᱧ ᱱᱚᱣᱟ ᱮᱱᱰᱨᱚᱭᱮᱰ ᱢᱳᱵᱟᱭᱤᱞ ᱟᱹᱪᱩᱨᱚᱜ ᱠᱟᱱᱟ, ᱟᱨ ᱚᱱᱟ ᱠᱷᱟᱹᱛᱤᱨ ᱛᱮ ᱵᱟᱲᱟᱭ ᱵᱟᱝ ᱵᱟᱲᱟᱭ ᱦᱚᱲ ᱦᱚᱸ ᱟᱭᱢᱟ ᱨᱚᱠᱚᱢᱟᱜ ᱠᱚ ᱠᱚᱢᱮᱱᱴᱥ ᱮᱫᱟ᱾ ᱱᱚᱣᱟ ᱠᱚᱢᱮᱱᱴᱥ ᱴᱷᱤᱠ ᱵᱟᱝ ᱠᱟᱱᱟ᱾ ᱤᱧ ᱟᱹᱰᱤ ᱫᱩᱠ ᱤᱧ ᱵᱩᱡᱷᱟᱹᱣᱟ, ᱢᱤᱫᱴᱮᱱ MLA ᱥᱮ ᱢᱤᱫᱴᱮᱱ MP ᱥᱟᱝᱥᱚᱫ ᱨᱮ ᱥᱮ ᱵᱤᱫᱷᱟᱱ ᱥᱚᱵᱷᱟ ᱨᱮ ᱩᱱᱤ ᱥᱟᱱᱛᱟᱲᱤ ᱛᱮᱭ ᱨᱚᱲ ᱠᱮᱫᱟ, ᱛᱟᱨ ᱢᱟᱱᱮ ᱠᱚᱢᱮᱱᱴᱥ ᱦᱩᱭᱩᱜ ᱛᱤᱧᱟᱹ᱾ ᱱᱚᱣᱟ ᱫᱚ ᱠᱳᱱᱳ ᱚᱦᱚᱝᱠᱟᱨ ᱥᱮ ᱜᱚᱨᱵᱚ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱦᱤᱨᱠᱷᱟᱹ ᱨᱮᱱᱟᱜ ᱠᱟᱛᱷᱟ ᱡᱮ ᱢᱤᱫᱴᱮᱱ ᱥᱟᱱᱛᱟᱲ ᱡᱩᱫᱤ ᱥᱟᱱᱛᱟᱲ ᱛᱮ ᱵᱟᱭ ᱨᱚᱲᱟ, ᱢᱤᱫᱴᱮᱱ ᱰᱟᱝᱨᱤ ᱡᱩᱫᱤ ᱵᱟᱭ ᱵᱷᱚᱠᱨᱟᱜᱼᱟ, ᱢᱤᱫᱴᱮᱱ ᱥᱮᱛᱟ ᱡᱩᱫᱤ ᱵᱟᱭ ᱵᱷᱳᱜᱟ, ᱱᱚᱣᱟ ᱜᱮ ᱟᱱᱠᱚᱢᱚᱱ ᱵᱮᱯᱟᱨ᱾ ᱢᱤᱫᱴᱮᱱ ᱥᱟᱱᱛᱟᱲ ᱢᱚᱱᱮ ᱠᱟᱜ ᱢᱮ ᱱᱚᱰᱮ ᱡᱟᱦᱟᱸᱭ ᱫᱟᱲᱮᱭ ᱠᱟᱱᱟᱭ, ᱩᱱᱤ ᱥᱟᱝᱥᱚᱫ ᱨᱮ ᱥᱮ ᱵᱤᱫᱷᱟᱱ ᱛᱮᱦᱮᱧ ᱱᱚᱣᱟ ᱯᱚᱲᱟᱰᱤ ᱯᱟᱛᱟ ᱨᱮ ᱟᱨᱦᱚᱸ ᱢᱤᱫᱴᱟᱝ ᱡᱟᱹᱡᱤᱞᱢᱟᱱ ᱜᱚᱢᱠᱮ, ᱢᱮᱱᱫᱚ ᱚᱱᱚᱞᱤᱭᱟᱹ ᱠᱷᱮᱨᱣᱟᱞ ᱵᱟᱹᱥᱤᱭᱟᱹ ᱥᱟᱨᱚᱫᱟ ᱯᱨᱚᱥᱟᱫᱽ ᱠᱤᱥᱠᱩ ᱥᱟᱞᱟᱜ ᱧᱮᱯᱮᱞ ᱦᱩᱭ ᱟᱠᱟᱱᱟ᱾ ᱱᱚᱣᱟ ᱞᱟᱦᱟ ᱮᱥᱣᱟ ᱵᱟᱵᱚᱫ ᱛᱮ ᱟᱭᱢᱟ ᱠᱤᱪᱷᱩ ᱠᱟᱛᱷᱟ ᱟᱸᱡᱚᱢ ᱟᱠᱟᱱᱟ, ᱚᱱᱚᱞᱤᱭᱟᱹ ᱜᱟᱶᱛᱟ ᱵᱟᱵᱚᱫ ᱛᱮ ᱟᱭᱢᱟ ᱞᱮᱠᱟᱱᱟᱜ ᱨᱚᱯᱚᱲ ᱦᱩᱭ ᱟᱠᱟᱱᱟ, ᱨᱟᱯᱟᱪᱟᱜ ᱦᱩᱭ ᱟᱠᱟᱱᱟ, ᱛᱚᱞᱟᱥ ᱦᱩᱭ ᱟᱠᱟᱱᱟ, ᱛᱩᱱᱠᱷᱤ ᱦᱩᱭ ᱟᱠᱟᱱᱟ᱾ ᱠᱟᱛᱷᱟ ᱮᱢ ᱦᱩᱭ ᱞᱮᱱᱟ ᱯᱷᱮᱰᱟᱛ ᱦᱟᱹᱵᱤᱡ ᱥᱮᱴᱮᱨᱚᱜ ᱨᱮᱱᱟᱜ᱾ ᱛᱤᱱᱟᱹᱜ ᱜᱟᱱ ᱥᱮᱴᱮᱨ ᱦᱩᱭ ᱟᱠᱟᱱᱟ ᱵᱟᱰᱟᱭ ᱵᱟᱹᱱᱩᱜ ᱟᱠᱟᱫᱟ, ᱢᱮᱱᱠᱷᱟᱱ ᱛᱚᱞᱟᱥ ᱡᱟᱹᱨᱤ ᱜᱮᱭᱟ᱾ ᱴᱷᱤᱠ ᱚᱱᱠᱟᱜᱮ ᱥᱟᱨᱚᱫᱟ ᱜᱚᱢᱠᱮ ᱥᱟᱞᱟᱜ ᱧᱮᱯᱮᱞ ᱦᱩᱭ ᱟᱠᱟᱱᱟ᱾ ᱜᱚᱢᱠᱮ, ᱟᱢ ᱴᱷᱮᱱ ᱢᱤᱫᱴᱟᱝ ᱠᱩᱠᱞᱤᱧ ᱫᱚᱦᱚᱭᱟ ᱯᱳᱭᱞᱳ ᱨᱮᱜᱮ, ᱡᱟᱦᱟᱸ ᱥᱟᱱᱛᱟᱞᱤ ᱨᱟᱭᱴᱟᱨᱥ ᱮᱥᱳᱥᱤᱭᱮᱥᱚᱱ ᱨᱮᱱ ᱱᱤᱛ ᱟᱢ ᱯᱨᱮᱥᱤᱰᱮᱱᱴ ᱠᱟᱱᱟᱢ, ᱱᱤᱛ ᱟᱭᱢᱟ ᱜᱟᱹᱠᱷᱩᱲᱤᱭᱟᱹ ᱠᱚ ᱱᱚᱝᱠᱟ ᱠᱚ ᱢᱮᱢᱮᱱ ᱠᱟᱱᱟ, ᱥᱩᱥᱟᱹᱨᱤᱭᱟᱹ ᱠᱚ ᱢᱮᱢᱮᱱ ᱠᱟᱱᱟ ᱡᱮ ᱚᱱᱚᱞᱤᱭᱟᱹ ᱵᱟᱨ ᱦᱟᱹᱴᱤᱧ ᱨᱮᱠᱚ ᱦᱟᱹᱴᱤᱧ ᱮᱱᱟ, ᱱᱚᱣᱟ ᱴᱷᱤᱠ ᱵᱟᱝ ᱦᱩᱭ ᱞᱮᱱᱟ᱾ ᱟᱢᱟᱜ ᱢᱮᱱᱛᱮ ᱪᱮᱫ ᱮᱢ ᱢᱮᱱᱟ? ᱯᱟᱹᱦᱤᱞ ᱛᱮᱜᱮ ᱤᱧ ᱯᱳᱭᱞᱳ ᱛᱮ ᱜᱚᱴᱟ ᱵᱷᱟᱨᱚᱛ ᱫᱤᱥᱚᱢ ᱨᱮᱱ ᱤᱧ ᱨᱮᱱ ᱚᱱᱚᱞᱤᱭᱟᱹ ᱜᱟᱛᱮ ᱠᱚ, ᱥᱤᱱᱤᱭᱟᱨ ᱠᱚ, ᱱᱤᱛᱚᱝ ᱨᱮᱱ ᱡᱩᱣᱟᱹᱱ ᱠᱚ ᱮᱵᱚᱝ ᱱᱤᱛᱚᱝ ᱨᱮᱱ ᱡᱟᱦᱟᱸᱭ ᱠᱚ ᱦᱟᱞᱮ ᱠᱚ ᱨᱟᱠᱟᱵ ᱦᱤᱡᱩᱜ ᱠᱟᱱᱟ, ᱩᱱᱠᱩ ᱠᱚᱴᱷᱮᱱ ᱟᱹᱰᱤ ᱢᱟᱨᱟᱝ ᱠᱚ ᱢᱟᱱᱚᱛ ᱡᱚᱦᱟᱨ ᱟᱨ ᱫᱩᱞᱟᱹᱲᱤᱧ ᱪᱟᱞ ᱟᱠᱚ ᱠᱟᱱᱟ᱾ ᱚᱠᱟ ᱱᱤᱛᱚᱝ ᱠᱟᱛᱷᱟ ᱨᱟᱠᱟᱵ ᱠᱟᱱᱟ ᱡᱮ ᱚᱱᱚᱞᱤᱭᱟᱹ ᱜᱟᱶᱛᱟ ᱥᱮ ᱚᱱᱚᱞᱤᱭᱟᱹ ᱠᱚ ᱵᱟᱨ ᱦᱟᱹᱴᱤᱧᱚᱜ ᱠᱟᱱᱟ᱾ ᱱᱤᱛ ᱨᱮᱭᱟᱜ ᱫᱚ ᱠᱟᱛᱷᱟ ᱫᱚ ᱵᱟᱝ ᱠᱟᱱᱟ, ᱱᱚᱣᱟ ᱢᱤᱫ ᱵᱟᱨ ᱥᱮᱨᱢᱟ ᱥᱮ ᱢᱤᱫ ᱫᱚᱥᱚᱠ, ᱵᱟᱨ ᱫᱚᱥᱚᱠ ᱨᱮ ᱧᱮᱞᱚᱜ ᱠᱟᱱᱟ᱾ ᱮᱱᱛᱮᱫ ᱵᱷᱟᱨᱚᱛ ᱨᱮ ᱟᱵᱚᱣᱟᱜ ᱯᱟᱹᱨᱥᱤ ᱮᱭᱤᱴ ᱥᱤᱰᱩᱞᱚᱜ ᱛᱟᱭᱚᱢ ᱛᱟᱭᱚᱢ ᱛᱮᱜᱮ ᱚᱱᱟ ᱫᱚ ᱵᱟᱹᱭ ᱵᱟᱹᱭ ᱛᱮ, ᱢᱚᱱᱮ ᱢᱚᱱᱮ ᱛᱮ, ᱢᱮᱫ ᱛᱮ ᱵᱟᱨ ᱦᱟᱹᱴᱤᱧ ᱟᱠᱟᱱᱟ᱾ ᱟᱫᱚ ᱯᱟᱥᱮᱡ ᱚᱱᱮ ᱚᱱᱟ ᱜᱮ ᱱᱤᱛᱚᱝ ᱫᱚ ᱥᱚᱫᱚᱨᱚᱜ ᱠᱟᱱᱟ᱾ ᱵᱟᱨ ᱦᱟᱹᱴᱤᱧ ᱨᱮᱱᱟᱜ ᱢᱚᱛᱞᱚᱵ ᱫᱚ ᱱᱚᱣᱟ ᱠᱟᱱᱟ ᱡᱮ ᱛᱤᱱᱨᱮ ᱡᱟᱦᱟᱸᱭ ᱠᱚ ᱥᱟᱱᱛᱟᱲᱤ ᱯᱟᱹᱨᱥᱤ ᱞᱟᱠᱪᱟᱨ ᱥᱮ ᱵᱷᱟᱨᱚᱛ ᱫᱤᱥᱚᱢ ᱨᱮ ᱛᱮᱦᱮᱧ ᱮᱭᱤᱴ ᱥᱤᱰᱩᱞ ᱦᱟᱹᱵᱤᱡ ᱠᱚ ᱤᱫᱤ ᱠᱮᱫᱟ, ᱩᱱᱠᱩ ᱠᱚᱣᱟᱜ ᱢᱚᱱᱮ ᱨᱮ ᱱᱤᱛᱚᱝ ᱧᱮᱞ ᱮᱱᱟ ᱢᱤᱫ ᱵᱟᱨ ᱚᱱᱚᱞᱤᱭᱟᱹ ᱠᱚ ᱦᱚᱭᱛᱳ ᱚᱱᱟ ᱠᱚᱫᱚ ᱞᱮᱠᱷᱟ ᱴᱷᱚᱜ ᱠᱟᱱᱟ ᱠᱚ᱾ ᱟᱫᱚ ᱩᱱᱠᱩ ᱠᱚᱣᱟᱜ ᱢᱤᱫᱴᱮᱱ ᱢᱤᱫ ᱛᱚᱨᱯᱷᱟ ᱰᱤᱥᱤᱥᱮᱱ ᱦᱚᱛᱮᱡ ᱛᱮ ᱦᱚᱭᱛᱳ ᱯᱟᱹᱦᱤᱞ ᱨᱮᱱ ᱥᱤᱱᱤᱭᱟᱨ ᱠᱚ, ᱱᱤᱛᱚᱝ ᱨᱮᱱ ᱡᱩᱣᱟᱹᱱ ᱠᱚ ᱱᱚᱣᱟ ᱠᱚ ᱢᱚᱱᱮ ᱦᱤᱫᱤᱡ ᱥᱮᱴᱮᱨᱚᱜ ᱠᱟᱱᱟ᱾ ᱟᱨ ᱦᱚᱭᱛᱳ ᱚᱱᱟ ᱨᱮ ᱟᱨᱚ ᱡᱟᱦᱟᱸ ᱫᱚ ᱤᱧ ᱦᱚᱸ ᱯᱷᱟᱣᱩᱱᱰᱟᱨ, ᱮᱛᱚᱦᱚᱵ ᱨᱮᱱ ᱠᱟᱹᱱᱟᱹᱧ, ᱡᱟᱦᱟᱸ ᱫᱚ ᱟᱭᱥᱣᱟ ᱥᱮ All India Santali Writer Association᱾ ᱟᱫᱚ ᱡᱚᱠᱷᱚᱱ ᱞᱮ ᱛᱟᱦᱮᱸ ᱠᱟᱱᱟ, ᱟᱹᱰᱤ ᱢᱚᱡᱽ ᱜᱮᱞᱮ ᱛᱟᱦᱮᱸ ᱠᱟᱱᱟ ᱜᱚᱴᱟ ᱵᱷᱟᱨᱚᱛ ᱫᱤᱥᱚᱢ ᱨᱮᱱ, ᱟᱥᱚᱠᱟᱭᱛᱮ ᱟᱵᱚ ᱯᱚᱪᱷᱤᱢ ᱵᱟᱝᱞᱟ, ᱩᱲᱤᱥᱥᱟ, ᱡᱷᱟᱲᱠᱷᱚᱸᱰ ᱥᱮ ᱯᱟᱹᱦᱤᱞᱟᱜ ᱵᱤᱦᱟᱨ, ᱦᱮᱸ, ᱥᱮ ᱟᱥᱟᱢ ᱨᱮᱱ ᱦᱚᱸᱠᱚ ᱛᱟᱦᱮᱸ ᱠᱟᱱ ᱜᱮᱭᱟ, ᱱᱚᱝᱠᱟ ᱞᱮ ᱛᱟᱦᱮᱸ ᱠᱟᱱᱟ᱾ ᱢᱮᱱᱠᱷᱟᱱ ᱯᱳᱭᱞᱳ ᱛᱮ ᱡᱚᱠᱷᱚᱱ ᱡᱟᱦᱟᱸ ᱜᱟᱶᱛᱟ ᱞᱮ ᱵᱮᱱᱟᱣ ᱞᱮᱫᱟ, ᱚᱱᱟ ᱫᱚ ᱯᱚᱪᱷᱤᱢ ᱵᱟᱝᱞᱟ ᱨᱮᱜᱮ ᱞᱮ ᱵᱮᱱᱟᱣ ᱞᱮᱫᱟ, ᱮᱵᱚᱝ ᱯᱚᱪᱷᱤᱢ ᱵᱟᱝᱞᱟ ᱨᱮᱭᱟᱜ ᱨᱮᱡᱤᱥᱴᱨᱮᱥᱚᱱ ᱮᱠᱴ ᱞᱮᱠᱟ ᱛᱮᱜᱮ ᱱᱚᱣᱟ ᱫᱚ ᱨᱮᱡᱤᱥᱴᱨᱮᱥᱚᱱ ᱦᱩᱭ ᱠᱟᱱ ᱛᱟᱦᱮᱸᱫ, ᱟᱨ ᱞᱮ ᱛᱟᱦᱮᱸ ᱠᱟᱱᱟ, ᱟᱨ ᱢᱚᱡᱽ ᱛᱮᱜᱮ ᱦᱩᱭᱩᱜ ᱠᱟᱱ ᱛᱟᱦᱮᱸᱫ᱾ ᱟᱫᱚ ᱚᱱᱮ ᱩᱱ ᱡᱚᱦᱟᱜ ᱡᱚᱠᱷᱚᱱ 80 ᱫᱚᱥᱚᱠ ᱥᱮᱫ ᱞᱮ ᱵᱮᱱᱟᱣ ᱞᱮᱫᱟ, ᱛᱟᱭᱚᱢ ᱛᱮ 90 ᱫᱚᱥᱚᱠ ᱥᱮᱫ ᱱᱚᱣᱟ ᱨᱮᱡᱤᱥᱴᱨᱮᱥᱚᱱ ᱠᱚ ᱦᱩᱭᱮᱱᱟ, ᱢᱮᱱᱠᱷᱟᱱ ᱡᱷᱚᱛᱚ ᱠᱚᱣᱟᱜ ᱜᱮ ᱟᱹᱰᱤ ᱢᱚᱡᱽ ᱥᱟᱹᱜᱟᱹᱭ, ᱡᱷᱚᱛᱚ ᱠᱚᱣᱟᱜ ᱜᱮ ᱡᱟᱦᱟᱸ ᱛᱮᱛᱟᱝ, ᱚᱱᱟ ᱫᱚ ᱱᱚᱣᱟ ᱛᱟᱦᱮᱸ ᱠᱟᱱᱟ ᱡᱮ ᱥᱟᱱᱛᱟᱲᱤ ᱯᱟᱹᱨᱥᱤ ᱡᱟᱦᱟᱸ ᱠᱤᱥᱟᱹᱬ ᱛᱮᱫ ᱢᱮᱱᱟᱜᱼᱟ, ᱚᱱᱟ ᱠᱚᱵᱚᱱ ᱪᱚᱨᱪᱟᱭᱟ᱾ ᱟᱨ ᱱᱚᱣᱟ ᱪᱚᱨᱪᱟᱭ ᱛᱟᱞᱟᱛᱮ ᱵᱷᱟᱨᱚᱛ ᱫᱤᱥᱚᱢ ᱨᱮᱭᱟᱜ ᱢᱤᱫᱴᱮᱱ ᱟᱹᱰᱤ ᱠᱤᱥᱟᱹᱬ ᱯᱟᱹᱨᱥᱤ ᱠᱟᱱᱟ ᱢᱮᱱᱛᱮ ᱡᱟᱛᱮ ᱫᱟᱣ ᱧᱟᱢ ᱢᱮ, ᱢᱮᱱᱢᱮ ᱮᱭᱤᱴ ᱥᱤᱰᱩᱞᱚᱜ ᱢᱟ, ᱱᱚᱣᱟ ᱨᱮᱭᱟᱜ ᱡᱚᱛᱚ ᱠᱚᱣᱟᱜ ᱜᱮ ᱜᱚᱲᱚ ᱜᱚᱯᱚᱲᱚ ᱛᱟᱦᱮᱸ ᱠᱟᱱᱟ᱾ ᱦᱮᱸ, ᱢᱮᱱᱠᱷᱟᱱ ᱱᱚᱣᱟ ᱫᱚ ᱥᱟᱹᱨᱤ ᱠᱟᱛᱷᱟ, ᱡᱚᱠᱷᱚᱱ ᱜᱮ ᱢᱤᱫᱴᱮᱱ ᱯᱟᱹᱨᱥᱤ ᱚᱞᱚᱜᱚᱜᱼᱟ, ᱩᱱ ᱥᱚᱢᱚᱭ ᱫᱚ ᱢᱤᱫᱴᱮᱱ ᱟᱠᱷᱚᱨ ᱫᱚ ᱛᱟᱦᱮᱱᱟ᱾ ᱟᱠᱷᱚᱨ ᱵᱟᱝ ᱛᱟᱦᱮᱸ ᱠᱟᱱ ᱡᱚᱦᱚᱜ ᱦᱚᱸ ᱠᱤᱱᱛᱩ ᱪᱚᱨᱪᱟ ᱫᱚ ᱪᱟᱞᱟᱣ ᱠᱟᱱᱟ᱾ ᱦᱮᱸ, ᱟᱫᱚ ᱱᱚᱣᱟ ᱫᱚ ᱵᱟᱝ ᱠᱟᱱᱟ ᱡᱮ ᱢᱤᱫᱴᱮᱱ ᱥᱟᱱᱛᱟᱲᱤ ᱥᱮ ᱮᱴᱟᱜ ᱡᱟᱦᱟᱸ ᱠᱚ ᱯᱟᱹᱨᱥᱤ ᱱᱤᱛᱚᱝ ᱫᱷᱟᱹᱵᱤᱡ ᱪᱮ ᱵᱷᱟᱨᱚᱛ ᱪᱮᱫᱟᱜ ᱜᱚᱴᱟ ᱫᱷᱟᱹᱨᱛᱤ ᱨᱮ ᱡᱟᱦᱟᱸ ᱠᱚ ᱯᱟᱹᱨᱥᱤ ᱛᱮᱦᱮᱧ ᱮᱭᱤᱴ ᱥᱤᱰᱩᱞ ᱠᱟᱱᱟ, ᱩᱱᱠᱩ ᱠᱚ ᱡᱚᱛᱚ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱩᱱᱟᱹᱜ ᱥᱠᱨᱤᱯᱴ ᱫᱚ ᱵᱟᱹᱱᱩᱜᱼᱟ᱾ ᱵᱷᱟᱨᱚᱛ ᱫᱤᱥᱚᱢ ᱨᱮᱦᱚᱸ ᱩᱱᱟᱹᱜ ᱵᱟᱹᱱᱩᱜᱼᱟ, ᱩᱱᱟᱹᱜ ᱥᱠᱨᱤᱯᱴ ᱵᱟᱹᱱᱩᱜᱼᱟ᱾ ᱢᱮᱱᱠᱷᱟᱱ ᱢᱤᱫᱴᱮᱱ ᱯᱟᱹᱨᱥᱤ ᱪᱚᱨᱪᱟᱭ ᱞᱟᱹᱜᱤᱫ ᱛᱮᱫᱚ ᱢᱤᱫᱴᱮᱱ ᱥᱠᱨᱤᱯᱴ ᱫᱚᱨᱠᱟᱨ ᱠᱟᱱᱟ᱾ ᱟᱨ ᱚᱱᱟ ᱯᱟᱹᱨᱥᱤ ᱪᱚᱨᱪᱟᱭ ᱞᱟᱹᱜᱤᱫ ᱡᱚᱠᱷᱚᱱ ᱥᱠᱨᱤᱯᱴ ᱦᱩᱭᱩᱜ ᱠᱟᱱᱟ, ᱟᱫᱚ ᱚᱱᱟ ᱥᱠᱨᱤᱯᱴ ᱨᱮᱱ ᱡᱟᱦᱟᱸᱭ ᱠᱚ ᱨᱟᱭᱴᱟᱨ ᱠᱟᱱᱟ, ᱚᱱᱚᱞᱤᱭᱟᱹ ᱠᱟᱱᱟ ᱠᱚ, ᱪᱮᱫ ᱞᱮᱠᱟ ᱵᱷᱟᱵᱽ ᱠᱟᱛᱮᱫ ᱚᱱᱟ ᱠᱚ ᱥᱟᱵᱟᱫ ᱥᱚᱫᱚᱨᱚᱜᱼᱟ, ᱟᱫᱚ ᱟᱠᱚ ᱠᱚ ᱞᱮᱠᱟ ᱠᱟᱛᱮᱫ ᱢᱤᱫᱴᱮᱱ ᱥᱠᱨᱤᱯᱴ ᱟᱠᱚᱣᱟᱜ ᱯᱟᱹᱨᱥᱤ ᱨᱮᱠᱚ ᱵᱮᱣᱦᱟᱨᱟ᱾ ᱱᱚᱝᱠᱟᱜᱮ ᱨᱳᱢᱟᱱ ᱨᱮ ᱢᱮᱱᱟᱜᱼᱟ, ᱫᱮᱵᱽᱱᱟᱜᱚᱨᱤ ᱨᱮ ᱢᱮᱱᱟᱜᱼᱟ, ᱵᱟᱝᱞᱟ ᱟᱠᱷᱚᱨ ᱨᱮ ᱢᱮᱱᱟᱜᱼᱟ, ᱩᱲᱤᱭᱟ ᱟᱠᱷᱚᱨ ᱨᱮ ᱢᱮᱱᱟᱜᱼᱟ᱾ ᱛᱟᱭᱚᱢ ᱛᱟᱭᱚᱢ ᱛᱮ ᱡᱚᱠᱷᱚᱱ ᱟᱵᱚ ᱯᱚᱱᱰᱤᱛ ᱨᱚᱜᱷᱩᱱᱟᱛᱷ ᱢᱩᱨᱢᱩᱣᱟᱜ ᱞᱮᱠᱟᱛᱮ ᱡᱟᱦᱟᱸ ᱚᱞᱪᱤᱠᱤ ᱵᱚᱱ ᱞᱟᱹᱭ ᱮᱫᱟ, ᱟᱫᱚ ᱚᱱᱟ ᱚᱞᱪᱤᱠᱤ ᱪᱚᱨᱪᱟ᱾ ᱮᱠᱮᱱ ᱚᱞᱪᱤᱠᱤ ᱫᱚ ᱵᱟᱝ ᱛᱟᱦᱮᱸ ᱠᱟᱱᱟ, ᱱᱚᱝᱠᱟᱱ ᱢᱤᱫᱴᱮᱱ ᱛᱮᱛᱟᱝ ᱥᱤᱨᱡᱟᱹᱣ ᱞᱮᱱᱟ᱾ ᱮᱱᱛᱮᱫ ᱟᱵᱚ ᱠᱚ ᱵᱷᱤᱛᱨᱤ ᱨᱮ ᱥᱮ ᱡᱟᱦᱟᱸᱭ ᱠᱚ ᱱᱤᱛᱚᱝ ᱦᱚᱸ ᱱᱚᱣᱟ ᱢᱚᱱᱮ ᱠᱚ ᱥᱤᱨᱡᱟᱹᱣᱟ, ᱡᱟᱦᱟᱸᱭ ᱠᱚᱠᱚ ᱮᱭᱤᱴ ᱥᱤᱰᱩᱞ ᱠᱟᱱᱟ ᱥᱮ ᱞᱟᱦᱟᱣ ᱠᱟᱱᱟ ᱠᱚ, ᱪᱮᱫ ᱠᱚ ᱞᱟᱹᱭᱟ, "ᱟᱨᱮ, ᱟᱯᱮᱭᱟᱜ ᱫᱚ ᱥᱠᱨᱤᱯᱴ ᱵᱟᱹᱱᱩᱜ ᱛᱟᱯᱮᱭᱟ?" ᱟᱫᱚ ᱚᱱᱟᱛᱮ ᱟᱵᱚᱣᱟᱜ ᱵᱷᱤᱛᱨᱤ ᱨᱮᱦᱚᱸ ᱢᱤᱫᱴᱮᱱ ᱢᱟᱱᱮ ᱱᱤᱡᱚᱨ ᱢᱚᱱᱮ ᱛᱮᱛᱟᱝ ᱱᱚᱣᱟ ᱛᱮᱭᱟᱨ ᱞᱮᱱᱟ᱾ ᱚᱱᱟᱛᱮ ᱟᱵᱚ ᱥᱟᱱᱛᱟᱲᱤ ᱯᱟᱹᱨᱥᱤ ᱞᱟᱹᱜᱤᱫ ᱛᱮ ᱟᱹᱰᱤ ᱜᱟᱱ ᱥᱠᱨᱤᱯᱴ, ᱮᱠᱮᱱ ᱚᱞᱪᱤᱠᱤ ᱫᱚ ᱵᱟᱝ, ᱚᱱᱟ ᱢᱟᱲᱟᱝ ᱨᱮᱛᱚ ᱥᱟᱹᱫᱷᱩ ᱨᱟᱢᱪᱟᱸᱫᱽ ᱢᱩᱨᱢᱩ ᱢᱚᱡᱽ ᱫᱟᱸᱫᱮᱨ ᱟᱸᱠ ᱮ ᱛᱮᱭᱟᱨ ᱟᱠᱟᱫ ᱛᱟᱦᱮᱸᱫ᱾ ᱯᱚᱱᱰᱤᱛ ᱨᱚᱜᱷᱩᱱᱟᱛᱷ ᱢᱩᱨᱢᱩ ᱛᱟᱭᱚᱢ ᱦᱚᱸ ᱟᱨᱚ ᱠᱚᱢ ᱥᱮ ᱠᱚᱢ ᱡᱟᱦᱟᱸᱭ ᱠᱚ ᱥᱠᱨᱤᱯᱴ ᱨᱮᱱᱟᱜ ᱠᱚ ᱪᱚᱨᱪᱟᱭᱟ, ᱚᱱᱛᱚᱛᱚ ᱢᱚᱬᱮ ᱛᱩᱨᱩᱭ ᱜᱚᱴᱟᱝ ᱥᱟᱱᱛᱟᱲᱤ ᱯᱟᱹᱨᱥᱤ ᱞᱟᱹᱜᱤᱫ ᱛᱮ ᱚᱞᱚᱜᱚᱜ ᱢᱟ, ᱱᱚᱣᱟ ᱞᱟᱹᱜᱤᱫ ᱛᱮ ᱥᱠᱨᱤᱯᱴ ᱠᱚ ᱵᱮᱱᱟᱣ ᱞᱮᱫᱟ᱾ ᱵᱮᱱᱟᱣ ᱞᱮᱫᱟ ᱠᱚ ᱱᱤᱭᱟᱹ ᱦᱚᱛᱮᱡ ᱛᱮ, ᱮᱴᱟᱜ ᱯᱟᱹᱨᱥᱤᱭᱟᱱ ᱦᱚᱲ ᱠᱚ ᱟᱵᱚ ᱠᱚ ᱯᱟᱹᱨᱥᱤᱭᱟᱱ ᱠᱚᱣᱟᱜ ᱵᱷᱤᱛᱨᱤ ᱨᱮ ᱢᱤᱫᱴᱮᱱ ᱱᱤᱡᱚᱨ ᱛᱮᱫ ᱠᱚ ᱢᱚᱱᱮ ᱞᱮᱫᱟ, ᱩᱫᱩᱜ ᱟᱫ ᱠᱚ ᱛᱟᱦᱮᱸᱫ ᱠᱚ ᱡᱮ ᱟᱯᱮᱭᱟᱜ ᱱᱚᱣᱟ ᱢᱟ ᱱᱚᱣᱟ ᱟᱠᱷᱚᱨ ᱨᱮᱭᱟᱜ ᱠᱟᱱ, ᱱᱚᱣᱟ ᱢᱟ ᱵᱟᱝᱞᱟ ᱥᱮ ᱱᱚᱣᱟ ᱫᱚ ᱢᱟ ᱦᱤᱱᱫᱤ ᱥᱮ ᱱᱚᱝᱠᱟ ᱠᱚ ᱤᱭᱟᱹ ᱠᱟᱜᱼᱟ᱾ ᱟᱫᱚ ᱚᱱᱟᱛᱮ ᱩᱱᱠᱩ ᱦᱚᱸ ᱱᱚᱣᱟ ᱛᱮᱛᱟᱝ ᱦᱚᱛᱮᱡ ᱛᱮᱜᱮ ᱩᱱᱟᱹᱜ ᱜᱟᱱ ᱥᱠᱨᱤᱯᱴ ᱵᱮᱱᱟᱣ ᱨᱮᱱᱟᱜ ᱜᱮ ᱵᱮᱥᱤ ᱡᱳᱨ ᱦᱩᱭ ᱞᱮᱱᱟ᱾ ᱟᱫᱚ ᱢᱤᱫ ᱥᱚᱸᱜᱮ ᱛᱮ ᱱᱚᱣᱟ ᱠᱟᱹᱢᱤ ᱪᱟᱞᱟᱜ ᱠᱟᱱ ᱛᱟᱦᱮᱸᱫ, ᱥᱟᱱᱛᱟᱲᱤ ᱯᱟᱹᱨᱥᱤ ᱞᱟᱠᱪᱟᱨ, ᱱᱚᱣᱟ ᱠᱚ ᱡᱚᱜᱟᱣ ᱫᱚᱦᱚ ᱞᱟᱹᱜᱤᱫ ᱛᱮ ᱟᱵᱚ ᱮᱴᱟᱜ ᱮᱴᱟᱜ ᱯᱟᱹᱨᱥᱤ ᱛᱮ, ᱡᱷᱟᱲᱠᱷᱚᱸᱰ ᱨᱮᱫᱚ ᱫᱮᱵᱽᱱᱟᱜᱚᱨᱤ ᱛᱮ, ᱢᱮᱱᱠᱷᱟᱱ ᱚᱱᱟ ᱢᱟᱲᱟᱝ ᱢᱤᱥᱚᱱᱟᱨᱤᱡᱽ ᱠᱚᱫᱚ ᱱᱚᱣᱟ ᱨᱳᱢᱟᱱ ᱟᱠᱷᱚᱨ ᱛᱮᱠᱚ ᱚᱞ ᱛᱚᱞ ᱫᱚᱦᱚ ᱟᱠᱟᱫᱟ᱾ ᱟᱨ ᱚᱱᱠᱟ ᱜᱮ ᱟᱵᱚ ᱦᱚᱸᱵᱚᱱ ᱪᱚᱨᱪᱟ ᱟᱹᱜᱩᱭᱮᱫᱟ, ᱱᱚᱛᱮ ᱵᱟᱝᱞᱟ ᱨᱮ ᱵᱟᱝᱞᱟ ᱟᱠᱷᱚᱨ ᱛᱮᱠᱚ ᱪᱚᱨᱪᱟᱣ ᱟᱠᱟᱫᱟ᱾ ᱟᱫᱚ ᱦᱚᱸᱜᱼᱚᱭ ᱡᱮ ᱱᱚᱜᱼᱚ ᱱᱚᱝᱠᱟ ᱠᱟᱛᱮᱫ ᱦᱩᱭ ᱦᱩᱭ ᱛᱮ 80-90 ᱫᱚᱥᱚᱠ ᱠᱷᱚᱱ ᱡᱚᱠᱷᱚᱱ ᱥᱠᱨᱤᱯᱴ ᱨᱮᱱᱟᱜ ᱚᱠᱚᱭ ᱚᱠᱟᱴᱟᱜ ᱥᱠᱨᱤᱯᱴ ᱟᱛᱮᱫ ᱤᱧ ᱢᱟᱹᱱᱚᱜ ᱟᱹᱧ ᱥᱮ ᱚᱠᱟᱴᱟᱜ ᱯᱟᱹᱨᱥᱤ ᱥᱠᱨᱤᱯᱴ ᱛᱮ ᱱᱚᱣᱟ ᱚᱞᱚᱜᱚᱜᱼᱟ, ᱱᱚᱣᱟ ᱨᱮᱭᱟᱜ ᱢᱟᱱᱮ ᱥᱚᱝᱥᱛᱷᱟᱜᱚᱛᱚ ᱵᱷᱟᱵᱽ ᱠᱟᱛᱮᱫ ᱦᱚᱸ ᱛᱮᱭᱟᱨ ᱦᱮᱡ ᱮᱱᱟ᱾ ᱚᱱᱟ ᱫᱚ ᱟᱥᱚᱠᱟᱭᱛᱮ ᱟᱵᱚ ᱢᱟᱱᱮ ᱡᱟᱦᱟᱸ ᱮᱥᱮᱠᱟ ᱵᱚᱱ ᱢᱮᱛᱟᱜᱼᱟ, ᱡᱮ ᱢᱟᱱᱮ ᱱᱚᱣᱟ ᱫᱚ ᱩᱱᱠᱩ ᱫᱚ ᱚᱞᱪᱤᱠᱤ ᱛᱟᱞᱟᱛᱮ ᱪᱚᱨᱪᱟ ᱠᱚ ᱮᱦᱚᱵ ᱠᱮᱫᱟ᱾ ᱱᱚᱣᱟ ᱢᱤᱫᱴᱮᱱ ᱟᱵᱚᱣᱟᱜ ᱡᱟᱹᱛ ᱨᱮᱱᱟᱜ ᱥᱮᱱᱴᱤᱢᱮᱱᱴ ᱛᱟᱦᱮᱸ ᱠᱟᱱᱟ᱾ ᱮᱠᱷᱚᱱ ᱢᱤᱫᱴᱮᱱ ᱟᱠᱷᱚᱨ ᱢᱤᱫᱴᱮᱱ ᱯᱟᱹᱨᱥᱤ ᱨᱮ ᱪᱮᱫ ᱞᱮᱠᱟ ᱵᱷᱟᱵᱽ ᱠᱟᱛᱮ ᱚᱞᱚᱜᱚᱜᱼᱟ, ᱛᱤᱱᱟᱹᱜ ᱯᱷᱳᱱᱮᱴᱤᱠᱥ ᱛᱮ, ᱛᱤᱱᱟᱹᱜ ᱱᱚᱣᱟ ᱤᱭᱟᱹ ᱞᱮᱠᱟᱛᱮ ᱦᱩᱭᱩᱜ ᱠᱟᱱᱟ, ᱚᱱᱟ ᱠᱚᱫᱚ ᱩᱱᱠᱩ ᱠᱷᱚᱸᱫᱽᱨᱚᱫᱤᱭᱟᱹ ᱠᱚ ᱵᱩᱡᱷᱟᱹᱣᱟ᱾ ᱢᱮᱱᱠᱷᱟᱱ ᱢᱤᱫᱴᱮᱱ ᱡᱟᱹᱛᱟᱜ ᱢᱤᱫᱴᱮᱱ ᱥᱮᱱᱴᱤᱢᱮᱱᱴ ᱢᱮᱱᱟᱜᱼᱟ, ᱤᱢᱳᱥᱚᱱᱟᱞ ᱢᱮᱱᱟᱜᱼᱟ, ᱱᱚᱣᱟ ᱛᱚ ᱛᱟᱦᱮᱱ ᱜᱮᱭᱟ᱾ ᱦᱮᱸ, ᱟᱫᱚ ᱛᱟᱦᱮᱱ ᱠᱷᱚᱱ ᱥᱟᱶᱛᱮ ᱥᱟᱶᱛᱮ ᱱᱚᱣᱟ ᱫᱚ ᱠᱷᱩᱵ ᱢᱟᱱᱮ ᱵᱟᱥᱛᱚᱵ ᱨᱮ ᱩᱭᱦᱟᱹᱨ ᱨᱮᱭᱟᱜ ᱢᱮᱱᱟᱜᱼᱟ ᱡᱮ ᱚᱱᱟ ᱥᱠᱨᱤᱯᱴ ᱥᱮ ᱚᱱᱟᱛᱮ ᱪᱚᱨᱪᱟᱭ ᱞᱟᱹᱜᱤᱫ ᱛᱮ ᱟᱵᱚᱣᱟᱜ ᱯᱟᱹᱨᱥᱤ ᱨᱮᱭᱟᱜ ᱮᱠᱷᱚᱱ, ᱢᱮᱱᱠᱷᱟᱱ ᱥᱠᱨᱤᱯᱴ ᱛᱟᱦᱮᱸ ᱞᱮᱱᱠᱷᱟᱱ ᱜᱮ ᱡᱮ ᱯᱟᱹᱨᱥᱤ ᱵᱟᱧᱪᱟᱜᱼᱟ ᱱᱚᱝᱠᱟ ᱫᱚ ᱵᱟᱝ᱾ ᱟᱵᱟᱨ ᱱᱚᱝᱠᱟᱱ ᱟᱹᱰᱤᱜᱟᱱ ᱦᱩᱫᱤᱥ ᱤᱭᱟᱹ ᱢᱮᱱᱟᱜᱼᱟ ᱫᱷᱟᱹᱨᱛᱤ ᱨᱮ, ᱱᱚᱝᱠᱟᱱ ᱥᱠᱨᱤᱯᱴ ᱦᱚᱛᱮᱡ ᱛᱮᱦᱚᱸ ᱵᱷᱟᱥᱟ ᱪᱟᱵᱟᱣ ᱠᱟᱱᱟ᱾ ᱱᱩᱱᱟᱹᱜ ᱰᱟᱭᱟᱠᱨᱤᱴᱤᱠᱮᱞ ᱢᱟᱨᱠ ᱢᱤᱫᱴᱮᱱ ᱢᱟᱱᱮ ᱱᱚᱣᱟ ᱠᱚ ᱦᱩᱭᱩᱜ ᱠᱷᱟᱹᱛᱤᱨ ᱛᱮ ᱴᱮᱠᱡᱷᱚᱴ ᱛᱮ ᱦᱚᱸᱜᱼᱚᱭ ᱡᱩᱫᱤ ᱞᱟᱹᱭ ᱦᱩᱭᱩᱜ ᱠᱷᱟᱱ ᱡᱚᱛᱚ ᱠᱷᱚᱱ ᱢᱟᱨᱮ ᱯᱟᱹᱨᱥᱤ ᱵᱷᱤᱛᱨᱤ ᱨᱮ ᱤᱱᱰᱤᱭᱟ ᱨᱮ ᱫᱚ ᱢᱤᱫᱴᱮᱱ ᱥᱚᱝᱥᱠᱨᱤᱛ ᱠᱟᱱᱟ᱾ ᱦᱮᱸ, ᱟᱫᱚ ᱚᱱᱟ ᱥᱚᱝᱥᱠᱨᱤᱛ ᱠᱤᱝᱵᱟ ᱩᱨᱫᱩ ᱦᱚᱸ ᱡᱩᱫᱤᱢ ᱞᱟᱹᱭᱟ, ᱩᱨᱫᱩ ᱠᱚ ᱟᱹᱰᱤ ᱯᱚᱯᱩᱞᱮᱥᱚᱱ ᱛᱮᱦᱚᱸ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱳᱨᱟᱞ ᱞᱤᱴᱟᱨᱮᱪᱟᱨ ᱦᱚᱸ ᱟᱹᱰᱤ ᱜᱟᱱ, ᱟᱹᱰᱤ ᱵᱟᱹᱲᱛᱤ ᱢᱮᱱᱟᱜ ᱛᱟᱠᱚᱣᱟ᱾ ᱢᱮᱱᱠᱷᱟᱱ ᱡᱩᱫᱤ ᱩᱨᱫᱩ ᱨᱮᱱᱟᱜ ᱡᱩᱫᱤᱢ ᱞᱤᱴᱟᱨᱮᱪᱟᱨᱮᱢ ᱧᱮᱞᱟ, ᱟᱨ ᱱᱚᱛᱮ ᱡᱩᱫᱤ ᱤᱝᱨᱮᱡᱤ ᱨᱮᱱᱟᱜ ᱮᱢ ᱧᱮᱞᱟ, ᱢᱮᱱᱠᱷᱟᱱ ᱜᱚᱴᱟ ᱵᱤᱥᱥᱚ ᱨᱮ ᱤᱝᱨᱮᱡᱤ ᱨᱮᱱᱟᱜ ᱤᱭᱟᱹ ᱵᱟᱹᱲᱛᱤᱭᱮᱱᱟ ᱩᱨᱫᱩ ᱠᱷᱚᱱ᱾ ᱟᱫᱚ ᱦᱚᱸᱜᱼᱚᱭ ᱱᱚᱝᱠᱟᱱ ᱥᱠᱨᱤᱯᱴ ᱨᱮᱱᱟᱜ ᱞᱟᱹᱲᱦᱟᱹᱭ ᱮᱦᱚᱵ ᱮᱱ ᱠᱷᱟᱹᱛᱤᱨ ᱛᱮ ᱠᱤᱪᱷᱩ ᱠᱤᱪᱷᱩ ᱨᱟᱭᱴᱟᱨ ᱠᱚᱣᱟᱜ ᱦᱚᱸ ᱢᱤᱫᱴᱮᱱ ᱥᱠᱨᱤᱯᱴ ᱪᱮᱛᱟᱱ ᱢᱤᱫᱴᱮᱱ ᱤᱭᱟᱹ ᱫᱚ ᱦᱮᱡ ᱮᱱᱟ᱾ ᱟᱫᱚ ᱦᱚᱸᱜᱼᱚ ᱱᱟ ᱛᱮᱜᱮ ᱯᱳᱭᱞᱳ ᱯᱳᱭᱞᱳ ᱫᱚ ᱱᱚᱣᱟ ᱫᱚ ᱟᱯᱱᱟᱨ ᱞᱮᱠᱟ ᱛᱮᱠᱚ ᱦᱟᱛᱟᱣ ᱠᱟᱫᱟ, ᱩᱱᱟᱹᱜ ᱦᱟᱹᱴᱤᱧᱚᱜ ᱞᱟᱹᱜᱤᱫ ᱛᱮᱫᱚ ᱵᱟᱝ᱾ ᱢᱮᱱᱠᱷᱟᱱ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱦᱚᱸ ᱡᱚᱠᱷᱚᱱ ᱢᱮᱱᱢᱮ 90 ᱫᱚᱥᱚᱠ ᱨᱮᱱᱟᱜ ᱯᱳᱭᱞᱳ ᱥᱮ 92, 93 ᱥᱮᱫ, ᱩᱱ ᱥᱚᱢᱚᱭ ᱨᱮᱫᱚ ᱢᱟᱱᱮ ᱱᱩᱠᱩ, ᱢᱟᱱᱮ ᱚᱞᱪᱤᱠᱤ ᱥᱠᱨᱤᱯᱴ ᱟᱱ ᱫᱚ ᱩᱱᱠᱩ ᱚᱱᱚᱞᱤᱭᱟᱹ ᱠᱚ ᱥᱚᱸᱜᱮ ᱢᱤᱫᱴᱮᱱ ᱯᱨᱮᱥᱟᱨ ᱠᱚ ᱠᱨᱤᱭᱮᱴ ᱠᱮᱫᱟ ᱡᱮ ᱵᱟᱝᱢᱟ ᱱᱚᱣᱟ ᱫᱚ ᱟᱵᱚᱣᱟᱜ ᱠᱟᱱᱟ, ᱱᱚᱣᱟᱛᱮ ᱚᱞ ᱨᱮᱦᱚᱸ ᱚᱞᱚᱜ ᱦᱩᱭᱩᱜᱼᱟ᱾ ᱯᱳᱭᱞᱳ ᱥᱮᱫ ᱧᱮᱞ ᱮᱱᱟ ᱵᱤᱵᱷᱤᱱᱱᱚ ᱢᱮᱜᱟᱡᱤᱱ ᱠᱚ ᱢᱮᱱᱫᱟ, ᱩᱱ ᱫᱚ ᱯᱟᱲᱦᱟᱜ ᱦᱚᱲ ᱵᱟᱹᱱᱩᱜ ᱠᱚᱣᱟ ᱛᱚ, ᱩᱱ ᱫᱚ ᱱᱤᱭᱟᱹ ᱞᱟᱹᱭ ᱦᱩᱭ ᱞᱮᱱᱟ ᱵᱟᱥᱛᱚᱵ ᱡᱮ ᱚᱱᱛᱚᱛᱚ ᱠᱚᱢ ᱥᱮ ᱠᱚᱢ ᱚᱞᱪᱤᱠᱤ ᱟᱠᱷᱚᱨ ᱛᱮ ᱧᱩᱛᱩᱢ ᱨᱮᱦᱚᱸ ᱚᱱᱛᱚᱛᱚ ᱪᱷᱟᱯᱟᱭ ᱯᱮ᱾ ᱟᱨ ᱦᱚᱸᱜᱼᱚ ᱱᱟ, ᱚᱱᱟ ᱟᱠᱷᱚᱨ ᱨᱮᱱᱟᱜ ᱞᱟᱹᱲᱦᱟᱹᱭ ᱨᱮᱭᱟᱜ ᱥᱮᱱᱴᱤᱢᱮᱱᱴ ᱫᱚ ᱢᱟᱱᱮ ᱫᱷᱚᱨᱚᱢ ᱨᱮᱦᱚᱸ ᱦᱮᱡ ᱮᱱᱟ᱾ ᱢᱤᱫ ᱥᱮᱫ ᱫᱷᱚᱨᱚᱢ ᱩᱫᱟᱹᱭᱮᱱᱟ, ᱨᱳᱢᱟᱱ ᱥᱠᱨᱤᱯᱴ ᱫᱚ ᱦᱟᱱᱠᱩ ᱤᱥᱟᱹᱭ ᱠᱚᱣᱟᱜ ᱠᱟᱱᱟ, ᱱᱩᱠᱩ ᱵᱟᱝᱜᱟᱞᱤ ᱠᱚ ᱥᱮᱫ ᱡᱟᱦᱟᱸᱭ ᱠᱚ ᱪᱟᱞᱟᱜ ᱠᱟᱱᱟ ᱩᱱᱠᱩ ᱫᱚ ᱵᱟᱝᱞᱟ ᱠᱟᱱᱟ, ᱟᱨ ᱡᱟᱦᱟᱸᱭ ᱟᱵᱚ ᱫᱚ ᱠᱷᱩᱫ ᱦᱚᱲ ᱠᱟᱱᱟ ᱵᱚᱱ, ᱱᱚᱣᱟ ᱫᱚ ᱟᱵᱚᱣᱟᱜ ᱚᱞᱪᱤᱠᱤ ᱠᱟᱱᱟ᱾ ᱟᱫᱚ ᱟᱥᱚᱠᱟᱭᱛᱮ ᱱᱚᱣᱟ ᱚᱞᱪᱤᱠᱤ ᱞᱟᱹᱜᱤᱫ ᱛᱮ ᱛᱤᱱᱟᱹᱜ ᱵᱷᱟᱹᱜᱤᱭᱟ ᱵᱟᱹᱲᱤᱡᱼᱟ ᱵᱟᱝ ᱠᱟᱱᱟ, ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱵᱟᱝ ᱠᱟᱱᱟ, ᱱᱚᱣᱟ ᱫᱚ ᱟᱵᱚᱣᱟᱜ ᱠᱟᱱᱟ᱾ ᱟᱹᱰᱤ ᱦᱚᱲ ᱦᱚᱸ ᱱᱤᱛᱚᱝ ᱦᱚᱸ ᱟᱹᱰᱤ ᱦᱚᱲ ᱜᱮ ᱛᱤᱱᱟᱹᱜ ᱦᱟᱡᱟᱨ ᱞᱟᱠᱷ ᱞᱮᱠᱟ ᱦᱚᱲ ᱥᱟᱯᱳᱨᱴ ᱫᱚ ᱢᱮᱱᱟᱜ ᱠᱚᱣᱟ᱾ ᱚᱱᱟ ᱠᱚᱨᱮᱱ ᱵᱷᱤᱛᱨᱤ ᱨᱮ ᱛᱤᱱᱟᱹᱜ ᱯᱟᱨᱥᱮᱱᱴᱮᱡᱽ ᱦᱚᱲ ᱠᱚ ᱯᱟᱲᱦᱟᱣ ᱮᱫᱟ ᱥᱮᱠᱚ ᱚᱞ ᱫᱟᱲᱮᱭᱟᱜ ᱠᱟᱱᱟ? ᱠᱷᱩᱵ ᱠᱚᱢ ᱜᱮᱭᱟ ᱠᱚ᱾ ᱢᱮᱱᱠᱷᱟᱱ ᱱᱚᱣᱟ ᱵᱷᱤᱛᱨᱤ ᱨᱮ ᱢᱤᱫᱴᱮᱱ ᱤᱢᱳᱥᱚᱱᱟᱞ ᱢᱮᱱᱟᱜᱼᱟ᱾ ᱟᱫᱚ ᱨᱟᱭᱴᱟᱨ ᱠᱚᱫᱚ ᱩᱭᱦᱟᱹᱨ ᱦᱩᱭᱩᱜ ᱛᱟᱠᱚᱣᱟ ᱡᱮ ᱢᱤᱫᱴᱮᱱ ᱯᱟᱹᱨᱥᱤ ᱵᱟᱧᱪᱟᱣ ᱫᱚᱦᱚ ᱦᱩᱭᱩᱜ ᱞᱮᱠᱷᱟᱱ ᱥᱮ ᱜᱚᱴᱟ ᱮᱴᱟᱜ ᱮᱴᱟᱜ ᱯᱟᱹᱨᱥᱤ ᱠᱚ ᱞᱮᱠᱟ ᱦᱟᱨᱟ ᱵᱩᱨᱩᱜ ᱞᱟᱹᱜᱤᱫ ᱛᱮ ᱱᱚᱣᱟ ᱫᱚ ᱱᱩᱠᱩ ᱠᱚ ᱩᱭᱦᱟᱹᱨᱟ᱾ ᱥᱟᱫᱷᱟᱨᱚᱱ ᱤᱢᱳᱥᱚᱱᱟᱞ ᱦᱚᱲ ᱫᱚ ᱵᱟᱝ ᱠᱚ ᱩᱭᱦᱟᱹᱨᱟ᱾ ᱮᱱᱦᱚᱸ ᱠᱤᱱᱛᱩ ᱱᱚᱣᱟ ᱚᱱᱚᱞᱤᱭᱟᱹ ᱜᱟᱶᱛᱟ ᱨᱮ ᱫᱚ ᱱᱚᱣᱟ ᱩᱱᱠᱩ ᱦᱚᱸ ᱯᱨᱮᱥᱟᱨ ᱠᱚ ᱠᱨᱤᱭᱮᱴ ᱠᱮᱫᱟ ᱡᱮ ᱠᱚᱢ ᱥᱮ ᱠᱚᱢ ᱚᱱᱟ ᱟᱯᱮ, ᱯᱟᱹᱦᱤᱞ ᱫᱚ ᱛᱟᱦᱮᱸ ᱠᱟᱱᱟ All India Santali Writer Association, ᱤᱱᱟᱹ ᱤᱝᱨᱮᱡᱤ ᱛᱮᱜᱮ ᱚᱞ ᱛᱟᱦᱮᱱ ᱠᱟᱱ ᱛᱟᱦᱮᱸᱫ᱾ ᱢᱮᱱᱠᱷᱟᱱ 90 ᱫᱚᱥᱚᱠ ᱨᱮᱫᱚ ᱧᱮᱞ ᱠᱮᱫᱟ, ᱪᱮᱫᱟᱜ ᱟᱯᱮ ᱧᱩᱛᱩᱢ ᱵᱟᱝ ᱯᱮ ᱚᱞᱟ? ᱠᱟᱨᱚᱱ ᱯᱟᱲᱦᱟᱜ ᱦᱚᱲ ᱦᱚᱸ ᱩᱱᱟᱹᱜ ᱵᱟᱹᱱᱩᱜ ᱠᱚᱣᱟ, ᱵᱟᱝ ᱠᱚ ᱯᱟᱲᱦᱟᱣ ᱫᱟᱲᱮᱭᱟᱜᱼᱟ᱾ ᱡᱩᱫᱤ ᱮᱠᱮᱱ ᱚᱞ ᱪᱤᱠᱤ ᱛᱮ ᱚᱞ ᱦᱩᱭᱩᱜᱼᱟ, ᱦᱚᱲ ᱫᱚ ᱵᱩᱡᱷᱟᱹᱣ ᱜᱮ ᱵᱟᱝ ᱠᱚ ᱵᱩᱡᱷᱟᱹᱣᱟ᱾ ᱟᱫᱚ ᱚᱱᱟᱛᱮ ᱪᱤᱠᱟᱹᱭᱮᱱᱟ ᱡᱮ ᱛᱟᱦᱚᱞᱮ ᱚᱱᱟ ᱛᱟᱦᱮᱱᱟ, ᱚᱱᱟ ᱞᱟᱛᱟᱨ ᱨᱮ ᱢᱟᱱᱮ ᱚᱞ ᱪᱤᱠᱤ ᱛᱮᱦᱚᱸ ᱚᱞ ᱦᱩᱭᱩᱜᱼᱟ᱾ ᱱᱚᱝᱠᱟ ᱠᱟᱛᱮ ᱚᱞ ᱪᱤᱠᱤ ᱨᱮᱱᱟᱜ ᱯᱨᱚᱪᱟᱨ ᱦᱚᱸ ᱦᱩᱭᱱᱟ᱾ ᱱᱚᱣᱟ ᱦᱟᱹᱵᱤᱡ ᱛᱮᱫᱚ ᱚᱠᱚᱭ ᱠᱚᱣᱟᱜ ᱦᱚᱸ ᱡᱟᱦᱟᱱ ᱚᱱᱚᱞᱤᱭᱟᱹ ᱠᱚᱣᱟᱜ ᱦᱚᱸ ᱡᱟᱦᱟᱱ ᱩᱥᱟᱹᱫ ᱫᱚ ᱵᱟᱝ ᱛᱟᱦᱮᱸ ᱠᱟᱱᱟ᱾ ᱴᱷᱤᱠ ᱜᱮᱭᱟ, ᱛᱟᱦᱮᱸ ᱦᱚᱪᱚ, ᱢᱤᱫ ᱥᱟᱶᱛᱮ ᱟᱥᱛᱮ ᱟᱥᱛᱮ ᱛᱮ ᱟᱵᱚᱣᱟᱜ ᱥᱟᱱᱛᱟᱲᱤ ᱚᱞ ᱞᱟᱹᱜᱤᱫ ᱛᱮ ᱚᱞ ᱪᱤᱠᱤ ᱯᱟᱹᱨᱥᱤ, ᱚᱞ ᱪᱤᱠᱤ ᱟᱠᱷᱚᱨ ᱠᱚ ᱥᱮᱬᱟᱭᱟᱠᱚ, ᱱᱚᱝᱠᱟᱱᱟᱜ ᱦᱩᱫᱤᱥ ᱠᱟᱛᱮ ᱦᱩᱭᱩᱜ ᱠᱟᱱ ᱛᱟᱦᱮᱸᱫ᱾ ᱢᱮᱱᱠᱷᱟᱱ ᱵᱟᱹᱭ ᱵᱟᱹᱭ ᱛᱮᱫᱚ ᱱᱚᱣᱟ ᱫᱚ ᱢᱤᱫᱴᱮᱱ ᱡᱩᱫᱟᱹ ᱡᱩᱫᱟᱹ ᱩᱱ ᱥᱚᱢᱚᱭ ᱠᱷᱚᱱ ᱜᱮ ᱢᱤᱫᱴᱮᱱ ᱢᱚᱱᱮ ᱛᱮᱫᱚ ᱛᱮᱭᱟᱨ ᱦᱮᱡ ᱮᱱᱟ᱾ ᱱᱚᱜᱼᱚᱭ ᱡᱮ ᱦᱟᱹᱴᱤᱧ ᱡᱟᱦᱟᱸ ᱠᱚ ᱞᱟᱹᱭ ᱮᱫᱟ, ᱢᱮᱱᱠᱷᱟᱱ ᱱᱚᱣᱟ ᱡᱚᱠᱷᱚᱱ ᱮᱭᱤᱴ ᱥᱤᱰᱩᱞ ᱮᱱ ᱨᱮᱫᱚ ᱮᱠᱫᱚᱢ ᱥᱚᱫᱚᱨ ᱮᱱᱟ᱾ ᱦᱮᱸ, ᱪᱮᱫ ᱞᱮᱠᱟ ᱥᱚᱫᱚᱨ ᱮᱱᱟ? ᱡᱟᱦᱟᱸᱭ ᱠᱚ, ᱢᱟᱱᱮ, ᱮᱭᱤᱴ ᱥᱤᱰᱩᱞᱚᱜ, ᱱᱚᱣᱟ ᱡᱩᱫᱤ ᱟᱵᱚ ᱚᱞᱪᱤᱠᱤ ᱨᱮᱱᱟᱜ ᱮᱯᱮᱨᱦᱮᱸᱰᱮᱡ ᱵᱟᱝ ᱛᱟᱦᱮᱸ ᱠᱚᱜᱼᱟ ᱥᱮ ᱟᱠᱷᱚᱨ ᱨᱮᱱᱟᱜ ᱮᱯᱮᱨᱦᱮᱸᱰᱮᱡ ᱵᱟᱝ ᱛᱟᱦᱮᱸ ᱠᱚᱜᱼᱟ, ᱛᱟᱦᱚᱞᱮ ᱠᱷᱟᱱ ᱤᱧ ᱛᱚᱧ ᱢᱚᱱᱮᱭᱟ ᱡᱮ ᱡᱟᱦᱟᱸ ᱟᱵᱚᱣᱟᱜ 2003 ᱨᱮ ᱮᱭᱤᱴ ᱥᱤᱰᱩᱞ ᱮᱱᱟ, ᱚᱱᱟ ᱠᱷᱚᱱ ᱠᱚᱢ ᱥᱮ ᱠᱚᱢ 20 ᱵᱚᱪᱷᱚᱨ ᱢᱟᱲᱟᱝ ᱨᱮ ᱟᱵᱚᱣᱟᱜ ᱥᱟᱱᱛᱟᱲᱤ ᱯᱟᱹᱨᱥᱤ ᱮᱭᱤᱴ ᱥᱤᱰᱩᱞ ᱠᱚᱜᱼᱟ᱾ ᱡᱟᱦᱟᱸ ᱥᱚᱢᱚᱭ ᱫᱚ ᱱᱩᱠᱩ ᱱᱮᱯᱟᱞᱤ ᱠᱚᱣᱟᱜ ᱚᱱᱠᱟᱱᱟᱜ ᱪᱮᱫ ᱞᱤᱴᱟᱨᱮᱪᱟᱨ ᱩᱱᱟᱹᱜ ᱵᱟᱝ ᱞᱟᱦᱟ ᱛᱟᱦᱮᱸ ᱠᱟᱱᱟ, ᱠᱚᱝᱠᱚᱱᱤ ᱠᱚᱣᱟᱜ ᱥᱮ ᱡᱟᱦᱟᱱᱟᱜ ᱡᱩᱫᱤ ᱞᱟᱹᱭᱟ, ᱚᱱᱟ ᱠᱚ ᱩᱱᱟᱹᱜ ᱵᱟᱝ ᱛᱟᱦᱮᱸ ᱠᱟᱱᱟ᱾ ᱢᱮᱱᱠᱷᱟᱱ ᱥᱟᱱᱛᱟᱲᱤ ᱯᱟᱹᱨᱥᱤ ᱨᱮᱫᱚ ᱩᱱ ᱨᱮᱜᱮ 80 ᱫᱚᱥᱚᱠ ᱨᱮ, 90 ᱫᱚᱥᱚᱠ ᱨᱮᱫᱚ ᱵᱷᱟᱜᱮ ᱵᱷᱟᱜᱮ ᱚᱞ, ᱵᱷᱟᱜᱮ ᱵᱷᱟᱜᱮ ᱚᱱᱚᱞᱤᱭᱟᱹ ᱱᱚᱣᱟ ᱨᱮᱱᱟᱜ ᱪᱚᱨᱪᱟ ᱦᱩᱭᱩᱜ ᱠᱟᱱ ᱛᱟᱦᱮᱸᱫ᱾ ᱢᱮᱱᱠᱷᱟᱱ ᱠᱷᱟᱹᱞᱤ ᱟᱵᱚ ᱱᱚᱜᱼᱚ ᱱᱟ ᱥᱠᱨᱤᱯᱴ ᱨᱮᱱᱟᱜ ᱠᱷᱟᱹᱛᱤᱨ ᱛᱮ ᱵᱟᱝ ᱱᱚᱰᱮ ᱯᱚᱪᱷᱤᱢ ᱵᱟᱝᱞᱟ ᱨᱮ ᱯᱟᱲᱦᱟᱜ ᱨᱮᱭᱟᱜ ᱯᱨᱚᱵᱷᱤᱥᱚᱱ ᱛᱟᱦᱮᱸ ᱠᱟᱱᱟ᱾ ᱢᱮᱱᱢᱮ ᱢᱟᱫᱽᱫᱷᱚᱢᱤᱠ ᱯᱚᱨᱤᱠᱠᱷᱟ ᱥᱤᱞᱮᱵᱟᱥ ᱫᱚ ᱛᱟᱦᱮᱸ ᱠᱟᱱ ᱜᱮᱭᱟ, ᱱᱮᱯᱟᱞᱤ ᱠᱚᱣᱟᱜ ᱦᱚᱸ ᱛᱟᱦᱮᱸ ᱠᱟᱱᱟ, ᱩᱱᱠᱩᱣᱟᱜ ᱦᱚᱸ ᱮᱭᱤᱴ ᱥᱤᱰᱩᱞ ᱵᱟᱝ ᱦᱩᱭ ᱠᱟᱱ ᱥᱚᱢᱚᱭ ᱨᱮᱦᱚᱸ ᱩᱱ ᱫᱚᱠᱚ ᱩᱱᱠᱩ ᱞᱟᱦᱟ ᱛᱮᱜᱮ ᱩᱱᱠᱩ ᱯᱟᱲᱦᱟᱣ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱟᱵᱚ ᱫᱚ ᱱᱚᱰᱮ ᱟᱠᱷᱚᱨ ᱠᱷᱟᱹᱛᱤᱨ ᱛᱮᱫᱚ ᱵᱟᱝᱵᱚᱱ ᱯᱟᱲᱦᱟᱣ ᱠᱟᱫᱟ᱾ ᱟᱫᱚ ᱡᱟᱦᱟᱸ ᱦᱚᱛᱮᱡ ᱛᱮ ᱪᱮᱫ ᱦᱩᱭᱱᱟ, ᱛᱟᱭᱚᱢ ᱛᱮ ᱱᱚᱜᱼᱚ ᱱᱟ ᱠᱚ ᱮᱭᱤᱴ ᱥᱤᱰᱩᱞ ᱛᱟᱭᱚᱢ ᱱᱚᱣᱟ ᱫᱚ ᱮᱠᱫᱚᱢ ᱠᱷᱩᱵ ᱯᱨᱮᱥᱟᱨ ᱠᱨᱤᱭᱮᱴ ᱠᱮᱫᱟ ᱡᱮ ᱱᱚᱣᱟ ᱚᱞᱪᱤᱠᱤ ᱛᱮ ᱚᱞ ᱦᱩᱭᱩᱜᱼᱟ᱾ ᱥᱳ ᱚᱱᱟ ᱫᱚ ᱟᱨᱚ ᱱᱩᱱᱟᱹᱜ ᱥᱚᱫᱚᱨ ᱥᱟᱢᱟᱝ ᱧᱮᱞ ᱮᱱᱟ, ᱚᱞᱪᱤᱠᱤ ᱟᱠᱷᱚᱨ ᱵᱮᱜᱚᱨ ᱵᱟᱝ ᱠᱚ, ᱚᱱᱟ ᱫᱚ ᱡᱚᱛᱚ ᱜᱮᱵᱚᱱ ᱵᱟᱲᱟᱭᱟ᱾ ᱟᱫᱚ ᱦᱚᱸᱜᱼᱚᱭ ᱡᱮ ᱞᱟᱹᱭ ᱫᱟᱠᱚ ᱡᱟᱦᱟᱸᱭ ᱠᱚ ᱡᱮ ᱵᱟᱨ ᱦᱟᱹᱴᱤᱧ ᱮᱱᱟ, ᱢᱮᱱᱠᱷᱟᱱ ᱵᱟᱨ ᱦᱟᱹᱴᱤᱧ ᱠᱟᱹᱢᱤ ᱮᱦᱚᱵ ᱮᱱᱟ, ᱦᱚᱲ ᱫᱚ ᱵᱟᱝ ᱠᱚ ᱦᱟᱹᱴᱤᱧ ᱠᱟᱱᱟ᱾ ᱡᱟᱦᱟᱸᱭ ᱠᱚ ᱵᱷᱤᱛᱨᱤ ᱨᱮ ᱮᱱᱛᱮ ᱟᱞᱮ ᱡᱟᱦᱟᱸᱭ ᱠᱚ ᱢᱟᱨᱮ ᱢᱟᱨᱮ ᱡᱟᱦᱟᱸᱭ ᱠᱚ ᱥᱤᱱᱤᱭᱟᱨ ᱨᱟᱭᱴᱟᱨ ᱠᱚᱠᱚ ᱢᱮᱱᱟᱜ, ᱛᱟᱛᱮ ᱩᱲᱤᱥᱥᱟ ᱨᱮᱢ ᱞᱟᱹᱭ ᱢᱮ, ᱡᱷᱟᱲᱠᱷᱚᱸᱰ ᱨᱮᱢ ᱞᱟᱹᱭ, ᱚᱱᱮ ᱛᱟᱦᱚᱞᱮ ᱫᱚ ᱢᱚᱡᱽ ᱥᱟᱹᱜᱟᱹᱭ ᱵᱟᱹᱜᱤ ᱛᱚᱞᱮ ᱛᱟᱦᱮᱸ ᱞᱮᱱᱟ᱾ ᱪᱮᱫ ᱦᱚᱸ ᱱᱤᱛᱚᱝ ᱦᱚᱸ ᱚᱱᱠᱟᱱᱟᱜ ᱡᱟᱦᱟᱱ ᱤᱭᱟᱹ ᱫᱚ ᱵᱟᱹᱱᱩᱜᱼᱟ, ᱪᱮᱫᱟᱜ ᱥᱮ ᱩᱱᱠᱩ ᱞᱟᱦᱟ ᱞᱟᱦᱟ ᱛᱮ ᱠᱷᱚᱱ ᱜᱮ ᱢᱤᱫ ᱥᱚᱸᱜᱮ ᱛᱮᱞᱮ ᱯᱨᱳᱜᱨᱟᱢ ᱟᱠᱟᱫᱟ᱾ ᱢᱮᱱᱠᱷᱟᱱ ᱵᱟᱹᱧ ᱵᱟᱲᱟᱭᱟ ᱱᱩᱱᱟᱹᱜ, ᱢᱟᱱᱮ ᱪᱮᱫᱟᱜ ᱱᱚᱣᱟ ᱫᱚ ᱦᱚᱭᱛᱳ ᱞᱟᱹᱭ ᱞᱮᱠᱟᱱᱟᱜ ᱵᱟᱝ ᱠᱟᱱᱟ, ᱮᱱᱦᱚᱸ ᱠᱤᱱᱛᱩ ᱦᱚᱲ ᱫᱚᱠᱚ ᱵᱩᱡᱷᱟᱹᱣ ᱮᱫᱟ᱾ ᱪᱮᱫᱟᱜ ᱥᱮ ᱚᱱᱟ ᱠᱚᱠᱚ, ᱥᱤᱨᱯᱟᱹ ᱠᱚᱠᱚ ᱡᱟᱦᱟᱸᱭ ᱠᱚᱠᱚ ᱟᱛᱟᱝ ᱮᱫᱟ ᱥᱮᱠᱚ ᱮᱢᱟ ᱠᱚ ᱠᱟᱱᱟ, ᱟᱫᱚ ᱡᱟᱦᱟᱸᱭ ᱠᱚ ᱯᱟᱹᱴᱷᱩᱣᱟᱹ ᱠᱚ, ᱩᱱᱠᱩ ᱠᱚ ᱵᱟᱲᱟᱭᱟ ᱛᱤᱱᱟᱹᱜ ᱜᱟᱱ ᱥᱤᱱᱤᱭᱟᱨ ᱥᱤᱱᱤᱭᱟᱨ ᱡᱟᱦᱟᱸᱭ ᱠᱚᱣᱟᱜ ᱚᱞ ᱠᱚ ᱯᱟᱲᱦᱟᱣ ᱠᱟᱛᱮᱫ ᱠᱚ, ᱡᱟᱦᱟᱸᱭ ᱠᱚ ᱚᱞ ᱠᱚ ᱥᱮᱬᱟ ᱠᱮᱫᱟ, ᱟᱨ ᱩᱱᱠᱩ ᱠᱚᱨᱮᱱ ᱠᱚᱜᱮ ᱩᱱᱠᱩ ᱜᱮ ᱥᱟᱦᱤᱛᱛᱚ ᱮᱠᱟᱰᱮᱢᱤ ᱠᱚ ᱧᱟᱢ ᱠᱮᱫᱟ᱾ ᱦᱮᱸ, ᱪᱮᱫ ᱦᱚᱛᱮᱡ ᱛᱮᱠᱚ ᱧᱟᱢ ᱠᱮᱫᱟ? ᱡᱮ ᱱᱚᱣᱟ ᱫᱚ ᱚᱞᱪᱤᱠᱤ ᱟᱠᱷᱚᱨ ᱨᱮᱱᱟᱜ ᱠᱟᱱᱟ᱾ ᱢᱤᱫᱴᱮᱱ ᱚᱞᱪᱤᱠᱤ ᱟᱠᱷᱚᱨ, ᱦᱮᱸ, ᱟᱵᱚ ᱚᱞᱪᱤᱠᱤ ᱟᱠᱷᱚᱨ ᱰᱮᱵᱷᱞᱚᱯ ᱨᱮᱱᱟᱜ ᱫᱚᱨᱠᱟᱨ ᱢᱮᱱᱟᱜᱼᱟ, ᱚᱱᱟ ᱫᱚ ᱥᱚᱨᱠᱟᱨ ᱨᱮᱱᱟᱜ ᱜᱚᱲᱚ ᱵᱚᱱ ᱦᱟᱛᱟᱣ ᱫᱟᱲᱮᱭᱟᱜᱼᱟ᱾ ᱢᱮᱱᱠᱷᱟᱱ ᱥᱟᱦᱤᱛᱛᱚ ᱮᱠᱟᱰᱮᱢᱤ ᱞᱮᱠᱟᱱᱟᱜ ᱢᱤᱫᱴᱮᱱ ᱢᱟᱹᱱᱟᱱ, ᱢᱟᱱᱮ ᱢᱚᱨᱡᱟᱫᱟᱣᱟᱱ, ᱢᱟᱱᱮ ᱥᱮᱱᱴᱤᱢᱮᱱᱴᱟᱞ ᱟᱱᱟᱜ ᱱᱚᱝᱠᱟᱱᱟᱜ ᱢᱤᱫᱴᱮᱱ ᱮᱣᱟᱨᱰ, ᱚᱞᱪᱤᱠᱤ ᱵᱟᱝ ᱫᱚ ᱦᱟᱨᱟᱭ ᱵᱩᱨᱩᱭ ᱞᱟᱹᱜᱤᱫ ᱵᱟᱹᱧ ᱵᱩᱡᱽ ᱞᱮᱫ, ᱵᱟᱝ ᱫᱚ ᱱᱩᱠᱩ ᱚᱞᱪᱤᱠᱤ ᱠᱟᱛᱮᱫ ᱡᱟᱦᱟᱸᱭ ᱡᱩᱱᱤᱭᱟᱨ ᱠᱚ ᱥᱮ ᱠᱚᱢ ᱤᱭᱟᱹ ᱠᱚ ᱞᱟᱹᱜᱤᱫ ᱛᱮ ᱞᱚᱜᱚᱱ ᱛᱮ ᱥᱤᱨᱯᱟᱹ ᱧᱟᱢ ᱨᱮᱱᱟᱜ ᱞᱟᱹᱜᱤᱫ ᱛᱮ ᱱᱚᱝᱠᱟ ᱠᱚ ᱰᱤᱥᱤᱥᱮᱱ ᱠᱟᱫᱟ᱾ ᱦᱚᱸᱜᱼᱚ ᱱᱚᱰᱮ ᱜᱮ ᱢᱤᱫᱴᱮᱱ ᱟᱵᱚ ᱠᱚ ᱛᱟᱞᱟᱨᱮ ᱢᱤᱫᱴᱮᱱ ᱟᱹᱰᱤ ᱮᱯᱮᱨᱦᱮᱸᱰᱮᱡ ᱛᱮᱭᱟᱨᱮᱱᱟ ᱢᱮᱱᱛᱮ ᱤᱧᱤᱧ ᱢᱚᱱᱮᱭᱟ᱾ ᱚᱱᱟᱜᱮ ᱵᱮᱥᱤ ᱠᱟᱭᱛᱮ ᱢᱚᱱᱮ ᱦᱩᱭ ᱠᱟᱱ ᱛᱤᱧᱟᱹ᱾ ᱮᱠᱟᱞ, ᱱᱚᱣᱟ ᱮᱯᱮᱨᱦᱮᱸᱰᱮᱡ ᱢᱟ ᱠᱟᱱ ᱜᱮ, ᱥᱟᱶᱛᱮ ᱦᱟᱹᱴᱤᱧ ᱨᱮᱱᱟᱜ ᱠᱟᱹᱢᱤ ᱦᱚᱨᱟ ᱦᱚᱸ ᱠᱟᱱ ᱜᱮᱭᱟ᱾ ᱦᱚᱸᱜᱼᱚᱭ ᱱᱚᱣᱟ ᱩᱭᱦᱟᱹᱨ ᱵᱷᱟᱵᱽᱱᱟ ᱨᱮᱱᱟᱜ ᱚᱥᱤᱠᱟᱹᱨ ᱨᱮᱱᱟᱜ ᱵᱟᱹᱱᱩᱜ ᱟᱠᱟᱫᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱟᱛᱷᱟ ᱡᱟᱦᱟᱸ ᱵᱟᱲᱟᱭ ᱧᱟᱢᱚᱜ ᱠᱟᱱᱟ, ᱢᱤᱫ ᱫᱟᱱᱟᱝ ᱰᱚᱜᱚᱨ ᱠᱷᱚᱱ ᱟᱨᱠᱤ ᱠᱷᱚᱵᱚᱨ ᱵᱟᱰᱟᱭ ᱧᱟᱢᱚᱜ ᱠᱟᱱᱟ, ᱡᱟᱦᱟᱸ ᱡᱮ ᱡᱩᱨᱤ ᱢᱮᱢᱵᱟᱨ ᱟᱨ ᱡᱟᱦᱟᱸᱭ ᱥᱤᱨᱯᱟᱹ ᱠᱚ ᱧᱟᱢᱟ, ᱩᱱᱠᱩ ᱛᱟᱞᱟᱨᱮ ᱠᱤᱪᱷᱩ ᱵᱟᱝᱢᱟ ᱠᱟᱱᱮᱠᱥᱮᱱ ᱛᱟᱦᱮᱱᱟ, ᱡᱮ ᱤᱧ ᱡᱩᱨᱤ ᱢᱮᱢᱵᱟᱨᱤᱧ ᱛᱟᱦᱮᱸ ᱞᱮᱱᱠᱷᱟᱱ ᱟᱢᱮᱢ ᱧᱟᱢᱟ ᱟᱨ ᱩᱱᱤ ᱡᱩᱨᱤ ᱢᱮᱢᱵᱟᱨᱮ ᱛᱟᱦᱮᱸ ᱞᱮᱱᱠᱷᱟᱱ ᱥᱤᱨᱯᱟᱹ ᱱᱩᱭᱮ ᱧᱟᱢᱟ, ᱱᱚᱝᱠᱟᱱᱟᱜ ᱠᱟᱛᱷᱟ ᱟᱸᱡᱚᱢ ᱧᱟᱢᱚᱜ ᱠᱟᱱᱟ᱾ ᱱᱚᱣᱟ ᱛᱤᱱᱟᱹᱜ ᱥᱟᱹᱨᱤᱭᱟ? ᱮᱠᱫᱚᱢ ᱥᱟᱹᱨᱤᱭᱟ᱾ ᱮᱱᱛᱮᱫ ᱥᱟᱹᱨᱤ ᱫᱚ ᱱᱚᱣᱟ ᱠᱟᱱᱟ ᱡᱮ, ᱪᱮᱫ ᱤᱧ ᱢᱮᱱᱟ, ᱵᱟᱝᱠᱚ ᱞᱟᱹᱭᱟ ᱪᱮᱛᱟᱱ ᱥᱮᱫ ᱮᱢ ᱛᱷᱩ ᱞᱮᱠᱷᱟᱱ ᱟᱯ ᱨᱮᱭᱟᱜ ᱦᱚᱲᱢᱚ ᱨᱮ ᱧᱩᱨᱩᱜᱼᱟ᱾ ᱱᱚᱣᱟ ᱠᱚ ᱡᱩᱫᱤ ᱡᱚᱛᱚ ᱞᱟᱹᱭ ᱦᱩᱭᱩᱜᱼᱟ, ᱛᱟᱦᱚᱞᱮ ᱠᱷᱟᱱ ᱟᱵᱚᱨᱮᱱ ᱚᱱᱚᱞᱤᱭᱟᱹ ᱠᱚᱣᱟᱜ ᱢᱟᱹᱱ ᱨᱮ ᱟᱜᱷᱟᱛᱚᱜᱼᱟ, ᱟᱵᱚᱣᱟᱜ ᱯᱟᱹᱨᱥᱤ ᱪᱚᱨᱪᱟᱭ ᱨᱮ ᱟᱜᱷᱟᱛᱚᱜᱼᱟ, ᱟᱵᱚ ᱮᱠᱟᱰᱮᱢᱤ ᱨᱮ ᱪᱮᱫ ᱞᱮᱠᱟᱱ ᱠᱚᱵᱚᱱ ᱧᱟᱢ ᱮᱫᱟ, ᱚᱱᱟ ᱠᱚᱨᱮᱱᱟᱜ ᱜᱩᱱ ᱠᱚ ᱤᱭᱟᱹᱜᱼᱟ᱾ ᱟᱫᱚ ᱡᱟᱦᱟᱸᱭ ᱠᱚ ᱜᱩᱱ ᱠᱮᱫ ᱠᱚᱣᱟ ᱵᱚᱱ, ᱩᱱᱠᱩ ᱫᱚ ᱟᱵᱚᱨᱮᱱ ᱢᱟᱹᱱᱟᱱ ᱦᱚᱲ ᱜᱮ ᱦᱩᱭ ᱡᱟᱹᱨᱩᱲ ᱠᱟᱱᱟ, ᱢᱟᱹᱱᱟᱱ ᱠᱟᱱ ᱜᱮᱭᱟ ᱠᱚ᱾ ᱢᱮᱱᱠᱷᱟᱱ ᱱᱤᱛᱚᱝ ᱡᱟᱦᱟᱸ ᱚᱱᱮ ᱚᱱᱠᱟᱱ ᱡᱩᱨᱤ ᱢᱮᱢᱵᱟᱨ, ᱱᱚᱝᱠᱟᱱ ᱟᱹᱰᱤᱜᱟᱱ ᱱᱚᱡᱤᱨ ᱢᱮᱱᱟᱜᱼᱟ᱾ ᱱᱚᱣᱟ ᱫᱚ ᱤᱧ ᱵᱟᱹᱧ ᱞᱟᱹᱭ ᱨᱮᱦᱚᱸ ᱯᱟᱥᱮᱡ ᱦᱚᱲ ᱠᱚ ᱵᱩᱡᱷᱟᱹᱣᱟ᱾ ᱟᱫᱚ ᱛᱟᱦᱚᱞᱮ ᱠᱷᱟᱱ ᱤᱧᱟᱹᱜ ᱞᱟᱹᱭᱛᱮ ᱟᱫᱚ ᱚᱠᱟ ᱴᱷᱮᱱ ᱫᱚᱧ ᱤᱭᱟᱹᱭᱟ? ᱚᱱᱟ ᱞᱮᱠᱟᱛᱤᱧ ᱞᱟᱹᱭᱟ, ᱡᱟᱦᱟᱸᱭ ᱠᱚ ᱥᱟᱦᱤᱛᱛᱚ ᱮᱠᱟᱰᱮᱢᱤ ᱯᱳᱭᱞᱳ ᱨᱮᱠᱚ ᱧᱟᱢ ᱠᱟᱫᱟ, ᱚᱠᱚᱭ ᱠᱚᱫᱚ ᱢᱤᱫᱴᱮᱱ ᱜᱮ ᱯᱩᱛᱷᱤ ᱛᱟᱭ᱾ ᱠᱟᱨᱚᱱ ᱫᱚ ᱱᱤᱭᱟᱹ ᱚᱞᱪᱤᱠᱤ ᱟᱠᱷᱚᱨ᱾ ᱛᱚ ᱚᱞᱪᱤᱠᱤ ᱟᱠᱷᱚᱨ ᱨᱮᱱᱟᱜ ᱱᱤᱛᱚᱝ ᱦᱚᱸ ᱯᱩᱛᱷᱤ ᱠᱚ ᱥᱮ ᱪᱚᱨᱪᱟ ᱟᱹᱣᱨᱤ ᱵᱟᱹᱲᱛᱤᱜᱼᱟ, ᱱᱚᱣᱟ ᱪᱮᱫᱟᱜ ᱰᱤᱥᱤᱥᱮᱱ ᱠᱚ ᱦᱟᱛᱟᱣ ᱠᱮᱫᱟ? ᱥᱟᱦᱤᱛᱛᱚ ᱮᱠᱟᱰᱮᱢᱤ ᱜᱚᱵᱷᱢᱮᱱᱴᱟᱜ ᱫᱚ ᱵᱟᱝ ᱠᱟᱱᱟ ᱱᱚᱣᱟ᱾ ᱥᱟᱦᱤᱛᱛᱚ ᱮᱠᱟᱰᱮᱢᱤ ᱨᱮ ᱡᱟᱦᱟᱸᱭ ᱠᱚᱠᱚ ᱢᱮᱢᱵᱟᱨ ᱠᱟᱱᱟ, ᱩᱱᱠᱩ ᱠᱚ ᱵᱷᱤᱛᱨᱤ ᱨᱮ ᱮᱰᱵᱷᱟᱭᱥᱟᱨᱤ ᱠᱚᱢᱤᱴᱤ ᱢᱮᱱᱟᱜᱼᱟ᱾ ᱦᱮᱸ, ᱩᱱᱠᱩ ᱮᱰᱵᱷᱟᱭᱥᱟᱨᱤ ᱵᱳᱨᱰ ᱪᱮᱫᱟᱜ ᱱᱚᱝᱠᱟᱱᱟᱜ ᱰᱤᱥᱤᱥᱮᱱ ᱠᱚ ᱦᱟᱛᱟᱣ ᱠᱮᱫᱟ? ᱢᱮᱱᱠᱷᱟᱱ ᱚᱱᱟ ᱰᱤᱥᱤᱥᱮᱱ ᱱᱤᱭᱟᱹ ᱠᱷᱟᱹᱛᱤᱨ ᱛᱮᱠᱚ ᱦᱟᱛᱟᱣ ᱠᱟᱫᱟ, ᱦᱚᱭ ᱩᱱᱠᱩ ᱠᱚ ᱢᱚᱱᱮ ᱞᱮᱫᱟ ᱡᱮ ᱱᱚᱣᱟ ᱮᱠᱟᱰᱮᱢᱤ ᱥᱤᱨᱯᱟᱹ ᱮᱢ ᱞᱮᱠᱷᱟᱱ ᱫᱚ ᱫᱚᱢᱮ ᱚᱞᱪᱤᱠᱤ ᱪᱚᱨᱪᱟ ᱦᱩᱭᱩᱜᱼᱟ, ᱮᱠᱫᱚᱢ ᱜᱚᱴᱟ ᱚᱞᱪᱤᱠᱤ ᱛᱮᱜᱮ ᱚᱞᱚᱜᱚᱜᱼᱟ, ᱡᱚᱛᱚ ᱠᱤᱪᱷᱩ ᱠᱚ ᱨᱟᱭᱴᱟᱨ ᱠᱚ ᱚᱞᱟ, ᱯᱟᱲᱦᱟᱣ ᱠᱚᱠᱚ ᱦᱩᱭᱩᱜᱼᱟ᱾ ᱟᱨ ᱵᱟᱝᱠᱷᱟᱱ ᱫᱚ, ᱟᱨ ᱫᱚᱥᱟᱨ ᱫᱚ ᱱᱤᱭᱟᱹ ᱠᱟᱱᱟ ᱡᱮ ᱡᱟᱦᱟᱸᱭ ᱠᱚ, ᱢᱟᱱᱮ ᱱᱤᱭᱟᱹ ᱤᱭᱟᱹ ᱨᱮ ᱢᱤᱫᱴᱮᱱ ᱜᱮ ᱚᱞᱪᱤᱠᱤ ᱛᱮᱫᱚ ᱯᱟᱹᱦᱤᱞ ᱫᱚ, ᱢᱟᱱᱮ 2003 ᱢᱟᱲᱟᱝ ᱨᱮᱫᱚ ᱩᱱᱟᱹᱜ ᱜᱟᱱ ᱵᱳᱭ ᱫᱚ ᱵᱟᱝ ᱪᱷᱟᱯᱟᱣ ᱟᱠᱟᱱ ᱛᱟᱦᱮᱸᱫ᱾ ᱟᱫᱚ ᱥᱟᱵᱷᱟᱵᱤᱠ ᱠᱟᱛᱮ ᱩᱱᱠᱩ ᱠᱚ ᱞᱟᱹᱭᱫᱟ ᱡᱮ ᱛᱟᱦᱚᱞᱮ ᱱᱚᱜᱼᱚ ᱱᱚᱝᱠᱟᱱ ᱞᱮᱠᱷᱟᱱ ᱜᱮ ᱟᱵᱚ ᱜᱮ ᱥᱤᱨᱯᱟᱹ ᱵᱚᱱ ᱧᱟᱢᱟ᱾ ᱢᱮᱱᱠᱷᱟᱱ ᱥᱤᱨᱯᱟᱹ ᱧᱟᱢ ᱠᱟᱛᱮ ᱩᱱᱠᱩᱣᱟᱜ ᱪᱮᱫ ᱢᱟᱹᱱ ᱠᱚ ᱧᱟᱢ ᱮᱫᱟ ᱵᱟᱹᱧ ᱵᱩᱡᱽ ᱮᱫᱟ᱾ ᱱᱤᱡᱮ ᱛᱮᱦᱚᱸ ᱛᱤᱱᱟᱹᱜ ᱞᱟᱡᱟᱣ ᱠᱚ ᱵᱩᱡᱷᱟᱹᱣ ᱮᱫᱟ᱾ ᱤᱧ ᱛᱚᱧ, ᱢᱟᱱᱮ, ᱥᱟᱢᱟᱝ ᱥᱟᱢᱟᱝ ᱡᱟᱦᱟᱸᱭ ᱚᱱᱚᱞᱤᱭᱟᱹ ᱜᱟᱛᱮ ᱠᱚ, ᱦᱮᱸ, ᱠᱟᱨᱚᱱ ᱚᱠᱚᱭ ᱩᱱᱠᱩ ᱠᱚᱫᱚ ᱟᱞᱮ ᱠᱚᱴᱷᱮᱱ ᱫᱚ ᱟᱹᱰᱤ ᱱᱤᱡᱚᱨ ᱠᱚ ᱵᱩᱡᱷᱟᱹᱣᱟ᱾ ᱦᱮᱸ, ᱥᱤᱨᱯᱟᱹᱭ ᱧᱟᱢ ᱠᱟᱫᱟ, ᱚᱛᱷᱚᱪᱚ ᱟᱡ ᱟᱹᱰᱤ ᱱᱤᱡᱚᱨᱮ ᱵᱩᱡᱷᱟᱹᱣ ᱮᱫᱟ᱾ ᱚᱱᱠᱟᱱᱟᱜ ᱵᱟᱦᱨᱮ ᱨᱮ ᱨᱮᱥᱯᱮᱠᱴ ᱵᱟᱹᱱᱩᱜ ᱛᱟᱭᱟ, ᱢᱤᱫᱴᱮᱱ ᱜᱮᱛᱟᱭ ᱤᱭᱟᱹ᱾ ᱟᱫᱚ ᱦᱚᱸᱜᱼᱚ ᱱᱚᱝᱠᱟ ᱢᱮᱱᱟᱜᱼᱟ, ᱱᱚᱝᱠᱟ ᱦᱚᱸ ᱢᱮᱱᱟᱜᱼᱟ ᱡᱮ ᱟᱹᱰᱤ ᱵᱟᱹᱲᱤᱡ ᱱᱚᱡᱤᱨ, ᱡᱮ ᱡᱟᱦᱟᱸᱭ ᱠᱚ ᱮᱱᱛᱮᱫ ᱡᱟᱦᱟᱸᱭ ᱠᱤᱱ, ᱢᱟᱱᱮ, ᱟᱞᱮ ᱩᱱ ᱥᱚᱢᱚᱭ ᱫᱚ, ᱢᱟᱱᱮ, ᱚᱞ ᱨᱮ ᱢᱮᱪᱚᱨᱰ ᱠᱟᱱᱟᱞᱮ, ᱡᱟᱦᱟᱸᱭ ᱠᱚ ᱮᱠᱟᱰᱮᱢᱤ ᱥᱤᱨᱯᱟᱹ ᱠᱟᱱᱟ, ᱞᱟᱹᱭ ᱠᱟᱜ, "ᱦᱮᱸ ᱫᱟᱫᱟ, ᱠᱟᱹᱴᱤᱡ ᱧᱮᱞ ᱠᱟᱛᱮ ᱢᱮ, ᱢᱤᱫᱴᱮᱱ ᱯᱩᱛᱷᱤᱧ ᱚᱰᱚᱠ ᱠᱟᱫᱟ ᱱᱚᱣᱟ ᱚᱞᱪᱤᱠᱤ ᱛᱮ᱾" ᱦᱮᱸ, ᱢᱮᱱᱫᱟᱹᱧ, "ᱚᱞᱪᱤᱠᱤ ᱛᱮᱫᱚᱧ ᱯᱟᱲᱦᱟᱣ ᱫᱟᱲᱮᱭᱟᱜ ᱜᱮᱭᱟ᱾" ᱦᱮᱸ, ᱯᱟᱲᱦᱟᱣ ᱠᱟᱛᱮ ᱢᱮᱱᱫᱟ, "ᱠᱟᱹᱴᱤᱡ ᱫᱤᱥ ᱦᱩᱫᱤᱥᱮᱢ ᱤᱢᱟᱹᱧᱟ?" ᱟᱫᱚ ᱚᱞ ᱵᱤᱞ ᱵᱟᱝ ᱠᱟᱛᱮ ᱨᱮᱦᱚᱸ ᱡᱚᱠᱷᱚᱱ ᱧᱟᱯᱟᱢ ᱨᱚᱯᱚᱲᱟ, ᱟᱫᱚᱧ ᱢᱮᱱᱫᱟ, "ᱦᱮᱸ, ᱦᱩᱭᱩᱜ ᱠᱟᱱᱟ, ᱵᱷᱟᱹᱜᱤ ᱜᱮ ᱦᱩᱭᱩᱜ ᱠᱟᱱᱟ, ᱯᱟᱥᱮᱡ ᱟᱨᱚ ᱵᱷᱟᱹᱜᱤ ᱦᱩᱭᱩᱜᱼᱟ᱾" ᱢᱮᱱᱠᱷᱟᱱ ᱩᱱᱠᱩ ᱜᱮ ᱛᱮᱦᱮᱧ ᱮᱠᱟᱰᱮᱢᱤ ᱥᱤᱨᱯᱟᱹ ᱧᱟᱢ ᱠᱮᱫᱟ, ᱟᱵᱟᱨ ᱩᱱᱠᱩ ᱜᱮ, ᱢᱟᱱᱮ, ᱮᱨᱟ ᱦᱮᱨᱮᱞ ᱠᱤᱱ ᱧᱟᱢ ᱠᱮᱫᱟ᱾ ᱟᱫᱚ ᱱᱚᱝᱠᱟ ᱢᱮᱱᱟᱜᱼᱟ, ᱢᱤᱫᱴᱮᱱ ᱜᱷᱟᱨᱚᱸᱡᱽ ᱨᱮᱜᱮ, ᱢᱟᱱᱮ, ᱯᱮ ᱯᱩᱱ ᱦᱚᱲ ᱠᱚ ᱧᱟᱢ ᱮᱫᱟ᱾ ᱡᱩᱨᱤ ᱢᱮᱢᱵᱟᱨ ᱦᱚᱸ ᱛᱮᱦᱮᱧ ᱡᱟᱦᱟᱸᱭ ᱥᱤᱨᱯᱟᱹ ᱧᱟᱢ ᱠᱮᱫᱟ, ᱫᱚᱥᱟᱨᱟᱜ ᱨᱮ ᱥᱚᱢᱚᱭ ᱨᱮᱫᱚ ᱩᱱᱤ ᱡᱩᱨᱤ ᱢᱮᱢᱵᱟᱨ ᱦᱩᱭᱩᱜ ᱠᱟᱱᱟᱭ, ᱤᱱ ᱥᱚᱢᱚᱭ ᱡᱟᱦᱟᱸᱭ ᱵᱟᱠᱷᱟᱱ ᱠᱚᱱᱵᱷᱮᱱᱟᱨ ᱮ ᱦᱩᱭᱩᱜ ᱠᱟᱱᱟᱭ᱾ ᱚᱠᱚᱭ ᱱᱩᱭ ᱥᱤᱨᱯᱟᱹ ᱧᱟᱢ ᱠᱮᱫᱟ, ᱫᱚᱥᱟᱨ ᱫᱷᱟᱣ ᱠᱚᱱᱵᱷᱮᱱᱟᱨ ᱟᱡ ᱦᱩᱭᱱᱟᱭ᱾ ᱡᱚᱠᱷᱚᱱ ᱟᱡ ᱠᱚᱱᱵᱷᱮᱱᱟᱨ ᱦᱩᱭᱱᱟ, ᱦᱟᱹᱱᱤ ᱠᱚᱱᱵᱷᱮᱱᱟᱨ ᱯᱟᱹᱦᱤᱞ ᱡᱚᱠᱷᱚᱱ ᱛᱟᱦᱮᱸ ᱞᱮᱱᱟᱭ, ᱩᱱᱤ ᱥᱤᱨᱯᱟᱹᱭ ᱮᱢᱟᱭ ᱠᱟᱱᱟ᱾ ᱡᱮᱢᱚᱱ ᱟᱠᱚ ᱠᱚ ᱵᱷᱤᱛᱤᱨ ᱨᱮ ᱦᱟᱹᱴᱤᱧ ᱡᱚᱝ ᱠᱟᱱᱟ᱾ ᱱᱚᱣᱟ ᱫᱚ ᱤᱧ ᱵᱟᱹᱧ ᱞᱟᱹᱭ ᱨᱮᱦᱚᱸ ᱱᱚᱣᱟ ᱠᱚ ᱨᱮᱡᱟᱞᱴ ᱜᱮ ᱦᱚᱲᱮ ᱪᱤᱱᱦᱟᱹᱣᱮᱫ ᱠᱚᱣᱟᱭ᱾ ᱟᱨ ᱚᱱᱮ ᱚᱠᱟ ᱠᱟᱛᱷᱟᱢ ᱞᱟᱹᱭ ᱮᱫᱟ, ᱦᱚᱸᱜᱼᱚᱭ ᱡᱮ ᱱᱚᱣᱟ ᱠᱚ ᱦᱚᱛᱮᱡ ᱛᱮ ᱟᱵᱚ ᱚᱱᱚᱞᱤᱭᱟᱹ ᱠᱚᱣᱟᱜ ᱢᱤᱫᱴᱮᱱ ᱛᱮᱛᱟᱝ ᱦᱮᱡ ᱮᱱᱟ ᱡᱮ ᱦᱚᱸᱜᱼᱚ ᱱᱚᱝᱠᱟᱱᱟᱜ ᱨᱟᱭᱴᱟᱨ ᱮᱥᱳᱥᱤᱭᱮᱥᱚᱱ ᱡᱚᱠᱷᱚᱱ ᱱᱚᱣᱟ ᱚᱞᱪᱤᱠᱤ ᱠᱷᱟᱹᱛᱤᱨ ᱛᱮ, ᱢᱟᱱᱮ ᱚᱠᱟᱨᱮ ᱚᱠᱟᱨᱮ ᱦᱚᱸᱜᱼᱚ ᱱᱚᱝᱠᱟᱱᱟᱜ ᱢᱮᱞᱟ ᱨᱮ, ᱯᱟᱴᱟᱵᱤᱸᱫᱷᱟᱹ ᱢᱮᱞᱟ ᱨᱮ, ᱵᱤᱵᱷᱤᱱᱱᱚ ᱡᱟᱭᱜᱟ ᱡᱟᱦᱟᱸ ᱚᱞᱪᱤᱠᱤ ᱯᱩᱛᱷᱤ ᱵᱮᱜᱚᱨ ᱮᱴᱟᱜ ᱮ ᱤᱭᱟᱹᱣ ᱠᱟᱫᱟ, ᱩᱱᱠᱩ ᱠᱚᱠᱚ ᱫᱟᱞ ᱛᱚᱞ ᱠᱟᱫ ᱠᱚᱣᱟ ᱠᱚ, ᱫᱷᱚᱢᱠᱟᱣ ᱟᱠᱟᱫ ᱠᱚᱣᱟ ᱠᱚ᱾ ᱚᱱᱟ ᱥᱚᱢᱚᱭ ᱤᱧ ᱨᱟᱭᱴᱟᱨ ᱮᱥᱳᱥᱤᱭᱮᱥᱚᱱ ᱨᱮ ᱤᱧ ᱞᱟᱹᱭ ᱟᱠᱟᱫ ᱠᱚ ᱛᱟᱦᱮᱸᱫ, ᱱᱚᱣᱟ ᱠᱚᱫᱚ ᱟᱵᱚ ᱚᱱᱛᱚᱛᱚ ᱵᱚᱱ, ᱱᱚᱣᱟ ᱠᱚᱫᱚ ᱡᱟᱛᱮ ᱟᱞᱚ ᱦᱩᱭᱩᱜ ᱢᱟ᱾ ᱟᱨ ᱟᱵᱚᱨᱮᱱ ᱡᱟᱦᱟᱸᱭ ᱯᱩᱛᱷᱤ ᱠᱚ ᱟᱹᱠᱷᱨᱤᱧ ᱮᱫᱟ, ᱩᱱᱠᱩ ᱫᱚ ᱟᱵᱚᱣᱟᱜ ᱯᱩᱛᱷᱤ ᱠᱚ ᱟᱹᱠᱷᱨᱤᱧ ᱮᱫᱟ, ᱜᱮᱢᱮᱨ ᱜᱮᱢᱮᱨ ᱛᱮᱠᱚ ᱟᱹᱠᱷᱨᱤᱧ ᱮᱫᱟ᱾ ᱩᱱᱠᱩ ᱱᱤᱛᱚᱝ ᱚᱱᱠᱟᱱᱟᱜ ᱵᱳᱭ ᱵᱟᱹᱱᱩᱜ ᱟᱱ ᱚᱞᱪᱤᱠᱤ ᱨᱮᱱᱟᱜ, ᱚᱱᱟᱛᱮ ᱵᱟᱝᱞᱟ ᱟᱠᱷᱚᱨ ᱨᱮᱱᱟᱜ ᱮᱢ ᱞᱟᱹᱭ ᱢᱮ, ᱫᱮᱵᱽᱱᱟᱜᱽᱨᱤ ᱟᱠᱷᱚᱨ ᱞᱟᱹᱭ ᱢᱮ, ᱨᱳᱢᱟᱱ ᱟᱠᱷᱚᱨ ᱨᱮᱱᱟᱜ ᱞᱟᱹᱭ ᱢᱮ, ᱡᱚᱛᱚ ᱞᱮᱠᱟᱱᱟᱜ ᱵᱳᱭ ᱠᱚ ᱟᱹᱜᱩᱭᱮᱫᱟ᱾ ᱟᱫᱚ ᱱᱚᱰᱮ ᱱᱩᱠᱩ ᱠᱚ ᱪᱮᱛᱟᱱ ᱢᱟᱱᱮ ᱴᱚᱨᱪᱟᱨ ᱠᱟᱛᱮᱫ, ᱱᱩᱠᱩ ᱠᱚ ᱪᱮᱛᱟᱱ ᱢᱟᱱᱮ ᱵᱚᱛᱚᱨ ᱦᱚᱪᱚ ᱠᱟᱛᱮᱫ ᱫᱚ ᱟᱵᱚᱣᱟᱜ ᱛᱚ ᱵᱟᱝ ᱵᱷᱟᱜᱮ ᱦᱩᱭᱩᱜᱼᱟ᱾ ᱟᱫᱚ ᱚᱱᱟᱛᱮ ᱨᱟᱭᱴᱟᱨ ᱮᱥᱳᱥᱤᱭᱮᱥᱚᱱ ᱫᱚ ᱩᱱᱤ ᱠᱟᱱᱟᱭ ᱡᱟᱦᱟᱸᱭ ᱫᱚ ᱨᱟᱭᱴᱟᱨ ᱠᱚᱣᱟᱜ ᱵᱷᱤᱛᱤᱨ ᱨᱮ ᱫᱩᱠ ᱥᱮ ᱡᱟᱦᱟᱱᱟᱜ ᱚᱥᱩᱵᱤᱫᱷᱟ ᱦᱩᱭ ᱞᱮᱱᱠᱷᱟᱱ ᱠᱤᱢᱵᱟ ᱡᱟᱦᱟᱸᱭ ᱠᱚ ᱵᱟᱦᱨᱮ ᱠᱷᱚᱱ ᱡᱟᱦᱟᱸᱭ ᱠᱚᱠᱚ ᱚᱥᱩᱵᱤᱫᱷᱟᱭᱮᱫ ᱠᱚᱣᱟ, ᱩᱱᱠᱩ ᱥᱟᱶᱛᱮᱭ ᱛᱤᱸᱜᱩᱱᱟᱭ᱾ ᱢᱮᱱᱠᱷᱟᱱ ᱨᱟᱭᱴᱟᱨ ᱪᱮᱛᱟᱱ ᱱᱚᱣᱟ ᱠᱚ ᱡᱷᱟᱢᱮᱞᱟ ᱦᱩᱭᱩᱜ ᱠᱟᱱᱟ, ᱯᱩᱛᱷᱤ ᱟᱹᱠᱷᱨᱤᱧ ᱠᱚᱣᱟᱜ ᱪᱮᱛᱟᱱ ᱡᱷᱟᱢᱮᱞᱟ ᱦᱩᱭᱩᱜ ᱠᱟᱱᱟ, ᱨᱟᱭᱴᱟᱨ ᱮᱥᱳᱥᱤᱭᱮᱥᱚᱱ ᱫᱚ ᱱᱚᱣᱟ ᱨᱮᱱᱟᱜ ᱧᱮᱞ ᱮᱱᱟ ᱯᱚᱨᱮ ᱫᱚ ᱩᱱᱠᱩ ᱠᱚᱜᱮᱭ ᱥᱟᱨᱦᱟᱣᱮᱫ ᱠᱚᱣᱟ᱾ ᱟᱫᱚ ᱱᱚᱣᱟ ᱫᱚ ᱛᱤᱱ ᱫᱤᱱ ᱛᱟᱦᱮᱸ ᱫᱟᱲᱮᱭᱟᱜᱼᱟ? ᱫᱤᱱ ᱫᱤᱱ ᱛᱮ ᱱᱚᱣᱟ ᱫᱚ ᱢᱤᱫᱴᱮᱱ ᱟᱠᱚ ᱠᱚ ᱵᱷᱤᱛᱤᱨ ᱨᱮ ᱢᱚᱱᱮᱨᱮ ᱯᱷᱟᱨᱟᱠ ᱫᱚ ᱛᱮᱭᱟᱨ ᱤᱫᱤᱜ ᱠᱟᱱ ᱛᱟᱦᱮᱸᱫ᱾ ᱱᱚᱣᱟ ᱯᱷᱟᱨᱟᱠ ᱜᱮ ᱟᱢ ᱚᱠᱟ ᱠᱟᱛᱷᱟᱢ ᱞᱟᱹᱭᱮᱫᱟ, ᱱᱚᱣᱟ ᱡᱮ ᱦᱚᱲ ᱠᱚ ᱞᱟᱹᱭᱮᱫᱟ ᱡᱮ ᱦᱟᱹᱴᱤᱧᱚᱜ ᱠᱟᱱᱟ, ᱠᱤᱝᱵᱟ ᱱᱚᱣᱟ ᱩᱱᱠᱩ ᱦᱚᱸ ᱩᱱᱠᱩ ᱡᱩᱨᱤ ᱢᱮᱢᱵᱟᱨ ᱮᱢ ᱞᱟᱹᱭ, ᱱᱚᱝᱠᱟᱱ ᱡᱟᱦᱟᱸᱭ ᱠᱚ ᱥᱤᱨᱯᱟᱹ ᱠᱚ ᱧᱟᱢᱮᱫ, ᱟᱨᱦᱚᱸ ᱡᱟᱦᱟᱸ ᱠᱚ ᱢᱮᱱᱟᱜᱼᱟ ᱡᱮ ᱚᱱᱩᱵᱟᱫ ᱨᱮᱭᱟᱜ ᱟᱹᱰᱤ ᱟᱹᱰᱤ ᱢᱟᱱᱮ ᱵᱟᱹᱲᱤᱡ ᱠᱟᱛᱷᱟ ᱠᱚ ᱟᱸᱡᱚᱢᱚᱜ ᱠᱟᱱᱟ᱾ ᱟᱨ ᱟᱸᱡᱚᱢ ᱥᱩᱢᱩᱝ ᱫᱚ ᱵᱟᱝ, ᱦᱚᱲᱟᱜ ᱟᱸᱡᱚᱢ ᱥᱩᱢᱩᱝ ᱫᱚ ᱵᱟᱝ, ᱥᱟᱹᱨᱤ ᱠᱟᱛᱷᱟ ᱤᱧ ᱱᱚᱝᱠᱟᱱ ᱠᱚᱠᱚ ᱞᱟᱹᱭ ᱠᱟᱫᱤᱧᱟ ᱡᱮ ᱫᱟᱫᱟ, ᱤᱧ ᱠᱚ ᱢᱤᱛᱟᱹᱧ ᱠᱟᱱᱟ ᱡᱮ ᱢᱟ ᱮᱠᱟᱰᱮᱢᱤ ᱥᱤᱨᱯᱟᱹ ᱞᱮ ᱮᱢᱟᱢᱟ, ᱢᱤᱫᱴᱮᱱ ᱟᱢ ᱦᱤᱡᱩᱜ ᱢᱮ, ᱟᱢ ᱵᱟᱨᱥᱤᱧ ᱜᱟᱱ ᱩᱢᱩᱠ ᱡᱟᱭᱜᱟ ᱨᱮ ᱦᱤᱡᱩᱜ ᱢᱮ, ᱢᱤᱫ ᱵᱟᱨᱮᱢ ᱦᱮᱡ ᱞᱮᱱᱠᱷᱟᱱ᱾ ᱟᱫᱚ ᱢᱮᱱᱫᱟ, ᱤᱧ ᱢᱟ ᱵᱷᱟᱹᱜᱤ ᱢᱟᱱᱮ ᱥᱟᱱᱛᱟᱲᱤ ᱜᱮ ᱵᱟᱹᱧ ᱵᱟᱲᱟᱭ᱾ ᱟᱫᱚ ᱢᱮᱱᱫᱟ, ᱟᱞᱮ ᱞᱮ ᱚᱞ ᱟᱢᱟ᱾ ᱱᱤᱡᱮ ᱚᱱᱠᱟᱱ ᱠᱚ, ᱩᱱᱤᱭᱟᱜ ᱧᱩᱛᱩᱢ ᱵᱟᱹᱧ ᱥᱚᱫᱚᱨᱟ, ᱢᱮᱱᱠᱷᱟᱱ ᱩᱱᱠᱩ ᱠᱚ ᱡᱚᱠᱷᱚᱱ ᱠᱚ ᱞᱟᱹᱭ ᱠᱟᱜ, ᱟᱫᱚ ᱢᱮᱱᱫᱟ ᱡᱮ ᱛᱟᱦᱚᱞᱮ ᱠᱷᱟᱱ ᱜᱮ ᱟᱢ ᱴᱨᱟᱱᱥᱞᱮᱴ ᱨᱮᱱᱟᱜ ᱞᱮ ᱮᱢᱟᱢᱟ᱾ ᱛᱟᱦᱚᱞᱮ ᱱᱩᱠᱩ ᱟᱠᱚ ᱦᱚᱸᱜᱼᱚ ᱱᱟ ᱢᱤᱫᱴᱮᱱ ᱤᱭᱟᱹ ᱠᱚ ᱧᱟᱢ ᱠᱮᱫᱟ, ᱢᱟᱱᱮ ᱫᱟᱣ ᱠᱚ ᱧᱟᱢ ᱠᱮᱫᱟ᱾ ᱱᱚᱣᱟ ᱪᱮᱫ ᱞᱮᱠᱟ ᱵᱷᱟᱵᱽ ᱠᱟᱛᱮᱫ ᱟᱠᱚᱣᱟᱜ ᱠᱷᱚᱢᱚᱛᱟ, ᱱᱚᱝᱠᱟ ᱟᱠᱚᱣᱟᱜ ᱠᱟᱹᱢᱤ ᱨᱮᱭᱟᱜ ᱤᱭᱟᱹ ᱠᱚ, ᱱᱚᱣᱟ ᱠᱚ ᱱᱤᱡᱚᱨᱮᱫ ᱛᱟᱠᱚᱣᱟ, ᱦᱮᱸ, ᱚᱱᱠᱟ ᱠᱟᱛᱮᱫ ᱠᱚ ᱧᱟᱢ ᱟᱠᱟᱫᱟ᱾ ᱡᱟᱦᱟᱸᱭ ᱠᱚᱫᱚ ᱚᱱᱠᱟ ᱠᱚ ᱵᱩᱡᱽ ᱠᱟᱫᱟ, ᱟᱠᱚ ᱱᱤᱡᱮᱛᱮ ᱵᱟᱝ ᱠᱚ ᱚᱞᱪᱤᱠᱤ ᱵᱟᱝ ᱠᱚ ᱵᱟᱲᱟᱭᱟ, ᱚᱱᱩᱵᱟᱫ ᱦᱚᱸ ᱢᱚᱡᱽ ᱛᱮ ᱵᱟᱝ ᱠᱚ ᱫᱟᱲᱮᱭᱟᱜᱼᱟ᱾ ᱡᱟᱦᱟᱸᱭ ᱛᱟᱦᱟᱸᱭ ᱠᱟᱛᱮ, ᱟᱨ ᱦᱚᱸᱜᱼᱚᱭ ᱡᱮ ᱥᱟᱹᱨᱤᱜᱮ ᱯᱟᱲᱦᱟᱣ ᱠᱟᱛᱮ ᱠᱚ ᱧᱮᱞ ᱢᱟᱥᱮ, ᱚᱞᱪᱤᱠᱤ ᱛᱮ ᱡᱟᱦᱟᱸ ᱠᱚ ᱪᱷᱟᱯᱟᱜ ᱠᱟᱱᱟ, ᱟᱹᱰᱤ ᱟᱹᱰᱤ ᱦᱚᱲ ᱫᱚ ᱵᱟᱝ ᱠᱚ ᱯᱟᱲᱦᱟᱣ ᱮᱫᱟ᱾ ᱵᱟᱝᱠᱷᱟᱱ ᱫᱚ ᱡᱟᱦᱟᱸ ᱮᱠᱟᱰᱮᱢᱤ ᱥᱤᱨᱯᱟᱹ ᱨᱮᱱᱟᱜ ᱯᱩᱛᱷᱤ ᱦᱚᱲ ᱢᱟᱱᱮ ᱨᱮᱯᱮᱡᱟᱜ ᱧᱟᱢ ᱠᱚ ᱦᱟᱛᱟᱣ ᱠᱮᱭᱟ᱾ ᱯᱟᱲᱦᱟᱣ ᱠᱟᱛᱮ ᱛᱤᱱᱟᱹᱜ ᱡᱮ ᱪᱚᱨᱪᱟ ᱦᱩᱭᱩᱜ ᱠᱟᱱᱟ ᱡᱮ ᱚᱢᱩᱠ ᱯᱩᱛᱷᱤ ᱨᱮᱱᱟᱜ ᱱᱚᱣᱟ ᱚᱞ ᱱᱩᱱᱟᱹᱜ ᱢᱚᱡᱟ, ᱱᱩᱱᱟᱹᱜ ᱱᱚᱣᱟ ᱩᱯᱚᱱᱱᱟᱥ ᱢᱚᱡᱟ, ᱱᱩᱱᱟᱹᱜ ᱠᱟᱹᱦᱱᱤ ᱢᱚᱡᱟ, ᱥᱮ ᱚᱱᱟ ᱨᱮᱱᱟᱜ ᱚᱱᱚᱬᱦᱮ ᱠᱚᱫᱚ ᱱᱩᱱᱟᱹᱜ ᱢᱚᱡᱟ, ᱚᱱᱟ ᱢᱟᱱᱮ ᱪᱚᱨᱪᱟ ᱦᱩᱭ ᱠᱚᱜᱼᱟ᱾ ᱢᱮᱱᱠᱷᱟᱱ ᱚᱞᱪᱤᱠᱤ ᱨᱮᱱᱟᱜ ᱚᱱᱟ ᱯᱩᱛᱷᱤ, ᱮᱣᱟᱨᱰ ᱨᱮᱱᱟᱜ ᱡᱟᱦᱟᱸ ᱯᱩᱛᱷᱤ, ᱚᱱᱟ ᱦᱚᱸ ᱵᱟᱝ ᱠᱚ ᱯᱟᱲᱦᱟᱣ ᱮᱫᱟ᱾ ᱵᱟᱹᱧ ᱵᱟᱲᱟᱭᱟ ᱡᱟᱦᱟᱸᱭ ᱚᱱᱚᱞᱤᱭᱟᱹ ᱩᱱᱤ ᱦᱚᱸᱭ ᱯᱟᱲᱦᱟᱣᱟ ᱥᱮ ᱵᱟᱝ᱾ ᱦᱮᱸ, ᱟᱫᱚ ᱱᱚᱣᱟ ᱫᱚ ᱥᱟᱹᱨᱤ ᱠᱟᱛᱷᱟ᱾ ᱟᱫᱚ ᱱᱚᱣᱟ ᱦᱚᱛᱮᱡ ᱛᱮᱜᱮ ᱛᱚ, ᱢᱟᱱᱮ ᱛᱮᱦᱮᱧ ᱚᱱᱟ ᱨᱮᱱᱟᱜ ᱦᱚᱛᱮᱡ ᱛᱮ, ᱚᱱᱚᱞᱤᱭᱟᱹ ᱠᱚᱣᱟᱜ ᱞᱟᱹᱠᱛᱤ ᱦᱚᱛᱮᱡ ᱛᱮ ᱛᱮᱦᱮᱧ ᱤᱧ ᱡᱟᱦᱟᱸ ᱠᱟᱛᱷᱟ ᱟᱢᱮᱢ ᱞᱟᱹᱭ ᱞᱟᱹᱜᱤᱫᱚᱜ ᱠᱟᱱ ᱜᱮᱭᱟ ᱯᱟᱥᱮᱡ, ᱡᱮ ᱱᱩᱠᱩ ᱚᱱᱚᱞᱤᱭᱟᱹ ᱠᱚᱣᱟᱜ, ᱥᱤᱱᱤᱭᱟᱨ ᱠᱚᱣᱟᱜ, ᱱᱤᱛᱚᱝ ᱨᱮᱱ ᱡᱩᱱᱤᱭᱟᱨ ᱠᱚᱣᱟᱜ ᱪᱟᱹᱦᱤᱫᱟ ᱞᱮᱠᱟ ᱛᱮᱜᱮ ᱱᱩᱠᱩ ᱠᱚ ᱟᱨ ᱢᱤᱫᱴᱮᱱ ᱮᱥᱳᱥᱤᱭᱮᱥᱚᱱ ᱵᱮᱱᱟᱣ ᱛᱮᱠᱚ ᱵᱟᱫᱽᱫᱷᱚ ᱟᱠᱟᱱᱟ᱾ ᱮᱠᱟᱞ, ᱟᱨ ᱢᱤᱫᱴᱟᱝ ᱮᱥᱳᱥᱤᱭᱮᱥᱚᱱ ᱵᱮᱱᱟᱣ ᱟᱠᱟᱱᱟ ᱥᱮ ᱟᱨ ᱢᱤᱫᱴᱟᱝ ᱨᱟᱭᱴᱟᱨᱥ ᱮᱥᱳᱥᱤᱭᱮᱥᱚᱱ ᱵᱮᱱᱟᱣ ᱠᱟᱛᱮᱫ ᱡᱟᱦᱟᱸ ᱱᱤᱛ ᱛᱤᱸᱜᱩ ᱠᱮᱴᱮᱡᱚᱜ ᱠᱟᱱᱟ ᱥᱮ ᱛᱤᱸᱜᱩ ᱠᱮᱴᱮᱡ ᱟᱠᱟᱱᱟ, ᱱᱚᱣᱟ ᱦᱚᱸ ᱢᱤᱫ ᱞᱮᱠᱟ ᱫᱚ ᱞᱟᱹᱭ ᱜᱟᱱᱚᱜᱼᱟ ᱢᱤᱫ ᱱᱟᱯᱟᱭ ᱯᱟᱹᱣᱲᱤ ᱜᱮ ᱠᱟᱱ ᱜᱮᱭᱟ, ᱡᱟᱦᱟᱸ ᱨᱮ ᱥᱚᱪᱪᱷᱚᱛᱟ ᱦᱤᱡᱩᱜᱚᱜᱼᱟ, ᱦᱚᱭᱛᱳ ᱱᱚᱣᱟ ᱟᱸᱥ ᱛᱟᱦᱮᱱᱟ ᱫᱟᱨᱟᱭ ᱠᱟᱱ ᱫᱤᱱ ᱨᱮᱱ ᱡᱟᱦᱟᱸᱭ ᱦᱚᱭᱛᱳ ᱱᱤᱛ ᱠᱚ ᱚᱞ ᱮᱫᱟ, ᱛᱤ ᱟᱹᱣᱨᱤ ᱯᱟᱠᱚᱴᱚᱜ ᱛᱟᱠᱚᱣᱟ, ᱩᱱᱠᱩᱣᱟᱜ ᱯᱟᱠᱚᱴᱚᱜ ᱛᱮ ᱦᱚᱭᱛᱳ ᱩᱱᱠᱩ ᱚᱱᱮ ᱚᱱᱟ ᱵᱤᱪᱟᱹᱨ, ᱥᱟᱹᱨᱤ ᱵᱤᱪᱟᱹᱨ ᱠᱚ ᱧᱟᱢᱟ, ᱱᱚᱣᱟ ᱟᱸᱥ ᱛᱟᱦᱮᱱ ᱛᱟᱠᱚᱣᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱩᱠᱞᱤ, ᱟᱢ ᱫᱚ ᱡᱮᱦᱮᱛᱩ ᱡᱩᱨᱤ ᱢᱮᱢᱵᱟᱨ ᱦᱚᱸᱢ ᱛᱟᱦᱮᱸ ᱵᱟᱲᱟ ᱟᱠᱟᱱᱟ, ᱨᱟᱭᱴᱟᱨᱥ ᱵᱟᱵᱚᱫ ᱛᱮ ᱟᱭᱢᱟ ᱠᱤᱪᱷᱩᱢ ᱵᱟᱰᱟᱭ ᱟᱠᱟᱫᱟ, ᱢᱤᱫᱴᱟᱝ ᱠᱩᱠᱞᱤ ᱛᱟᱦᱮᱸ ᱠᱟᱱᱟ ᱡᱮ ᱨᱤᱯᱨᱤᱱᱴ ᱵᱟᱵᱚᱫ ᱛᱮ ᱠᱤ ᱨᱤᱯᱨᱤᱱᱴ ᱞᱮᱠᱷᱟᱱ ᱠᱤ ᱥᱤᱨᱯᱟᱹ ᱧᱟᱢ ᱫᱟᱲᱮᱭᱟᱜᱼᱟ? ᱵᱟᱝ, ᱨᱤᱯᱨᱤᱱᱴ ᱵᱳᱭ ᱫᱚ ᱵᱟᱭ ᱧᱟᱢᱟᱭ᱾ ᱟᱨ ᱡᱟᱦᱟᱸ ᱠᱚ ᱧᱟᱢᱟ, ᱚᱱᱟ ᱠᱚᱦᱚᱸ ᱢᱤᱫᱴᱮᱱ 4 ᱵᱚᱪᱷᱚᱨ ᱨᱮᱭᱟᱜ ᱢᱤᱫᱴᱮᱱ, ᱚᱱᱟ ᱵᱷᱤᱛᱨᱤ ᱨᱮ 4 ᱵᱚᱪᱷᱚᱨ ᱫᱷᱚᱨᱮ ᱢᱤᱫᱴᱮᱱ ᱯᱩᱛᱷᱤ ᱚᱱᱟ ᱨᱮ ᱥᱮᱞᱮᱫ ᱞᱟᱹᱜᱤᱫ ᱛᱮ ᱥᱟᱯᱲᱟᱣ ᱫᱟᱲᱮᱭᱟᱜᱼᱟ᱾ ᱮᱜᱳ ᱛᱤᱥ ᱯᱟᱵᱽᱞᱤᱥᱰ ᱮᱱ ᱛᱟᱭᱟ, ᱯᱟᱵᱽᱞᱤᱥᱰ ᱮᱱ ᱠᱷᱚᱱ 4 ᱥᱮᱨᱢᱟ, 4 ᱥᱮᱨᱢᱟ ᱚᱱᱟ ᱯᱩᱛᱷᱤ ᱮᱢ ᱫᱟᱲᱮᱭᱟᱜᱼᱟᱭ᱾ ᱡᱩᱫᱤ ᱯᱷᱟᱥᱴ ᱤᱭᱟᱨ ᱜᱮ ᱡᱩᱫᱤ ᱧᱟᱢ ᱠᱮᱫᱟᱭ, ᱦᱩᱭ ᱫᱟᱲᱮᱭᱟᱜ ᱜᱮᱭᱟ᱾ ᱢᱮᱱᱠᱷᱟᱱ ᱟᱨᱚ ᱡᱟᱦᱟᱸ ᱠᱚ ᱯᱩᱛᱷᱤ ᱚᱱᱮ ᱚᱱᱟ ᱯᱤᱨᱤᱭᱳᱰ ᱨᱮ ᱡᱟᱦᱟᱸ ᱠᱚ ᱪᱷᱟᱯᱟ ᱞᱮᱱᱟ, ᱱᱚᱝᱠᱟᱱᱟᱜ ᱤᱭᱟᱹ ᱠᱟᱱᱟ᱾ ᱟᱫᱚ ᱡᱩᱫᱤ ᱚᱱᱟ ᱯᱤᱨᱤᱭᱳᱰ ᱨᱮ ᱵᱷᱤᱛᱨᱤ ᱨᱮ ᱡᱩᱫᱤ ᱪᱷᱟᱯᱟ ᱵᱟᱝ ᱠᱟᱛᱮᱫ ᱟᱹᱰᱤ ᱞᱟᱦᱟ ᱨᱮ ᱦᱚᱭᱛᱳ ᱮᱴᱟᱜ ᱟᱠᱷᱚᱨ ᱛᱮ ᱪᱷᱟᱯᱟ ᱟᱠᱟᱱᱟ ᱥᱮ ᱨᱤᱯᱨᱤᱱᱴ ᱮᱱᱟ, ᱚᱱᱠᱟᱱ ᱵᱳᱭ ᱫᱚ ᱢᱟᱱᱮ ᱥᱟᱦᱤᱛᱛᱚ ᱮᱠᱟᱰᱮᱢᱤ ᱫᱚ ᱥᱤᱨᱯᱟᱹ ᱵᱟᱭ ᱧᱟᱢᱟᱭ, ᱱᱚᱣᱟ ᱜᱮ ᱤᱧᱟᱹᱜ ᱵᱟᱲᱟᱭ ᱟᱨ ᱵᱟᱝ ᱧᱟᱢ ᱞᱮᱠ ᱠᱟᱱᱟ᱾ ᱢᱮᱱᱠᱷᱟᱱ ᱟᱵᱚᱨᱮᱱ ᱮᱰᱵᱷᱟᱭᱥᱟᱨᱤ ᱵᱳᱨᱰ ᱪᱮᱫ ᱠᱚ ᱰᱤᱥᱤᱥᱮᱱ ᱠᱟᱫᱟ? ᱚᱞᱪᱤᱠᱤ, ᱱᱚᱣᱟ ᱛᱚ ᱵᱩᱡᱩᱜ ᱠᱟᱱᱟ, ᱚᱞᱪᱤᱠᱤ ᱟᱠᱷᱚᱨ ᱠᱷᱟᱱ ᱜᱮ ᱦᱩᱭᱩᱜᱼᱟ᱾ ᱦᱮᱸ, ᱯᱟᱹᱦᱤᱞ ᱵᱟᱝ ᱛᱟᱦᱮᱸ ᱠᱟᱱᱟ, ᱚᱱᱟ ᱫᱚ ᱨᱤᱯᱨᱤᱱᱴ ᱠᱟᱛᱮ ᱦᱚᱸᱠᱚ ᱪᱟᱞᱟᱣ ᱠᱟᱫᱟ᱾ ᱵᱟᱹᱭ ᱵᱟᱹᱭ ᱛᱮ ᱱᱚᱝᱠᱟ ᱠᱟᱛᱮ ᱠᱚ ᱩᱛᱥᱟᱦᱚᱭᱮᱫ ᱠᱚᱣᱟ, ᱠᱷᱟᱹᱞᱤ ᱠᱚ ᱯᱨᱤᱱᱴ ᱮᱫᱟ ᱚᱞᱪᱤᱠᱤ ᱛᱮ᱾ ᱟᱵᱟᱨ ᱱᱚᱝᱠᱟ ᱦᱚᱸ ᱚᱱᱟ ᱯᱨᱤᱱᱴ ᱮᱫᱟ ᱠᱚ, ᱚᱠᱚᱭ ᱫᱚ ᱢᱟᱛᱨᱚ 50 ᱠᱚᱯᱤ, 25 ᱠᱚᱯᱤ ᱠᱚ ᱯᱨᱤᱱᱴ ᱮᱫᱟ ᱟᱨ ᱠᱚ ᱮᱢᱟ ᱠᱚ ᱠᱟᱱᱟ᱾ ᱚᱠᱟ ᱨᱮᱦᱚᱸ ᱱᱤᱛᱚᱝ ᱮᱠᱟᱰᱮᱢᱤ ᱥᱤᱨᱯᱟᱹ ᱵᱳᱭ ᱵᱟᱝ ᱧᱟᱢᱚᱜ ᱠᱟᱱᱟ᱾ ᱟᱫᱚ ᱚᱱᱟᱛᱮ ᱢᱟᱱᱮ ᱦᱚᱲᱟᱜ ᱠᱩᱠᱞᱤ ᱦᱤᱡᱩᱜ ᱠᱟᱱᱟ᱾ ᱟᱨ ᱚᱱᱟ ᱛᱮᱜᱮ ᱟᱨᱚ ᱨᱟᱭᱴᱟᱨ ᱮᱥᱳᱥᱤᱭᱮᱥᱚᱱ ᱠᱚ ᱨᱮᱱᱟᱜ ᱞᱟᱹᱠᱛᱤ ᱠᱟᱱᱟ᱾ ᱱᱤᱛᱚᱝ ᱨᱮᱱ ᱡᱟᱦᱟᱸᱭ ᱠᱚ ᱡᱩᱣᱟᱹᱱ ᱠᱚ, ᱱᱤᱛᱚᱝ ᱨᱮᱱ ᱡᱟᱦᱟᱸᱭ ᱯᱟᱹᱦᱤᱞ ᱨᱮᱱ ᱥᱤᱱᱤᱭᱟᱨ ᱠᱚᱦᱚᱸ ᱡᱟᱦᱟᱸᱭ ᱠᱚ ᱩᱱᱟᱹᱜ ᱢᱚᱪᱟᱛᱮ ᱵᱟᱝ ᱠᱚ ᱞᱟᱹᱭᱟ, ᱵᱮᱥᱤ ᱵᱟᱝ ᱠᱚ ᱤᱭᱟᱹᱭᱟ, ᱩᱱᱠᱩᱣᱟᱜ ᱵᱷᱤᱛᱨᱤ ᱨᱮᱦᱚᱸ ᱛᱮᱛᱟᱝ ᱥᱤᱨᱡᱟᱹᱣ ᱮᱱᱟ, ᱡᱟᱦᱟᱸ ᱦᱚᱛᱮᱡ ᱛᱮᱜᱮ ᱛᱮᱦᱮᱧ ᱥᱟᱱᱛᱟᱞᱤ ᱨᱟᱭᱴᱟᱨ ᱮᱥᱳᱥᱤᱭᱮᱥᱚᱱ ᱚᱞ ᱤᱱᱰᱤᱭᱟ ᱞᱮᱵᱮᱞ᱾ ᱩᱱᱨᱮ ᱡᱚᱠᱷᱚᱱ ᱦᱮᱡ ᱞᱮᱱᱟ ᱡᱮ ᱤᱧᱤᱧ ᱡᱟᱦᱟᱸᱧ ᱞᱟᱹᱭᱫᱟ ᱡᱮ ᱩᱱᱠᱩᱣᱟᱜ ᱵᱟᱹᱲᱤᱡ ᱠᱟᱱᱟ ᱟᱨ ᱤᱧ ᱚᱱᱟ ᱤᱭᱟᱹ ᱜᱮᱧ ᱠᱟᱹᱢᱤᱭᱟ, ᱚᱱᱟ ᱫᱚ ᱵᱟᱝ᱾ ᱱᱚᱣᱟ ᱫᱚ ᱡᱟᱦᱟᱸ All India Santali Writer Association ᱧᱩᱢ ᱟᱠᱟᱱᱟ, ᱩᱱ ᱥᱚᱢᱚᱭ ᱨᱮᱱᱟᱜ ᱯᱚᱪᱷᱤᱢ ᱵᱟᱝᱞᱟ ᱨᱮᱱᱟᱜ ᱨᱮᱡᱤᱥᱴᱨᱮᱥᱚᱱ ᱮᱠᱴ ᱞᱮᱠᱟ ᱛᱮᱫᱚ ᱩᱱ ᱥᱚᱢᱚᱭ ᱫᱚ ᱚᱱᱟ ᱚᱱᱠᱟᱱᱟᱜ ᱠᱮᱯᱥᱴᱮᱱ ᱦᱚᱸ ᱦᱩᱭᱩᱜ ᱠᱟᱱ ᱛᱟᱦᱮᱸᱫ᱾ ᱢᱮᱱᱠᱷᱟᱱ ᱨᱮᱡᱤᱥᱴᱨᱮᱥᱚᱱ ᱮᱠᱴ ᱨᱮᱱᱟᱜ ᱞᱮᱠᱟ ᱛᱮᱫᱚ ᱦᱩᱭᱩᱜ ᱠᱟᱱᱟ ᱯᱚᱪᱷᱤᱢ ᱵᱟᱝᱞᱟ ᱨᱮᱜᱮ ᱩᱱᱤᱭᱟᱜ ᱠᱟᱹᱢᱤ ᱨᱮᱭᱟᱜ ᱢᱟᱱᱮ ᱟᱭᱟᱜ ᱡᱟᱭᱜᱟ ᱠᱟᱱᱟ᱾ ᱥᱩᱫᱷᱩ ᱠᱟᱹᱢᱤ ᱥᱩᱢᱩᱝ ᱫᱚ ᱵᱟᱝ, ᱠᱟᱹᱢᱤ ᱫᱚ ᱦᱚᱭᱛᱳ ᱟᱭᱟᱜ ᱚᱛᱷᱚᱨᱟᱭᱡᱮᱥᱚᱱ ᱧᱟᱢ ᱞᱮᱠᱷᱟᱱ ᱠᱟᱹᱢᱤ ᱦᱚᱸᱭ ᱠᱟᱹᱢᱤ ᱫᱟᱲᱮᱭᱟᱜᱼᱟ, ᱢᱮᱱᱠᱷᱟᱱ ᱛᱤᱥ ᱨᱮᱦᱚᱸ ᱢᱮᱢᱵᱟᱨ ᱥᱮ ᱮᱠᱡᱤᱠᱤᱭᱩᱴᱤᱵᱷ ᱢᱮᱢᱵᱟᱨ ᱢᱟ ᱵᱟᱝ ᱠᱚ ᱛᱟᱦᱮᱸ ᱫᱟᱲᱮᱭᱟᱜᱼᱟ᱾ ᱢᱮᱱᱠᱷᱟᱱ ᱟᱵᱚᱣᱟᱜ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮ ᱛᱮᱦᱮᱧ ᱩᱲᱤᱥᱥᱟᱢ ᱞᱟᱹᱭ, ᱡᱷᱟᱲᱠᱷᱚᱸᱰ ᱞᱟᱹᱭ, ᱱᱚᱝᱠᱟᱱᱟᱜ ᱨᱮᱠᱚ ᱛᱟᱦᱮᱸ ᱠᱟᱱᱟ᱾ ᱟᱫᱚ ᱩᱱᱨᱮ ᱤᱧ All India Santali Writer Association ᱨᱮᱱᱟᱜ ᱤᱧ ᱡᱩᱫᱤᱧ ᱛᱩᱞᱟᱹ ᱡᱚᱠᱷᱟᱭᱟ, ᱡᱮ ᱱᱚᱝᱠᱟᱱ ᱢᱤᱫᱴᱮᱱ ᱦᱩᱭᱩᱜ ᱢᱟ ᱡᱟᱦᱟᱸ ᱫᱚ ᱚᱞ ᱤᱱᱰᱤᱭᱟ ᱞᱮᱵᱮᱞ ᱠᱟᱱᱟ, ᱡᱟᱦᱟᱸ ᱫᱚ ᱚᱞ ᱤᱱᱰᱤᱭᱟ ᱨᱮᱱ ᱠᱚ ᱛᱟᱦᱮᱱᱟ᱾ ᱚᱠᱚᱭ ᱠᱚᱫᱚ ᱠᱚ, ᱩᱱᱤᱭᱟᱜ ᱩᱯᱨᱩᱢ ᱫᱚ ᱦᱩᱭᱩᱜ ᱠᱟᱱᱟ ᱨᱟᱭᱴᱟᱨ ᱠᱟᱱᱟ᱾ ᱱᱚᱰᱮ ᱫᱚ ᱡᱟᱦᱟᱱᱟᱜ ᱵᱟᱪ ᱵᱤᱪᱟᱹᱨ ᱵᱟᱝ ᱛᱟᱦᱮᱱᱟ ᱡᱮ ᱱᱩᱭ ᱫᱚ ᱚᱞᱪᱤᱠᱤ ᱛᱮ ᱚᱞ ᱫᱟᱭ, ᱥᱮ ᱱᱩᱭ ᱫᱚ ᱵᱟᱝᱞᱟ ᱛᱮ ᱚᱞ ᱫᱟᱭ, ᱱᱩᱭ ᱫᱚ ᱫᱮᱵᱽᱱᱟᱜᱽᱨᱤ ᱛᱮ ᱚᱞ ᱫᱟᱭ, ᱱᱚᱝᱠᱟᱱᱟᱜ ᱫᱚ ᱵᱟᱝ, ᱥᱮ ᱱᱩᱭ ᱫᱚ ᱨᱳᱢᱟᱱ ᱛᱮ ᱚᱞ ᱮᱫᱟᱭ᱾ ᱩᱱᱠᱩ ᱟᱹᱰᱤ ᱵᱷᱟᱹᱜᱤ ᱵᱷᱟᱹᱜᱤ ᱚᱞ ᱢᱮᱱᱟᱜᱼᱟ᱾ ᱩᱱᱠᱩ ᱠᱚᱦᱚᱸ ᱱᱚᱣᱟ ᱮᱥᱳᱥᱤᱭᱮᱥᱚᱱ ᱨᱮᱠᱚ ᱦᱤᱡᱩᱜᱼᱟ᱾ ᱮᱵᱚᱝ ᱱᱚᱣᱟ ᱮᱥᱳᱥᱤᱭᱮᱥᱚᱱ ᱫᱚ ᱱᱩᱠᱩ ᱡᱚᱛᱚ ᱦᱚᱲᱟᱜ ᱠᱚᱣᱟᱜ ᱠᱟᱛᱷᱟᱭ ᱩᱭᱦᱟᱹᱨᱟ᱾ ᱡᱚᱛᱚ ᱦᱚᱲᱟᱜ ᱠᱟᱛᱷᱟ ᱢᱚᱛᱞᱚᱵ ᱨᱮ ᱡᱚᱛᱚ ᱥᱠᱨᱤᱯᱴ ᱠᱚᱨᱮᱱᱟᱜ ᱛᱟᱞᱟᱛᱮ ᱡᱟᱦᱟᱸ ᱠᱚ ᱥᱚᱨᱮᱥ ᱟᱨ ᱚᱱᱟ ᱨᱮᱱᱟᱜ ᱤᱡᱽᱡᱚᱛ ᱧᱟᱢ ᱫᱚ ᱤᱧ ᱫᱩᱧ ᱢᱚᱱᱮᱭᱟ ᱩᱱᱤ ᱪᱮᱫ ᱞᱮᱠᱟ ᱤᱡᱽᱡᱚᱛᱮ ᱧᱟᱢᱟᱭ, ᱡᱟᱦᱟᱸᱭ ᱧᱟᱢ ᱠᱮᱫᱟᱭ, ᱢᱮᱱᱠᱷᱟᱱ ᱥᱟᱱᱛᱟᱲᱤ ᱯᱟᱹᱨᱥᱤ ᱨᱮᱱᱟᱜ ᱤᱡᱽᱡᱚᱛ ᱦᱚᱸ ᱟᱹᱰᱤ ᱵᱟᱹᱲᱛᱤᱜᱼᱟ᱾ ᱪᱮᱫᱟᱜ ᱵᱟᱝᱢᱟ ᱱᱤᱛᱚᱝ ᱡᱩᱫᱤ ᱛᱩᱞᱩᱡᱚᱜᱼᱟ, ᱦᱚᱸᱜᱼᱚᱭ ᱟᱵᱚᱣᱟᱜ ᱥᱟᱱᱛᱟᱞᱤ ᱡᱟᱦᱟᱸ ᱠᱚ ᱯᱩᱛᱷᱤ ᱮᱠᱟᱰᱮᱢᱤ ᱥᱤᱨᱯᱟᱹᱭ ᱧᱟᱢ ᱮᱫᱟᱭ, ᱱᱚᱣᱟ ᱠᱚᱫᱚ ᱮᱴᱟᱜ ᱮᱴᱟᱜ ᱯᱟᱹᱨᱥᱤ ᱛᱮᱦᱚᱸ ᱛᱚ ᱚᱞ ᱩᱪᱟᱹᱲ ᱨᱮᱱᱟᱜ ᱠᱟᱱᱟ᱾ ᱟᱫᱚ ᱱᱚᱣᱟ ᱫᱚ ᱪᱮᱫᱟᱜ ᱵᱟᱝ ᱠᱚ ᱵᱩᱡᱷᱟᱹᱣ ᱮᱫᱟ? ᱱᱤᱛᱚᱝ ᱫᱷᱟᱹᱵᱤᱡ ᱛᱮ ᱡᱩᱫᱤ ᱚᱱᱟ ᱠᱚ ᱚᱞ ᱩᱪᱟᱹᱲᱚᱜᱼᱟ, ᱛᱟᱦᱚᱞᱮ ᱠᱷᱟᱱ ᱮᱴᱟᱜ ᱮᱴᱟᱜ ᱡᱟᱦᱟᱸ ᱠᱚ ᱮᱭᱤᱴ ᱥᱤᱰᱩᱞ ᱟᱠᱟᱱ ᱮᱴᱟᱜ ᱯᱟᱹᱨᱥᱤ ᱠᱚ, ᱢᱮᱱᱢᱮ ᱵᱟᱝᱞᱟ, ᱦᱤᱱᱫᱤ ᱥᱮ ᱩᱲᱤᱭᱟ, ᱡᱟᱦᱟᱸ ᱠᱚ ᱟᱵᱚ ᱵᱷᱟᱨᱚᱛ ᱫᱤᱥᱚᱢ ᱨᱮᱱᱟᱜ, ᱩᱱᱠᱩ ᱠᱚᱨᱮᱱ ᱯᱟᱯᱲᱟᱣ ᱠᱚ ᱟᱵᱚᱣᱟᱜ ᱱᱚᱣᱟ ᱯᱩᱛᱷᱤ ᱠᱚᱠᱚ ᱯᱟᱲᱦᱟᱣ ᱞᱮᱠᱷᱟᱱ ᱠᱚ ᱪᱮᱫ ᱠᱚ ᱢᱚᱱᱮᱭᱟ? ᱡᱮ ᱥᱟᱱᱛᱟᱲᱤ ᱯᱟᱹᱨᱥᱤ ᱨᱮᱱᱟᱜ ᱞᱤᱴᱟᱨᱮᱪᱟᱨ ᱫᱚ ᱱᱩᱱᱟᱹᱜ ᱱᱤᱡᱚᱨᱟ? ᱪᱮᱫ ᱠᱚ ᱤᱭᱟᱹᱣ ᱠᱟᱱ ᱱᱚᱣᱟ ᱥᱟᱦᱤᱛᱛᱚ ᱮᱠᱟᱰᱮᱢᱤ? ᱛᱟᱨ ᱢᱟᱱᱮ ᱩᱱᱠᱩ ᱵᱷᱤᱛᱨᱤ ᱨᱮ ᱮᱠᱷᱚᱱᱳ ᱚᱞ ᱨᱮᱱᱟᱜ ᱪᱚᱨᱪᱟ ᱚᱱᱠᱟ ᱵᱟᱝ ᱦᱩᱭ ᱠᱟᱱᱟ ᱠᱤ? ᱟᱫᱚ ᱱᱚᱣᱟ ᱫᱚ ᱢᱟᱱᱮ ᱟᱵᱚ ᱜᱚᱴᱟ ᱥᱟᱱᱛᱟᱞᱤ ᱯᱟᱹᱨᱥᱤ ᱨᱮᱱᱟᱜ ᱢᱟᱹᱱ ᱠᱚ ᱠᱚᱢ ᱮᱫᱟ ᱛᱚ᱾ ᱱᱤᱛᱚᱝ ᱦᱟᱹᱵᱤᱡ ᱛᱮ ᱚᱱᱠᱟ ᱵᱟᱝ ᱚᱱᱩᱵᱟᱫ ᱠᱟᱱᱟ᱾ ᱚᱱᱩᱵᱟᱫ ᱦᱩᱭ ᱞᱮᱱᱠᱷᱟᱱ ᱟᱵᱚ ᱡᱚᱛᱚ ᱦᱚᱲᱟᱜ, ᱡᱟᱦᱟᱸᱭ ᱠᱚ ᱥᱤᱱᱤᱭᱟᱨ, ᱡᱩᱱᱤᱭᱟᱨ, ᱦᱟᱯᱮᱱ ᱫᱤᱱ ᱨᱮᱱᱟᱜ ᱞᱟᱹᱜᱤᱫ ᱛᱮᱠᱚ ᱱᱚᱝᱠᱟᱱᱟᱜ ᱱᱚᱣᱟ ᱨᱮᱱᱟᱜ ᱢᱤᱫ ᱫᱟᱱ ᱛᱩᱞᱟᱹᱡᱚᱠᱷᱟ ᱦᱩᱭᱩᱜᱼᱟ, ᱚᱞ ᱵᱤᱞ ᱛᱟᱞᱟᱛᱮ ᱛᱩᱞᱟᱹᱡᱚᱠᱷᱟ ᱦᱩᱭᱩᱜᱼᱟ᱾ ᱩᱱ ᱥᱚᱢᱚᱭ ᱫᱚ ᱩᱱᱠᱩᱣᱟᱜ ᱢᱟᱹᱱ ᱧᱟᱢ ᱞᱟᱹᱜᱤᱫ ᱛᱮᱫᱚ ᱵᱟᱝ, ᱛᱮᱦᱮᱧ ᱟᱵᱚ ᱥᱟᱱᱛᱟᱲ ᱯᱟᱹᱨᱥᱤ ᱨᱮᱭᱟᱜ ᱞᱤᱴᱟᱨᱮᱪᱟᱨ ᱨᱮᱭᱟᱜ ᱢᱟᱹᱱ ᱠᱚ ᱱᱩᱠᱩ ᱠᱚ ᱠᱷᱟᱴᱚᱭᱮᱫᱟ᱾ ᱟᱫᱚ ᱱᱚᱣᱟ ᱡᱟᱛᱮ ᱟᱞᱚ ᱦᱩᱭᱩᱜ ᱢᱟ, ᱦᱮᱸ, ᱱᱚᱣᱟ ᱮᱥᱳᱥᱤᱭᱮᱥᱚᱱ ᱡᱚᱠᱷᱚᱱ ᱤᱧ, ᱢᱟᱱᱮ ᱩᱱᱠᱩᱣᱟᱜ ᱛᱟᱞᱟᱛᱮ ᱡᱚᱠᱷᱚᱱ ᱤᱧ ᱠᱚ ᱵᱟᱲᱟᱭ ᱦᱚᱪᱚ ᱠᱤᱫᱤᱧᱟ, ᱩᱱ ᱥᱚᱢᱚᱭ ᱜᱚᱴᱟ ᱟᱞᱮ ᱛᱮᱦᱮᱧ ᱥᱟᱱᱛᱟᱞᱤ ᱨᱟᱭᱴᱟᱨ ᱮᱥᱳᱥᱤᱭᱮᱥᱚᱱ, ᱡᱟᱦᱟᱸ ᱫᱚ ᱚᱞ ᱤᱱᱰᱤᱭᱟ ᱞᱮᱵᱮᱞ, ᱱᱚᱣᱟ ᱫᱚ ᱫᱤᱞᱞᱤ ᱨᱮᱞᱮ ᱨᱮᱡᱤᱥᱴᱨᱮᱥᱚᱱ ᱠᱮᱫᱟ᱾ ᱟᱨ ᱱᱚᱣᱟ ᱮᱥᱳᱥᱤᱭᱮᱥᱚᱱ ᱨᱮᱱ ᱫᱚ ᱡᱚᱛᱚ ᱟᱠᱷᱚᱨ ᱨᱮᱱ ᱨᱟᱭᱴᱟᱨ ᱠᱚ ᱢᱮᱱᱟᱜ ᱠᱚᱣᱟ᱾ ᱤᱱᱟᱹ ᱥᱩᱢᱩᱝ ᱫᱚ ᱱᱚᱣᱟ ᱵᱷᱟᱨᱚᱛ ᱫᱤᱥᱚᱢ ᱨᱮᱱᱟᱜ 10ᱴᱤ ᱥᱴᱮᱴ ᱨᱮᱱ ᱢᱮᱱᱟᱜ ᱠᱚᱣᱟ᱾ ᱱᱩᱠᱩ ᱠᱚ ᱟᱛᱮ ᱞᱮ ᱦᱩᱭ ᱦᱚᱪᱚᱭᱟ᱾ ᱟᱫᱚ ᱟᱞᱮ ᱞᱮ ᱢᱚᱱᱮᱭᱟ ᱡᱮ ᱱᱤᱛᱚᱝ ᱨᱮᱱ ᱡᱟᱦᱟᱸᱭ ᱠᱚ ᱡᱩᱱᱤᱭᱟᱨ, ᱥᱤᱱᱤᱭᱟᱨ ᱥᱮ ᱢᱟᱱᱮ ᱦᱤᱡᱩᱜ ᱠᱟᱱ ᱠᱚ, ᱥᱟᱱᱟᱢ ᱠᱚ, ᱥᱟᱱᱟᱢ ᱟᱠᱷᱚᱨ ᱨᱮᱱ ᱢᱟᱱᱮ ᱚᱱᱚᱞᱤᱭᱟᱹ ᱠᱚᱧ ᱟᱛᱟᱝ ᱫᱟᱨᱟᱢ ᱠᱚᱣᱟ, ᱩᱱᱠᱩ ᱠᱚ ᱱᱚᱣᱟ ᱫᱚ ᱟᱯᱱᱟᱨᱟᱜ ᱮᱥᱳᱥᱤᱭᱮᱥᱚᱱ ᱠᱚ ᱢᱚᱱᱮᱭ ᱢᱟ᱾ ᱢᱮᱱᱠᱷᱟᱱ ᱡᱟᱦᱟᱸ ᱥᱟᱱᱛᱟᱞᱤ ᱨᱟᱭᱴᱟᱨ ᱮᱥᱳᱥᱤᱭᱮᱥᱚᱱ ᱠᱟᱱᱟ, ᱚᱞᱮᱫ ᱨᱮᱦᱚᱸ ᱟᱹᱰᱤ ᱫᱤᱱ ᱠᱷᱚᱱ ᱠᱚ ᱚᱞ ᱞᱮᱫᱟ, ᱩᱱᱤ ᱫᱚ ᱟᱯᱱᱟᱨ ᱵᱟᱭ ᱢᱚᱱᱮ ᱫᱟᱲᱮ ᱠᱟᱫᱟ᱾ ᱟᱵᱚ ᱡᱟᱦᱟᱸ ᱛᱤᱱᱟᱹᱜ ᱜᱮ ᱢᱚᱱᱮ, ᱡᱟᱦᱟᱸᱭ ᱠᱚ ᱨᱳᱢᱟᱱ ᱠᱚ ᱟᱠᱷᱚᱨ ᱛᱮᱠᱚ ᱚᱞ ᱠᱟᱫᱟ ᱠᱤᱝᱵᱟ ᱫᱮᱵᱽᱱᱟᱜᱽᱨᱤ ᱛᱮᱠᱚ ᱚᱞ ᱠᱟᱫᱟ, ᱩᱱᱠᱩ ᱠᱚ ᱟᱯᱱᱟᱨ ᱠᱚ ᱢᱚᱱᱮ ᱫᱟᱲᱮᱭᱟᱜ ᱠᱟᱱ ᱛᱟᱦᱮᱸᱫ? ᱵᱟᱝᱜᱮ, ᱢᱚᱱᱮ ᱛᱮᱫᱚ ᱛᱤᱥ ᱦᱚᱸ ᱵᱟᱝᱠᱚ ᱢᱚᱱᱮ ᱤᱭᱟᱹ ᱫᱟᱲᱮᱭᱟᱜ ᱠᱟᱱᱟ, ᱡᱮᱦᱮᱛᱩ ᱱᱚᱣᱟ ᱚᱞᱴᱟᱨᱱᱮᱴᱤᱵᱷ ᱦᱚᱸ ᱵᱟᱝ ᱛᱟᱦᱮᱸ ᱠᱟᱱᱟ ᱟᱨ ᱡᱟᱦᱟᱱ ᱩᱭᱦᱟᱹᱨ ᱵᱷᱟᱵᱽᱱᱟ ᱨᱮᱱ ᱦᱚᱲ ᱵᱟᱝ ᱠᱚ ᱛᱟᱦᱮᱸ ᱠᱟᱱᱟ᱾ ᱟᱫᱚ ᱚᱱᱟᱛᱮ ᱩᱱᱠᱩ ᱚᱱᱟ ᱟᱹᱰᱤ ᱫᱤᱱ ᱢᱟᱲᱟᱝ ᱨᱮᱜᱮ ᱱᱚᱣᱟ ᱨᱮᱭᱟᱜ ᱢᱚᱱᱮ ᱫᱚ ᱦᱟᱹᱴᱤᱧ ᱠᱟᱱ ᱛᱟᱦᱮᱸᱫ, ᱥᱮᱵᱚᱱ ᱦᱟᱹᱴᱤᱧ ᱦᱚᱪᱚ ᱟᱠᱟᱫ ᱠᱚᱣᱟ᱾ ᱱᱚᱣᱟ ᱠᱟᱱᱟ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ᱾ ᱟᱵᱚ ᱵᱚᱱ ᱟᱸᱡᱚᱢ ᱠᱮᱫᱟ ᱠᱷᱮᱨᱣᱟᱞ ᱵᱟᱹᱥᱭᱟᱹ ᱜᱚᱢᱠᱮ ᱴᱷᱮᱱ ᱠᱷᱚᱱ ᱟᱭᱢᱟ ᱠᱟᱛᱷᱟ᱾ ᱛᱤᱦᱤᱧ All India Santali Writers Association, ᱚᱸᱰᱮ ᱠᱷᱚᱱ ᱥᱟᱱᱛᱟᱞᱤ ᱨᱟᱭᱴᱟᱨᱥ ᱮᱥᱳᱥᱤᱭᱮᱥᱚᱱ ᱟᱨ ᱢᱤᱫᱴᱟᱝ ᱡᱟᱦᱟᱸ ᱦᱟᱹᱴᱤᱧ, ᱱᱚᱣᱟ ᱦᱟᱹᱴᱤᱧ ᱛᱤᱦᱤᱧ ᱠᱷᱚᱱ ᱫᱚ ᱵᱟᱝ, ᱱᱚᱣᱟ ᱦᱟᱹᱴᱤᱧ ᱚᱱᱛᱚᱨ ᱢᱚᱱᱮ ᱠᱷᱚᱱ ᱟᱹᱰᱤ ᱫᱤᱱ ᱠᱷᱚᱱ ᱜᱮ ᱮᱛᱚᱦᱚᱵ ᱟᱠᱟᱱ ᱛᱟᱦᱮᱸᱫ᱾ ᱚᱱᱟ ᱨᱮᱱᱟᱜ ᱜᱮ ᱡᱚ ᱵᱤᱞᱤ ᱛᱤᱦᱤᱧ ᱥᱟᱢᱟᱝ ᱥᱚᱫᱚᱨ ᱮᱱᱟ᱾ ᱢᱮᱱᱠᱷᱟᱱ ᱮᱱᱦᱚᱸ ᱥᱟᱶᱦᱮᱫ ᱨᱮᱱᱟᱜ ᱡᱟᱦᱟᱸ ᱢᱟᱹᱱ ᱠᱟᱱᱟ, ᱥᱟᱶᱦᱮᱫ ᱡᱟᱦᱟᱸ ᱪᱟᱨᱪᱟᱜ ᱠᱟᱱᱟ, ᱚᱱᱟ ᱨᱮᱱᱟᱜ ᱢᱤᱫᱴᱟᱝ ᱢᱟᱹᱱ ᱛᱟᱦᱮᱱᱟ, ᱚᱱᱟ ᱢᱟᱹᱱ ᱮᱢ ᱞᱟᱹᱠᱛᱤ ᱠᱟᱱᱟ᱾ ᱱᱚᱣᱟ ᱫᱚ ᱪᱟᱦᱮ ᱩᱱᱤ ᱡᱟᱦᱟᱸᱭ ᱚᱱᱚᱞᱤᱭᱟᱹ ᱜᱮ ᱠᱟᱱᱮ, ᱩᱱᱤ ᱚᱱᱚᱞᱤᱭᱟᱹ ᱜᱷᱟᱨᱚᱸᱡᱽ ᱨᱮᱱ ᱜᱮ ᱦᱩᱭᱩᱜ ᱞᱟᱜᱟᱣᱮᱭᱟ, ᱱᱚᱝᱠᱟ ᱫᱚ ᱵᱟᱝ ᱠᱟᱱᱟ᱾ ᱩᱱᱤ ᱦᱚᱭᱛᱳ ᱚᱱᱚᱞᱤᱭᱟᱹ ᱜᱷᱟᱨᱚᱸᱡᱽ ᱨᱮᱱ ᱵᱟᱝ ᱠᱟᱱᱟᱭ, ᱱᱟᱣᱟ ᱚᱱᱚᱞᱤᱭᱟᱹ ᱠᱟᱱᱟᱭ, ᱡᱩᱫᱤ ᱢᱟᱹᱱ ᱢᱮᱱᱟᱜᱼᱟ, ᱚᱱᱟ ᱢᱟᱹᱱ ᱮᱢᱟᱣᱟᱭ ᱦᱩᱭᱩᱜᱼᱟ᱾ ᱛᱤᱦᱤᱧ ᱞᱮᱠᱟᱱ ᱫᱤᱱ ᱨᱮ ᱯᱟᱞᱮᱱ ᱚᱱᱮ ᱚᱸᱰᱮ ᱚᱠᱟ ᱴᱷᱮᱱ ᱪᱚᱠᱚ ᱠᱷᱟᱴᱚᱜ ᱠᱟᱱᱟ ᱱᱟᱦᱟᱜ ᱚᱱᱚᱞᱤᱭᱟᱹ ᱠᱚ, ᱟᱨ ᱚᱱᱟᱜᱮ ᱢᱟᱨᱟᱝ ᱚᱡᱮ ᱫᱚ ᱠᱟᱱᱟ ᱛᱤᱦᱤᱧ ᱞᱮᱠᱟᱱ ᱫᱤᱱ ᱨᱮ ᱟᱨ ᱢᱤᱫᱴᱟᱝ ᱚᱱᱚᱞᱤᱭᱟᱹ ᱜᱟᱶᱛᱟ ᱵᱮᱨᱮᱫ ᱛᱮᱠᱚ ᱵᱚᱲᱦᱮᱣ ᱟᱠᱟᱱᱟ᱾ ᱮᱥᱳᱟ ᱥᱟᱶᱛᱮ ᱟᱭᱢᱟ ᱠᱤᱪᱷᱩ ᱠᱟᱛᱷᱟ ᱨᱚᱯᱚᱲ ᱦᱩᱭ ᱟᱠᱟᱱᱟ, ᱥᱮ ᱮᱥᱳᱟ ᱵᱟᱵᱚᱫ ᱟᱭᱢᱟ ᱠᱤᱪᱷᱩ ᱪᱟᱨᱪᱟ ᱦᱩᱭ ᱟᱠᱟᱱᱟ᱾ ᱱᱤᱛ ᱥᱟᱱᱛᱟᱞᱤ ᱨᱟᱭᱴᱟᱨᱥ ᱮᱥᱳᱥᱤᱭᱮᱥᱚᱱ ᱵᱟᱵᱚᱫ ᱦᱚᱸ ᱨᱚᱯᱚᱲ ᱦᱩᱭᱩᱜᱚᱜ ᱠᱟᱱ ᱜᱮᱭᱟ᱾ ᱟᱨ ᱦᱚᱸᱜᱼᱚᱭ ᱡᱮ ᱛᱤᱦᱤᱧ ᱵᱟᱨᱭᱟ ᱜᱟᱶᱛᱟ ᱥᱟᱢᱟᱝ ᱥᱚᱫᱚᱨ ᱮᱱᱟ, ᱱᱚᱣᱟ ᱨᱮᱱᱟᱜ ᱡᱟᱦᱟᱸ ᱠᱚᱢᱯᱤᱴᱤᱥᱮᱱ ᱡᱮ ᱦᱩᱭᱩᱜ ᱞᱟᱹᱜᱤᱫᱚᱜ ᱠᱟᱱ ᱜᱮᱭᱟ, ᱚᱱᱟ ᱫᱚ ᱡᱚᱛᱚ ᱦᱚᱲ ᱠᱚ ᱟᱭ ᱩᱢᱟᱹᱱ ᱫᱟᱲᱮᱭᱟᱜ ᱠᱟᱱ ᱜᱮᱭᱟ ᱥᱮ ᱵᱟᱰᱟᱭᱚᱜ ᱠᱟᱱ ᱜᱮᱭᱟ ᱡᱮ ᱢᱤᱫᱴᱟᱝ ᱠᱚᱢᱯᱤᱴᱤᱥᱮᱱ ᱫᱚ ᱦᱟᱸᱜ ᱫᱟᱨᱟᱭ ᱠᱟᱱ ᱜᱮᱭᱟ᱾ ᱚᱱᱛᱮ ᱦᱚᱸ ᱱᱚᱡᱚᱨ ᱛᱟᱦᱮᱱᱟ, ᱚᱱᱟ ᱠᱚᱢᱯᱤᱴᱤᱥᱮᱱ ᱦᱚᱸ ᱚᱠᱟ ᱞᱮᱠᱟ ᱦᱩᱭᱩᱜᱚᱜᱼᱟ᱾ ᱟᱨ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜᱼᱟ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾